ᱟᱵᱚ ᱫᱟᱸᱥᱟᱭ ᱵᱚᱱ ᱮᱱᱮᱡ ᱞᱮᱠᱷᱟᱱ ᱟᱵᱚ ᱵᱟᱠᱚ ᱦᱟᱱᱛᱮ ᱱᱟᱛᱮ ᱵᱟᱠᱚ ᱦᱤᱱᱫᱩ ᱫᱟᱲᱮᱭᱟᱵᱚᱱᱟ᱾ ᱜᱚᱢᱠᱮ, ᱡᱟᱦᱟᱸ ᱞᱮᱠᱟ ᱧᱮᱞᱚᱜ ᱠᱟᱱᱟ ᱡᱮ ᱫᱟᱸᱥᱟᱭ ᱮᱱᱮᱡ ᱨᱮ ᱥᱟᱹᱲᱤ ᱛᱮᱜᱮ ᱠᱚ ᱵᱷᱟᱜᱽᱣᱟᱜ ᱠᱟᱱᱟ, ᱮᱱᱠᱷᱟᱱ ᱱᱚᱣᱟᱴᱟᱜ ᱫᱚ ᱪᱮᱫᱟᱜ ᱥᱟᱹᱲᱤ ᱛᱮᱜᱮ ᱠᱚ ᱵᱷᱟᱜᱽᱣᱟᱜ ᱠᱟᱱᱟ? ᱮᱢᱟ ᱞᱮᱠᱟᱱ ᱦᱟᱴᱟᱜ ᱛᱮ ᱥᱚᱞᱚᱝᱜᱟ ᱯᱮᱞᱮ, ᱠᱚᱠᱚᱭ ᱦᱩᱫᱩᱡᱽᱨᱤ ᱦᱚᱲ ᱫᱚ ᱦᱟᱴᱟᱜ ᱛᱮᱫᱚ ᱵᱟᱠᱚ ᱮᱢᱟ ᱠᱚᱣᱟ᱾ ᱦᱟᱴᱟᱜ ᱫᱚ ᱵᱚᱸᱜᱟ ᱡᱤᱱᱤᱥ ᱠᱚ ᱮᱢᱟ᱾ ᱛᱟᱦᱚᱞᱮ ᱚᱱᱟ ᱨᱮᱠᱚ ᱩᱱᱠᱩ ᱚᱱᱮ ᱚᱱᱟ ᱦᱟᱴᱟᱜ ᱛᱮᱠᱚ ᱥᱚᱞᱚᱝᱟ ᱞᱮᱠᱟ᱾ ᱧᱮᱞ ᱟᱠᱟᱱᱟ ᱡᱮ ᱢᱟᱨᱟᱜ ᱯᱤᱧᱪᱟᱹᱨ ᱵᱚᱦᱚᱜ ᱨᱮᱠᱚ ᱛᱚᱞ ᱮᱫᱟ, ᱟᱫᱚ ᱚᱱᱟ ᱢᱟᱨᱟᱜ ᱯᱤᱧᱪᱟᱹᱨ ᱫᱚ ᱪᱮᱫ ᱤᱫᱤ ᱠᱟᱛᱮ? ᱟᱭᱱᱚᱢ ᱠᱟᱡᱚᱞ ᱵᱚᱞᱮ ᱠᱳᱱᱳ ᱵᱚᱸᱜᱟ ᱟᱵᱚᱨᱮᱱ ᱠᱩᱲᱤ ᱜᱤᱫᱽᱨᱟᱹ ᱠᱚ ᱟᱹᱛᱠᱤᱨ ᱠᱮᱫᱮᱭᱟ ᱟᱨ ᱠᱚ ᱩᱱᱠᱩ ᱠᱚ ᱦᱩᱦᱤ ᱠᱮᱫᱮᱭᱟ ᱥᱮ ᱩᱱᱠᱩ ᱟᱵᱚᱨᱮᱱ ᱦᱚᱲ ᱠᱚ ᱜᱚᱡ ᱠᱮᱫᱮᱭᱟ, ᱚᱱᱠᱟᱱ ᱩᱱᱟᱹᱜ ᱠᱚᱭᱫᱚᱝ ᱨᱮᱱ ᱵᱚᱸᱜᱟ ᱵᱩᱨᱩ ᱟᱵᱚᱨᱮᱱ ᱫᱚ ᱵᱟᱝ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱜᱟᱞᱢᱟᱨᱟᱣ ᱞᱟᱹᱜᱤᱫ ᱡᱟᱦᱟᱸ ᱫᱚ ᱫᱟᱸᱥᱟᱭ ᱤᱫᱤ ᱠᱟᱛᱮ᱾ ᱡᱟᱦᱟᱸ ᱞᱮᱠᱟ ᱫᱟᱸᱥᱟᱭ ᱫᱚ ᱛᱤᱥ ᱠᱷᱚᱱᱟᱜ ᱮᱦᱚᱵ ᱮᱱᱟ, ᱫᱟᱸᱥᱟᱭ ᱧᱩᱛᱩᱢ ᱚᱠᱟ ᱠᱷᱚᱱᱟᱜ ᱦᱮᱡ ᱮᱱᱟ, ᱚᱱᱟ ᱥᱟᱶᱛᱮ ᱫᱟᱸᱥᱟᱭ ᱤᱫᱤ ᱠᱟᱛᱮ ᱟᱭᱢᱟ ᱜᱟᱱ ᱠᱟᱛᱷᱟ ᱠᱚ᱾ ᱟᱨ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱢᱮᱱᱟᱜ ᱠᱤᱱᱟ ᱡᱟᱦᱟᱸ ᱫᱚ ᱡᱚᱢᱥᱤᱢ ᱵᱤᱱᱛᱤ ᱨᱮᱱ ᱚᱱᱚᱞᱤᱭᱟᱹ ᱜᱚᱢᱠᱮ ᱢᱟᱹᱱ ᱥᱚᱢᱟᱭ ᱠᱤᱥᱠᱩ ᱜᱚᱢᱠᱮ ᱱᱤᱛ ᱟᱵᱚ ᱥᱟᱶ ᱡᱚᱯᱲᱟᱣ ᱨᱮ ᱢᱮᱱᱟᱭᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ᱾ ᱜᱚᱢᱠᱮ, ᱮᱱᱠᱷᱟᱱ ᱮᱦᱚᱵ ᱠᱩᱠᱞᱤ ᱞᱮᱠᱟᱛᱮ ᱛᱟᱦᱮᱱᱟ, ᱱᱚᱜᱼᱚᱭ ᱡᱟᱦᱟᱸ ᱞᱮᱠᱟ ᱫᱟᱸᱥᱟᱭ ᱮᱱᱮᱡ ᱥᱩᱨ ᱫᱤᱱ ᱨᱮᱜᱮ ᱦᱟᱸᱜ ᱠᱚ ᱩᱰᱩᱝᱚᱜᱼᱟ ᱦᱟᱸᱜ ᱠᱚᱲᱟ ᱠᱚ, ᱚᱱᱟ ᱥᱟᱶᱛᱮ ᱡᱟᱦᱟᱸ ᱞᱮᱠᱟ ᱫᱟᱸᱥᱟᱭ ᱧᱩᱛᱩᱢ ᱚᱠᱟ ᱠᱷᱚᱱᱟᱜ ᱦᱮᱡ ᱮᱱᱟ, ᱚᱱᱟ ᱥᱟᱶᱛᱮ ᱫᱟᱸᱥᱟᱭ ᱨᱮᱱᱟᱜ ᱠᱟᱹᱦᱱᱤ ᱫᱚ ᱪᱮᱫ ᱠᱟᱱᱟ? ᱫᱟᱸᱥᱟᱭ ᱫᱚ ᱛᱤᱥ ᱠᱷᱚᱱᱟᱜ ᱮᱦᱚᱵ ᱮᱱᱟ? ᱦᱮᱸ, ᱥᱟᱱᱟᱢ ᱠᱚᱜᱮ ᱥᱟᱹᱨᱤ ᱫᱷᱚᱨᱚᱢ ᱡᱚᱦᱟᱨ᱾ ᱫᱟᱸᱥᱟᱭ ᱫᱚ ᱟᱵᱚ ᱫᱷᱟᱹᱨᱛᱤ ᱥᱤᱨᱡᱚᱱ ᱨᱮ ᱡᱮ ᱛᱤᱱ ᱥᱚᱢᱚᱭ ᱢᱟᱹᱱᱢᱤ ᱥᱚᱥᱱᱚᱜ ᱦᱚᱨ ᱨᱮᱠᱚ ᱯᱟᱱᱛᱮᱭᱮᱱᱟ, ᱟᱹᱭᱩᱨᱮᱱᱟ, ᱚᱱᱟ ᱫᱚ ᱟᱹᱫ ᱠᱷᱚᱱ ᱜᱮ ᱮᱦᱚᱵ ᱟᱠᱟᱱᱟ᱾ ᱵᱚᱞᱮ ᱡᱚᱢᱥᱤᱢ ᱵᱤᱱᱛᱤ ᱡᱟᱦᱟᱸ ᱠᱟᱛᱷᱟᱭ ᱞᱟᱹᱭᱫᱟ, ᱟᱵᱚ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱥᱟᱥᱛᱚᱨ ᱠᱟᱛᱷᱟ, ᱡᱟᱦᱟᱸ ᱪᱮᱛᱟᱱ ᱛᱮ ᱟᱵᱚ ᱥᱟᱱᱛᱟᱲ ᱡᱟᱹᱛᱤᱭᱟᱜ ᱥᱚᱢᱟᱡᱽ ᱵᱮᱵᱚᱥᱛᱷᱟ, ᱵᱚᱸᱜᱟ ᱵᱩᱨᱩ, ᱱᱟᱭ ᱱᱮᱢᱟᱪᱟᱨ ᱥᱟᱱᱟᱢ ᱠᱚ ᱡᱟᱦᱟᱸ ᱥᱩᱛᱩᱜ ᱠᱟᱛᱮ ᱯᱟᱱᱛᱮ ᱟᱠᱟᱱ ᱫᱚ, ᱥᱚᱢᱟᱡᱽ ᱨᱮ ᱟᱹᱭᱩᱨ ᱥᱩᱛᱩᱜ ᱟᱠᱟᱱ ᱫᱚ, ᱚᱱᱟ ᱞᱮᱠᱟᱛᱮ ᱡᱮ ᱠᱟᱛᱷᱟ ᱛᱟᱦᱮᱸ ᱠᱟᱱᱟ, ᱟᱵᱚ ᱥᱤᱥᱤᱨ ᱡᱟᱹᱣᱤᱡ ᱴᱷᱟᱹᱠᱩᱨ ᱡᱤᱣᱤ ᱢᱟᱹᱱᱢᱤ ᱥᱤᱨᱡᱚᱱ ᱠᱮᱫ ᱠᱚᱣᱟ ᱢᱚᱧᱪᱚᱯᱩᱨᱤ ᱨᱮ ᱟᱭᱟᱜ ᱱᱚᱣᱟ ᱱᱮᱢᱟᱪᱟᱨ ᱥᱮ ᱫᱷᱚᱨᱚᱢ ᱢᱚᱧᱪᱚᱯᱩᱨᱤ ᱨᱮ ᱢᱟᱹᱱᱢᱤ ᱛᱟᱞᱟᱛᱮ ᱫᱟᱨᱥᱟᱫᱟᱨᱮ ᱞᱟᱹᱜᱤᱫ, ᱟᱬᱛᱤ ᱞᱟᱹᱜᱤᱫ᱾ ᱛᱚ ᱢᱟᱹᱱᱢᱤ ᱡᱚᱠᱷᱚᱱ ᱯᱟᱯ ᱨᱮᱠᱚ ᱯᱟᱱᱛᱮᱭᱮᱱᱟ, ᱞᱤᱴᱟᱹ ᱜᱚᱸᱥᱟᱭᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ᱾ ᱞᱤᱴᱟᱹ ᱜᱚᱸᱥᱟᱭ ᱥᱚᱸᱜᱮ ᱫᱩᱲᱩᱵ ᱛᱤᱸᱜᱩ ᱠᱟᱛᱮ ᱢᱟᱹᱱᱢᱤ ᱱᱩᱭᱟᱜ ᱡᱟᱦᱟᱸ ᱢᱟᱦᱟᱛᱛᱚ, ᱱᱚᱣᱟ ᱢᱚᱦᱤᱢᱟ ᱵᱟᱠᱚ ᱵᱩᱡᱽ ᱫᱟᱲᱮᱭᱟᱫᱟ᱾ ᱥᱮ ᱞᱤᱴᱟᱹ ᱦᱚᱸᱭ ᱜᱟᱛᱮᱭᱮᱱ ᱠᱷᱟᱹᱛᱤᱨ ᱛᱮ ᱩᱱᱠᱩ ᱫᱚ ᱱᱚᱝᱠᱟ ᱟᱠᱚ ᱞᱮᱠᱟ ᱠᱚ ᱢᱚᱱᱮ ᱠᱮᱫᱮᱭᱟ᱾ ᱟᱨ ᱱᱚᱣᱟ ᱠᱟᱛᱷᱟ ᱠᱚ ᱠᱚᱞᱥᱟ ᱢᱟᱸᱜᱟᱞ ᱠᱮᱫ ᱠᱷᱟᱱ ᱫᱚ ᱛᱟᱦᱞᱮ ᱢᱚᱧᱪᱚᱯᱩᱨᱤ ᱨᱮ ᱢᱟᱹᱱᱢᱤ ᱵᱟᱹᱲᱤᱡ ᱰᱟᱦᱟᱨ ᱛᱮᱠᱚ ᱪᱟᱪᱚᱭᱮᱱᱟ᱾ ᱢᱮᱱᱟᱜ ᱴᱷᱟᱹᱠᱩᱨᱟᱜ ᱡᱟᱦᱟᱸ ᱥᱤᱥᱤᱨᱡᱟᱹᱣᱤᱡᱟᱜ ᱡᱟᱦᱟᱸ ᱨᱟᱹᱲ ᱨᱮ ᱱᱩᱠᱩ ᱵᱟᱠᱚ, ᱢᱚᱧᱪᱚᱯᱩᱨᱤ ᱟᱨᱟᱫᱷᱚᱱ ᱨᱮ ᱥᱮ ᱱᱚᱣᱟ ᱥᱟᱹᱦᱤ ᱡᱩᱦᱤ ᱨᱮ ᱥᱮ ᱱᱚᱣᱟ ᱠᱷᱚᱞᱚᱱ ᱨᱮ ᱵᱟᱠᱚ ᱥᱟᱢᱟᱝ ᱞᱮᱱᱟ᱾ ᱛᱟᱦᱞᱮ ᱠᱷᱟᱱ ᱥᱮᱨᱢᱟᱯᱩᱨᱤ ᱠᱷᱚᱱ ᱴᱷᱟᱹᱠᱩᱨ ᱡᱤᱣᱤ ᱢᱟᱹᱱᱢᱤ ᱫᱷᱟᱥᱟᱣ ᱠᱚᱨᱮᱱᱟᱜ ᱠᱟᱹᱢᱤ ᱦᱚᱨᱟᱭ ᱯᱟᱱᱛᱮ ᱠᱮᱫᱟ᱾ ᱴᱷᱟᱹᱠᱩᱨ ᱡᱤᱣᱤ ᱢᱮᱱ ᱠᱮᱫᱟ, ᱱᱩᱠᱩ ᱢᱟᱹᱱᱢᱤ ᱫᱚ ᱢᱚᱴᱷᱮ ᱜᱮᱧ ᱥᱤᱨᱡᱚᱱ ᱟᱠᱟᱫ ᱠᱚᱣᱟ, ᱱᱩᱠᱩ ᱫᱚ ᱞᱤᱴᱟᱹ ᱟᱜ ᱠᱟᱛᱷᱟ ᱦᱚᱸᱠᱚ ᱠᱚᱞᱥᱟ ᱢᱟᱸᱜᱟᱞ ᱠᱮᱫᱟ, ᱛᱟᱦᱞᱮ ᱱᱩᱠᱩ ᱫᱚᱧ ᱢᱮᱱᱤᱧ ᱫᱷᱟᱥᱩᱲ ᱜᱤᱰᱤ ᱠᱟᱠᱚᱣᱟ᱾ ᱟᱫᱚ ᱪᱮᱫ ᱱᱩᱠᱩ ᱫᱚ ᱚᱱᱠᱟ ᱟᱹᱥᱩᱞ ᱠᱟᱛᱮ ᱫᱚ ᱯᱟᱯ ᱠᱟᱹᱢᱤ ᱨᱮᱠᱚ ᱪᱟᱪᱚᱭᱮᱱᱟ, ᱵᱚᱭᱦᱟ ᱥᱟᱹᱜᱟᱹᱭ ᱠᱚ ᱫᱷᱩᱲᱤᱭᱟᱫᱟ, ᱢᱤᱦᱩ ᱜᱟᱹᱭ ᱰᱟᱹᱝᱨᱤ ᱠᱟᱰᱟ ᱞᱮᱠᱟ ᱡᱤᱭᱚᱱ ᱠᱚ ᱠᱷᱟᱸᱰᱟᱣ ᱠᱮᱫᱟ᱾ ᱛᱟᱦᱞᱮ ᱴᱷᱤᱠ ᱥᱮᱨᱢᱟᱯᱩᱨᱤ ᱠᱷᱚᱱ ᱴᱷᱟᱹᱠᱩᱨ ᱥᱮᱸᱜᱮᱞ ᱫᱟᱜ ᱮ ᱡᱟᱹᱲᱤ ᱠᱮᱫᱟ᱾ ᱟᱨ ᱥᱮᱨᱢᱟᱯᱩᱨᱤ ᱠᱷᱚᱱ ᱯᱳᱦᱚᱭ ᱟᱲᱟᱜ ᱠᱮᱫ ᱠᱚᱣᱟ, ᱡᱤᱵᱟᱱᱩᱭ ᱟᱲᱟᱜ ᱠᱮᱫ ᱠᱚᱣᱟ᱾ ᱛᱟᱦᱞᱮ ᱱᱩᱠᱩ ᱢᱟᱹᱱᱢᱤ ᱚᱱᱟ ᱢᱚᱧᱪᱚᱯᱩᱨᱤ ᱨᱮ ᱟᱠᱚᱣᱟᱜ ᱦᱚᱲᱢᱚ ᱨᱮ ᱨᱳᱜᱽ ᱡᱤᱵᱟᱱᱩ ᱵᱟᱛᱟᱨ ᱮᱱᱟ, ᱢᱟᱱᱮ ᱜᱷᱟᱱᱴᱟ ᱵᱟᱲᱮ ᱯᱟᱠᱟᱲᱮ ᱩᱱᱠᱩ ᱯᱳᱦᱚ ᱠᱚ ᱰᱤᱝ ᱰᱟᱹᱵᱩᱨ ᱠᱮᱫᱟ ᱠᱚ᱾ ᱟᱨ ᱥᱮᱨᱢᱟᱯᱩᱨᱤ ᱠᱷᱚᱱ ᱥᱮᱸᱜᱮᱞ ᱫᱟᱜ ᱡᱟᱹᱲᱤᱭᱮᱱᱟ, ᱢᱟᱹᱱᱢᱤ ᱠᱚ ᱞᱟᱯᱟᱞᱟᱯᱚᱭᱮᱱ ᱠᱷᱟᱱ ᱫᱚ ᱥᱮᱨᱢᱟᱯᱩᱨᱤ ᱨᱮ ᱴᱷᱟᱹᱠᱨᱟᱹᱱ ᱟᱭᱳ, ᱡᱟᱦᱟᱸᱭ ᱫᱚ ᱟᱵᱚ ᱤᱭᱩ ᱠᱟᱱᱟᱭ, ᱯᱨᱚᱠᱨᱤᱛᱤ ᱠᱟᱱᱟᱭ, ᱩᱱᱤ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ ᱡᱮ, "ᱮ ᱜᱚᱸᱥᱟᱭ, ᱮ ᱯᱮ ᱯᱩᱨᱤ ᱨᱮᱱ ᱜᱟᱹᱞᱤ, ᱟᱞᱟᱝ ᱨᱮᱱ ᱜᱮ ᱠᱟᱱᱟ ᱠᱚ ᱱᱩᱠᱩ ᱫᱚ᱾ ᱟᱞᱟᱝ ᱡᱩᱫᱤ ᱢᱟᱹᱱᱢᱤ ᱟᱢᱮᱢ ᱫᱷᱟᱥᱟᱣ ᱠᱚ ᱛᱟᱞᱟᱝᱟ, ᱫᱷᱟᱹᱥᱩᱲ ᱠᱚ ᱛᱟᱞᱟᱝᱟ, ᱛᱟᱦᱞᱮ ᱠᱷᱟᱱ ᱫᱚ ᱟᱫᱚ ᱩᱱᱟᱹᱜ ᱥᱟᱹᱦᱤ ᱡᱩᱦᱤ ᱠᱟᱛᱮ ᱢᱟᱹᱱᱢᱤ ᱞᱟᱝ ᱛᱮᱭᱟᱨ ᱠᱮᱫ ᱠᱚᱣᱟ, ᱟᱞᱟᱝᱟᱜ ᱡᱤᱣᱤ ᱨᱮᱱᱟᱜ ᱦᱟᱹᱴᱤᱧ ᱞᱟᱝ ᱮᱢᱟᱫ ᱠᱚᱣᱟ, ᱛᱟᱦᱞᱮ ᱱᱚᱣᱟ ᱫᱚ ᱵᱟᱹᱲᱤᱡᱚᱜᱼᱟ᱾ ᱫᱮ ᱱᱚᱣᱟ ᱥᱮᱸᱜᱮᱞ ᱫᱟᱜ ᱟᱹᱬᱤᱡ ᱢᱮ᱾ ᱟᱹᱞᱤᱧ ᱤᱧ ᱞᱤᱴᱟᱹ ᱦᱚᱦᱚ ᱠᱟᱛᱮ ᱟᱞᱟᱝᱟᱜ ᱜᱟᱦᱟᱣ ᱞᱟᱹᱜᱤᱫ ᱤᱧ ᱠᱩᱞᱮ ᱠᱟᱱᱟ ᱢᱚᱧᱪᱚᱯᱩᱨᱤ ᱨᱮ᱾ ᱟᱞᱟᱝ ᱡᱩᱫᱤ ᱠᱚ ᱟᱨᱟᱫᱷᱚᱱ ᱞᱟᱝᱟ, ᱟᱞᱟᱝᱟᱜ ᱠᱚ ᱜᱟᱦᱟᱣᱟ, ᱛᱟᱦᱞᱮᱢ ᱛᱤᱨᱯᱤᱛᱚᱜᱼᱟ ᱛᱚ?" ᱛᱚ ᱛᱟᱦᱞᱮ ᱠᱷᱟᱱ ᱩᱱᱤ ᱥᱮᱨᱢᱟᱯᱩᱨᱤ ᱠᱷᱚᱱ ᱴᱷᱟᱹᱠᱨᱟᱹᱱ ᱟᱭᱳ 12 ᱜᱚᱴᱟᱝ ᱜᱩᱨᱩ ᱵᱚᱸᱜᱟ, ᱱᱩᱠᱩ ᱫᱚ ᱥᱮᱨᱢᱟᱯᱩᱨᱤ ᱨᱮᱱ ᱵᱚᱸᱜᱟ ᱠᱟᱱᱟ ᱠᱚ, ᱴᱷᱟᱹᱠᱩᱨᱟᱹᱱ ᱜᱮ ᱦᱤᱸᱥ ᱠᱟᱱᱟ ᱠᱚ, ᱡᱮ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱥᱤᱵ ᱜᱩᱨᱩ, ᱥᱤᱫᱚ ᱜᱩᱨᱩ, ᱪᱮᱢᱮᱧ ᱜᱩᱨᱩ, ᱱᱚᱨᱥᱤᱝ ᱜᱩᱨᱩ, ᱵᱷᱟᱭᱨᱳ ᱜᱩᱨᱩ, ᱱᱚᱝᱠᱟ 12 ᱜᱚᱴᱟᱝ ᱜᱩᱨᱩ ᱵᱚᱸᱜᱟ ᱠᱳᱞ ᱠᱮᱫ ᱠᱚᱣᱟ᱾ ᱞᱤᱴᱟᱹᱭ ᱢᱮᱛᱟᱫᱮ, "ᱫᱩ ᱱᱩᱠᱩ ᱢᱚᱧᱪᱚᱯᱩᱨᱤ ᱛᱮ ᱤᱫᱤ ᱠᱚᱢ, ᱟᱨ ᱤᱧᱟᱹᱜ ᱱᱚᱣᱟ ᱥᱟᱹᱲᱤ ᱥᱟᱝᱠᱷᱟ, ᱥᱩᱱᱩᱢ ᱥᱤᱸᱫᱩᱨ ᱢᱚᱧᱪᱚᱯᱩᱨᱤ ᱨᱮ ᱤᱫᱤ ᱢᱮ ᱫᱩ᱾ ᱟᱨ ᱴᱷᱟᱹᱠᱩᱨᱟᱜ ᱱᱚᱜᱼᱚᱭ ᱠᱚᱞᱜᱟ, ᱞᱤᱯᱷᱩᱨ, ᱯᱟᱭᱜᱚᱱ, ᱱᱚᱣᱟ ᱥᱟᱯᱟᱵ ᱤᱫᱤ ᱢᱮ᱾ ᱢᱚᱧᱪᱚᱯᱩᱨᱤ ᱨᱮ ᱠᱚᱲᱟ ᱦᱚᱯᱚᱱ ᱨᱮ ᱱᱚᱣᱟ ᱩᱱᱠᱩ ᱥᱟᱡᱽ ᱠᱟᱛᱮ ᱢᱟᱹᱡᱷᱤ ᱛᱷᱟᱱ ᱨᱮ ᱱᱚᱣᱟ ᱥᱩᱱᱩᱢ ᱥᱤᱸᱫᱩᱨ ᱟᱬᱜᱚᱭ ᱢᱮ, ᱟᱫᱮᱨ ᱠᱚᱢ ᱵᱚᱸᱜᱟ ᱠᱚ, ᱜᱩᱨᱩ ᱵᱚᱸᱜᱟ ᱠᱚ ᱢᱟᱹᱱᱢᱤ ᱢᱟᱹᱡᱷᱤ ᱥᱚᱸᱜᱮ ᱜᱟᱞᱢᱟᱨᱟᱣ ᱠᱟᱛᱮ, ᱚᱱᱟ ᱢᱟᱹᱡᱷᱤ ᱯᱤᱲᱦᱤ ᱨᱮ ᱱᱩᱠᱩ ᱚᱲᱟᱜ ᱚᱲᱟᱜ ᱟᱥᱮᱱ ᱠᱚᱢ, ᱟᱹᱞᱤᱧᱟᱜ ᱱᱚᱣᱟ ᱜᱟᱦᱟᱣ ᱢᱮ᱾ ᱟᱹᱞᱤᱧᱟᱜ ᱱᱚᱣᱟᱢ ᱜᱟᱦᱟᱣ ᱞᱮᱠᱷᱟᱱ ᱟᱵᱮ ᱢᱤᱫ ᱚᱝᱜᱚ ᱨᱮᱜᱮ ᱤᱧᱟᱹᱜ ᱴᱷᱟᱹᱠᱩᱨᱟᱜ ᱟᱨ ᱴᱷᱟᱹᱠᱨᱟᱹᱱᱟᱜ ᱵᱟᱱᱟᱨ ᱥᱟ ᱡᱚᱨᱚᱜ ᱠᱟᱛᱮᱢ ᱜᱟᱦᱟᱣ ᱞᱮᱠᱷᱟᱱ ᱜᱮ, ᱥᱮ ᱵᱷᱩᱣᱟᱹᱝ ᱨᱩᱯᱤ ᱢᱟᱹᱱᱢᱤᱭᱟᱜ ᱦᱚᱲᱢᱚ ᱨᱮᱱᱟᱜ ᱱᱚᱣᱟ ᱡᱟᱦᱟᱸ ᱦᱩᱫᱩᱲ ᱵᱷᱩᱣᱟᱹᱝ ᱱᱚᱣᱟ ᱜᱟᱜ ᱞᱮᱠᱟ ᱟᱠᱟᱱ ᱫᱚ ᱱᱚᱣᱟ ᱨᱩ ᱞᱮᱠᱷᱟᱱ ᱜᱮ ᱛᱚ ᱥᱮᱨᱢᱟ ᱯᱩᱨᱤ ᱠᱷᱚᱱ ᱴᱷᱟᱹᱠᱩᱨᱤᱧ ᱩᱫᱩᱜ ᱟᱭᱟ, ᱱᱚᱜᱼᱚᱭ ᱛᱚ ᱦᱟᱸᱜ ᱱᱩᱠᱩ ᱢᱟᱹᱱᱢᱤ ᱟᱞᱟᱝᱟᱜ ᱠᱚ ᱥᱮᱵᱟᱭ ᱫᱟᱠᱚ᱾ ᱛᱚ ᱚᱱᱮ ᱩᱱᱠᱩ ᱚᱱᱟ ᱢᱚᱧᱪᱚᱯᱩᱨᱤ ᱨᱮ ᱡᱮ ᱦᱤᱞᱳᱜ ᱟᱠᱚᱭ ᱟᱹᱜᱩ ᱞᱮᱫ ᱠᱚᱫᱚ, ᱴᱷᱟᱹᱠᱩᱨᱟᱜ ᱟᱨᱟᱫᱷᱚᱱ ᱨᱮ, ᱢᱟᱱᱮ ᱡᱤᱣᱤ ᱱᱟᱥᱟᱣ ᱟᱠᱟᱱ ᱫᱚ ᱡᱤᱣᱤ ᱟᱨᱟᱫᱷᱚᱱ ᱨᱮ ᱱᱩᱠᱩᱭ ᱟᱹᱜᱩ ᱞᱮᱫ ᱠᱚ ᱠᱷᱟᱹᱛᱤᱨ ᱛᱮ, ᱢᱟᱹᱱᱢᱤ ᱫᱷᱟᱹᱥᱩᱲ ᱠᱚᱨᱮᱱᱟᱜ ᱠᱟᱹᱢᱤ ᱦᱚᱨᱟᱭ ᱥᱟᱵ ᱞᱮᱫ ᱠᱷᱟᱹᱛᱤᱨ ᱛᱮ ᱱᱚᱣᱟ ᱫᱚ ᱫᱩᱠ ᱫᱟᱸᱥᱟᱭ ᱠᱚ ᱢᱮᱛᱟᱜᱼᱟ᱾ ᱱᱚᱣᱟ ᱫᱚ ᱥᱤᱥᱤᱨᱡᱟᱹᱣᱤᱡᱟᱜ ᱟᱨᱟᱫᱷᱚᱱ ᱠᱟᱱᱟ᱾ ᱚᱱᱮ ᱚᱱᱟ ᱠᱷᱚᱱᱟᱜ ᱫᱟᱸᱥᱟᱭ ᱥᱤᱨᱡᱚᱱ ᱟᱠᱟᱱᱟ᱾ ᱮᱠᱟᱞ, ᱮᱠᱟᱞ, ᱮᱠᱟᱞ᱾ ᱜᱚᱝᱠᱮ, ᱮᱱᱠᱷᱟᱱ ᱱᱟᱦᱟᱜ ᱡᱟᱦᱟᱸ ᱞᱮᱠᱟ ᱵᱤᱱ ᱢᱮᱱ ᱠᱮᱫᱟ, ᱱᱚᱣᱟ ᱫᱚ ᱫᱩᱠ ᱫᱟᱸᱥᱟᱭ ᱠᱚ ᱢᱮᱛᱟᱜᱼᱟ᱾ ᱛᱟᱦᱚᱞᱮ ᱪᱮᱫ ᱥᱩᱠ ᱫᱟᱸᱥᱟᱭ ᱦᱚᱸ ᱛᱟᱦᱮᱸ ᱠᱟᱱᱟ? ᱵᱟᱝ, ᱫᱩᱠ ᱫᱚ ᱠᱟᱛᱷᱟ ᱦᱩᱭᱩᱜ ᱠᱟᱱᱟ, ᱥᱩᱠ ᱫᱟᱸᱥᱟᱭ ᱨᱮᱱᱟᱜ ᱯᱨᱚᱥᱱᱚ ᱫᱚ ᱵᱟᱝ ᱠᱟᱱᱟ᱾ ᱫᱩᱠ ᱫᱟᱸᱥᱟᱭ ᱢᱟᱱᱮ ᱠᱟᱛᱷᱟ ᱦᱩᱭᱩᱜ ᱠᱟᱱᱟ, ᱢᱟᱹᱱᱢᱤ ᱫᱩᱠ ᱨᱮ ᱱᱟᱲᱟ ᱯᱤᱲᱟᱹ ᱨᱮᱠᱚ ᱧᱩᱨ ᱟᱠᱟᱱ ᱠᱷᱟᱹᱛᱤᱨ ᱛᱮ ᱱᱩᱠᱩ ᱫᱚ ᱚᱱᱮ ᱦᱟᱭ ᱦᱟᱭ ᱠᱟᱛᱷᱟ ᱠᱚ ᱟᱹᱲᱛᱤ ᱠᱟᱛᱮ ᱦᱟᱭ ᱦᱟᱭ ᱪᱤᱠᱟᱹᱭᱮᱱᱟᱞᱮ᱾ ᱱᱚᱜᱼᱚᱭ ᱡᱮ ᱱᱚᱣᱟ ᱠᱟᱛᱷᱟ ᱢᱮᱱᱟᱜ ᱫᱚ ᱡᱮ, ᱦᱟᱭ ᱨᱮ ᱦᱟᱭ ᱨᱮ ᱫᱚᱠᱚ ᱚᱛ ᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱪᱮᱞᱟ ᱦᱚᱸ ᱠᱟᱸᱥᱟᱭ ᱨᱟᱣᱟᱜ ᱠᱟᱱ᱾ ᱦᱮᱸ ᱥᱮ, ᱱᱚᱜᱼᱚᱭ ᱡᱮ ᱦᱟᱭ ᱨᱮ ᱦᱟᱭ ᱨᱮ ᱪᱮᱛᱮ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱜᱩᱨᱩ ᱟᱨ ᱪᱮᱞᱟ ᱢᱟᱹᱱᱢᱤ ᱥᱟᱹᱜᱟᱹᱭ ᱛᱚᱞ ᱠᱟᱛᱮ ᱱᱚᱜᱼᱚ ᱱᱚᱝᱠᱟ ᱦᱟᱭ ᱦᱟᱭ ᱠᱟᱛᱮ ᱢᱮᱱᱮ ᱱᱚᱜᱼᱚ ᱱᱚᱣᱟ ᱨᱮ ᱟᱠᱚ ᱟᱨᱟᱫᱷᱚᱱ ᱨᱮ ᱱᱚᱣᱟ ᱠᱟᱛᱷᱟ ᱠᱚ ᱜᱟᱦᱟᱣ ᱞᱮᱫ ᱠᱷᱟᱹᱛᱤᱨ ᱛᱮ ᱱᱚᱣᱟ ᱫᱚ ᱫᱩᱠ ᱨᱮᱱᱟᱜ ᱠᱟᱱᱟ᱾ ᱚᱱᱮ ᱚᱱᱟ ᱠᱟᱛᱷᱟ ᱠᱟᱱᱟ᱾ ᱟᱫᱚ ᱦᱟᱸᱜ ᱜᱚᱝᱠᱮ, ᱱᱚᱰᱮ ᱠᱩᱠᱞᱤ ᱦᱟᱸᱜ, ᱡᱮ ᱛᱟᱦᱚᱞᱮ ᱪᱮᱫ ᱱᱚᱣᱟ ᱞᱟᱦᱟ ᱠᱷᱚᱱᱟᱜ ᱜᱮ ᱫᱟᱸᱥᱟᱭ ᱠᱚ ᱢᱟᱱᱟᱣ ᱛᱟᱦᱮᱱᱟ ᱥᱮ ᱱᱚᱣᱟ ᱯᱚᱨᱮ ᱜᱮ ᱫᱟᱸᱥᱟᱭ ᱠᱚ ᱢᱟᱱᱟᱣ ᱠᱮᱫᱟ? ᱟᱭᱢᱟ ᱜᱟᱱ ᱯᱚᱛᱚᱵ ᱯᱩᱛᱷᱤ ᱨᱮ ᱡᱟᱦᱟᱸ ᱞᱮᱠᱟ ᱚᱞ ᱢᱮᱱᱟᱜᱼᱟ ᱡᱮ ᱥᱩᱠ ᱫᱟᱸᱥᱟᱭ ᱢᱮᱱᱛᱮ ᱦᱚᱸ ᱛᱟᱦᱮᱸ ᱠᱟᱱᱟ, ᱩᱱ ᱚᱠᱛᱚ ᱫᱚ ᱥᱟᱹᱨᱤᱜᱮ ᱥᱟᱹᱨᱤᱜᱮ ᱱᱚᱝᱠᱟᱱᱟᱜ ᱢᱤᱫᱴᱟᱝ ᱥᱮᱨᱮᱧ ᱠᱚ ᱥᱮᱨᱮᱧ ᱛᱟᱦᱮᱸᱫ᱾ ᱵᱟᱝ, ᱚᱱᱟ ᱫᱚ ᱟᱵᱚᱣᱟᱜ ᱡᱚᱢᱥᱤᱢ ᱵᱤᱱᱛᱤ ᱵᱟᱭ ᱥᱟᱯᱳᱨᱴ ᱮᱫᱟ᱾ ᱥᱟᱥᱛᱚᱨ ᱠᱟᱛᱷᱟ ᱟᱵᱚᱣᱟᱜ ᱡᱟᱦᱟᱸ ᱢᱮᱱᱟᱜ ᱫᱚ ᱥᱟᱱᱟᱢ ᱠᱚᱜᱮ ᱛᱚ ᱚᱱᱟ ᱥᱟᱥᱛᱨᱤᱭᱚ ᱠᱟᱛᱷᱟ ᱠᱷᱚᱱᱟᱜ ᱡᱚᱢᱥᱤᱢ ᱵᱤᱱᱛᱤ ᱦᱮᱡ ᱠᱟᱱᱟ, ᱱᱚᱣᱟ ᱠᱟᱛᱷᱟ ᱵᱟᱭ ᱥᱟᱯᱳᱨᱴ ᱮᱫᱟ᱾ ᱟᱵᱚ ᱫᱚ ᱥᱩᱠ ᱫᱟᱸᱥᱟᱭ ᱫᱚ ᱟᱵᱚ ᱢᱚᱧᱪᱚᱯᱩᱨᱤ ᱨᱮ ᱫᱟᱸᱥᱟᱭ ᱥᱮᱨᱮᱧ ᱜᱮ ᱯᱳᱭᱞᱳ ᱟᱹᱲᱛᱤ ᱠᱟᱱᱟ, ᱚᱱᱟ ᱨᱟᱦᱟ ᱜᱮ᱾ ᱛᱤᱥ ᱯᱳᱭᱞᱳ ᱫᱟᱸᱥᱟᱭ ᱥᱮᱨᱮᱧ ᱟᱹᱲᱛᱤᱭᱮᱱᱟ? ᱡᱮ ᱦᱟᱭ ᱦᱟᱭ ᱡᱟᱞᱟᱯᱩᱨᱤ ᱨᱮ, ᱱᱩᱠᱤᱱ ᱦᱟᱸᱥ ᱦᱟᱸᱥᱤᱞᱟᱜ ᱢᱚᱪᱟ ᱨᱮ ᱱᱚᱣᱟ ᱠᱟᱛᱷᱟ ᱟᱨ ᱨᱟᱦᱟ ᱟᱹᱲᱛᱤ ᱞᱮᱱᱟ ᱡᱮ ᱦᱟᱭ ᱦᱟᱭ ᱡᱟᱞᱟᱯᱩᱨᱤ ᱨᱮ, ᱦᱟᱭ ᱦᱟᱭ ᱢᱟᱹᱱᱢᱤ ᱡᱟᱱᱟᱢᱮᱱ, ᱚᱠᱟᱨᱮ ᱞᱤᱧ ᱫᱚᱦᱚᱱ ᱠᱤᱱᱟ ᱱᱩᱠᱤᱱ ᱢᱟᱱᱣᱟ ᱦᱚᱯᱚᱱ ᱫᱚ, ᱦᱟᱭ ᱦᱟᱭ ᱡᱟᱞᱟᱯᱩᱨᱤ ᱨᱮ᱾ ᱛᱟᱦᱞᱮ ᱚᱱᱮ ᱩᱱᱠᱤᱱ ᱡᱟᱦᱟᱸ ᱠᱤᱱ ᱨᱚᱫᱚᱱ ᱞᱮᱫ, ᱱᱚᱣᱟ ᱫᱟᱸᱥᱟᱭ ᱨᱟᱹᱲ ᱠᱟᱱᱟ᱾ ᱫᱟᱸᱥᱟᱭ ᱫᱚ ᱮᱠᱫᱚᱢ ᱟᱹᱫ ᱨᱮᱱᱟᱜ ᱠᱟᱱᱟ᱾ ᱡᱚᱠᱷᱚᱱ ᱢᱟᱹᱱᱢᱤ ᱦᱟᱸᱜ ᱟᱠᱚ ᱴᱷᱟᱹᱠᱩᱨᱟᱜ ᱟᱨᱟᱫᱷᱚᱱ ᱨᱮ, ᱡᱤᱣᱤ ᱟᱨᱟᱫᱷᱚᱱ ᱨᱮ, ᱥᱤᱨᱡᱚᱱ ᱟᱨᱟᱫᱷᱚᱱ ᱨᱮ ᱟᱠᱚ ᱠᱚ ᱥᱩᱯᱨᱩᱫᱚᱜ ᱠᱟᱱᱟ, ᱩᱱ ᱠᱚᱨᱮ ᱜᱮ ᱱᱚᱣᱟ ᱫᱚ ᱥᱤᱨᱡᱚᱱ ᱠᱟᱱᱟ᱾ ᱟᱫᱚ ᱥᱩᱠ ᱵᱮᱡᱮ ᱥᱟᱹᱨᱤ ᱥᱟᱹᱨᱤ ᱱᱚᱣᱟ ᱠᱟᱛᱷᱟ ᱫᱚ ᱟᱵᱚ ᱚᱱᱟ ᱫᱟᱸᱥᱟᱭ ᱥᱮᱨᱮᱧ ᱨᱮ ᱚᱠᱟᱨᱮ ᱵᱟᱹᱱᱩᱜ ᱛᱟᱵᱚᱱᱟ ᱟᱨ ᱵᱟᱵᱚᱱ ᱧᱟᱢ ᱮᱫᱟ᱾ ᱩᱱᱫᱤᱱ ᱫᱚ ᱢᱟᱹᱱᱢᱤ ᱢᱟ ᱥᱩᱠ ᱨᱮᱜᱮ ᱠᱚ ᱛᱟᱦᱮᱸ ᱠᱟᱱ, ᱱᱟᱯᱟᱭ ᱨᱮᱜᱮ ᱠᱚ ᱛᱟᱦᱮᱸ ᱠᱟᱱᱟ, ᱞᱤᱴᱟᱹ ᱟᱹᱭᱩᱨ ᱞᱮᱫ ᱠᱚᱣᱟ, ᱟᱹᱪᱩᱨ ᱞᱮᱫ ᱠᱚᱣᱟ, ᱱᱟᱯᱟᱭ ᱠᱚ ᱛᱟᱦᱮᱸ ᱠᱟᱱᱟ᱾ ᱢᱮᱱᱠᱷᱟᱱ ᱢᱤᱫᱴᱟᱝ ᱚᱠᱛᱚ ᱦᱩᱭᱱᱟ, ᱢᱟᱱᱣᱟ ᱠᱟᱛᱷᱟ ᱠᱚᱞᱥᱟ ᱢᱟᱸᱜᱟᱞ ᱠᱷᱟᱹᱛᱤᱨ ᱢᱤᱫᱴᱟᱝ ᱯᱟᱯ ᱨᱮᱠᱚ ᱧᱩᱨᱮᱱᱟ᱾ ᱛᱟᱦᱞᱮ ᱚᱱᱟ ᱫᱳᱜ ᱞᱟᱹᱜᱤᱫ ᱜᱮ ᱱᱚᱣᱟ ᱫᱟᱸᱥᱟᱭ ᱨᱮᱱᱟᱜ ᱚᱱᱟ ᱡᱤᱣᱤ ᱨᱮᱱᱟᱜ ᱟᱨᱟᱫᱷᱚᱱ ᱨᱮ ᱢᱟᱹᱱᱢᱤᱭᱟᱜ ᱡᱤᱣᱤ ᱥᱩᱠ ᱞᱟᱹᱜᱤᱫ ᱜᱮ ᱟᱵᱚ ᱫᱟᱸᱥᱟᱭ ᱨᱮᱱᱟᱜ ᱥᱮᱨᱮᱧ ᱠᱟᱛᱷᱟ ᱠᱚᱵᱚᱱ ᱜᱟᱞᱚᱪᱟᱜ ᱠᱟᱱ, ᱧᱮᱞ ᱟᱵᱚᱱ, ᱚᱱᱟ ᱠᱟᱛᱷᱟ ᱜᱮᱭ ᱞᱟᱹᱭᱫᱟ᱾ ᱟᱫᱚ ᱦᱟᱸᱜ ᱜᱚᱢᱠᱮ, ᱡᱟᱦᱟᱸ ᱞᱮᱠᱟ ᱧᱮᱞᱚᱜ ᱠᱟᱱᱟ ᱡᱮ ᱫᱟᱸᱥᱟᱭ ᱮᱱᱮᱡ ᱨᱮ ᱥᱟᱹᱲᱤ ᱛᱮᱜᱮ ᱠᱚ ᱵᱷᱟᱜᱚᱣᱟᱜ ᱠᱟᱱᱟ, ᱮᱱᱠᱷᱟᱱ ᱱᱚᱣᱟᱴᱟᱜ ᱫᱚ ᱪᱮᱫᱟᱜ ᱥᱟᱹᱲᱤ ᱛᱮᱜᱮ ᱠᱚ ᱵᱷᱟᱜᱚᱣᱟᱜ ᱠᱟᱱᱟ? ᱦᱮᱸ, ᱱᱚᱣᱟ ᱫᱚ ᱚᱱᱮ ᱥᱮᱨᱢᱟᱯᱩᱨᱤ ᱠᱷᱚᱱ ᱴᱷᱟᱹᱠᱨᱟᱹᱱ ᱟᱭᱳ, ᱟᱭᱳᱣᱟᱜ ᱠᱟᱛᱷᱟ ᱛᱮᱜᱮ ᱟᱵᱚ ᱢᱟᱹᱱᱢᱤ ᱫᱚᱵᱚᱱ ᱫᱩᱜ ᱟᱠᱟᱱᱟ᱾ ᱟᱭᱳ ᱟᱭᱟᱜ ᱥᱟᱯᱟᱵ ᱡᱚᱛᱚ ᱢᱚᱧᱪᱚᱯᱩᱨᱤ ᱨᱮ ᱠᱩᱞ ᱠᱮᱫᱟᱭ, ᱟᱨ ᱟᱭᱟᱜ ᱥᱟᱯᱟᱵ ᱟᱨ ᱴᱷᱟᱹᱠᱩᱨᱟᱜ ᱥᱟᱯᱟᱵ ᱟᱨ ᱴᱷᱟᱹᱠᱩᱨ ᱡᱤᱣᱤᱭᱟᱜ ᱥᱟᱯᱟᱵ ᱟᱨ ᱴᱷᱟᱹᱠᱨᱟᱹᱱ ᱟᱭᱳ ᱟᱭᱟᱜ ᱥᱟᱯᱟᱵ, ᱥᱟᱹᱲᱤ ᱥᱟᱝᱠᱟ, ᱱᱚᱣᱟ ᱠᱚᱭ ᱠᱩᱞ ᱠᱮᱫᱟ᱾ ᱛᱟᱦᱞᱮ ᱢᱤᱫᱴᱟᱝ ᱦᱚᱲ ᱢᱟ ᱟᱭᱟᱜ ᱢᱤᱫᱴᱟᱝ ᱠᱚᱲᱟ ᱜᱤᱫᱽᱨᱟᱹ ᱡᱟᱦᱟᱸ ᱚᱝᱜᱚ ᱨᱮ ᱥᱚᱨᱤᱨ ᱤᱭᱟᱹ ᱨᱮᱜᱮ ᱚᱱᱟ ᱟᱭᱳᱣᱟᱜ ᱥᱟᱹᱲᱤ ᱛᱮᱜᱮ ᱠᱚ ᱫᱷᱩᱛᱤ ᱠᱟᱱᱟ᱾ ᱟᱵᱟᱨ ᱚᱱᱟ ᱢᱤᱫ ᱚᱝᱜᱚ ᱨᱮᱜᱮ ᱵᱟᱨ ᱨᱩᱯ ᱥᱟᱵ ᱥᱟᱡᱽ ᱟᱠᱟᱱᱟ, ᱟᱭᱳ ᱨᱩᱯ ᱦᱚᱸ ᱵᱟᱵᱟ ᱨᱩᱯ ᱦᱚᱸ᱾ ᱢᱟᱹᱠᱲᱤ ᱠᱚ ᱦᱚᱨᱚᱜ ᱟᱠᱟᱫᱟ, ᱥᱮ ᱱᱩᱠᱩ ᱛᱤᱨᱮ ᱥᱟᱠᱚᱢ ᱠᱚ ᱦᱚᱨᱚᱜ ᱟᱠᱟᱫᱟ, ᱡᱟᱸᱜᱟ ᱨᱮ ᱯᱟᱹᱲᱤ ᱠᱚ ᱦᱚᱨᱚᱜ ᱟᱠᱟᱫᱟ, ᱵᱚᱦᱚᱜ ᱨᱮ ᱯᱚᱭᱞᱜᱟ ᱠᱚ ᱛᱚᱞ ᱟᱠᱟᱫᱟ, ᱟᱨ ᱡᱟᱸᱜᱟ ᱨᱮ ᱞᱤᱯᱷᱩᱨ ᱠᱚ ᱛᱚᱞ ᱟᱠᱟᱫᱟ, ᱯᱟᱭᱜᱚᱱ ᱠᱚ ᱛᱚᱞ ᱟᱠᱟᱫᱟ, ᱡᱟᱸᱜᱟ ᱨᱮ ᱞᱤᱯᱷᱩᱨ ᱠᱚ ᱛᱚᱞ ᱟᱠᱟᱫᱟ, ᱟᱨ ᱚᱱᱮ ᱟᱭᱳᱣᱟᱜ ᱥᱟᱹᱲᱤ ᱛᱮᱠᱚ ᱫᱷᱩᱛᱤ ᱠᱟᱱᱟ᱾ ᱟᱫᱚ ᱱᱚᱜᱼᱚᱭ ᱢᱤᱫ ᱚᱝᱜᱚ ᱨᱮᱜᱮ ᱢᱤᱫᱴᱟᱝ ᱵᱟᱨᱭᱟ ᱨᱩᱯ ᱢᱮᱱᱟᱜᱼᱟ᱾ ᱟᱵᱚ ᱦᱚᱲᱢᱚ ᱨᱮᱱᱟᱜ ᱵᱚᱰᱤ ᱥᱮ ᱤᱭᱟᱹ ᱨᱮᱦᱚᱸ, ᱫᱮᱦᱚ ᱦᱚᱲᱢᱚ ᱨᱮᱦᱚᱸ ᱵᱟᱨᱭᱟ ᱦᱚᱨᱢᱚᱱ ᱜᱮ ᱢᱮᱱᱟᱜᱼᱟ᱾ ᱟᱵᱚ ᱢᱟᱱᱮ ᱠᱚᱲᱟ ᱦᱚᱯᱚᱱᱟᱜ ᱦᱚᱨᱢᱚᱱ, ᱠᱩᱲᱤ ᱦᱚᱯᱚᱱᱟᱜ ᱦᱚᱨᱢᱚᱱ, ᱱᱚᱣᱟ ᱵᱟᱱᱟᱨ ᱢᱮᱥᱟ ᱠᱟᱛᱮ ᱜᱮ ᱚᱱᱟ ᱵᱚᱰᱤ ᱥᱴᱨᱟᱠᱪᱟᱨ ᱛᱮᱭᱟᱨ ᱟᱠᱟᱱᱟ᱾ ᱟᱫᱚ ᱡᱮᱦᱮᱛᱩ ᱡᱤᱣᱤ ᱨᱮᱱᱟᱜ ᱟᱨᱟᱫᱷᱚᱱ ᱠᱟᱱᱟ, ᱡᱤᱣᱤ ᱚᱠᱟᱨᱮ ᱢᱮᱱᱟᱭᱟ? ᱢᱟᱹᱱᱢᱤᱭᱟᱜ ᱛᱟᱞᱟᱨᱮ ᱢᱮᱱᱟᱭᱟ᱾ ᱛᱟᱦᱞᱮ ᱱᱩᱭ ᱡᱤᱣᱤ ᱫᱩᱜ ᱨᱮᱱᱟᱜ ᱠᱟᱛᱷᱟ, ᱡᱤᱣᱤ ᱚᱠᱚᱭ ᱠᱟᱱᱟᱭ? ᱥᱚᱭᱚᱝ ᱴᱷᱟᱹᱠᱩᱨ ᱠᱟᱱᱟᱭ᱾ ᱱᱩᱭ ᱚᱝ ᱛᱟᱞᱟᱛᱮ, ᱦᱟᱸᱥ ᱦᱟᱹᱥᱤᱞ ᱛᱟᱞᱟᱛᱮ ᱢᱟᱹᱱᱢᱤ ᱴᱷᱮᱱ ᱦᱮᱡ ᱟᱠᱟᱱᱟ᱾ ᱯᱤᱞᱪᱩ ᱵᱩᱲᱦᱤ ᱦᱟᱲᱟᱢ ᱯᱤᱞᱪᱩ ᱵᱩᱲᱦᱤ ᱛᱟᱞᱟᱛᱮ ᱦᱮᱡ ᱟᱠᱟᱱᱟ᱾ ᱛᱟᱦᱞᱮ ᱚᱱᱟ ᱦᱚᱛᱮᱡ ᱛᱮ ᱩᱱᱠᱤᱱᱟᱜ ᱵᱟᱱᱟ ᱦᱚᱲ ᱥᱚᱝᱠᱤᱨᱛᱚᱱ ᱞᱟᱹᱜᱤᱫ ᱜᱮ ᱢᱤᱫ ᱚᱝᱜᱚ ᱨᱮ ᱵᱟᱭᱨᱮ ᱨᱩᱯ ᱠᱟᱛᱮ ᱴᱷᱟᱹᱠᱩᱨ ᱟᱨ ᱴᱷᱟᱹᱠᱨᱟᱹᱱᱟᱜ ᱵᱟᱱᱟ ᱦᱚᱲᱟᱜ ᱟᱨᱟᱫᱷᱚᱱ ᱦᱩᱭᱩᱜ ᱠᱟᱱᱟ᱾ ᱚᱱᱟᱛᱮ ᱥᱟᱹᱲᱤ ᱛᱮᱠᱚ ᱫᱷᱩᱛᱤᱜ ᱠᱟᱱᱟ ᱟᱨ ᱥᱟᱝᱠᱟ ᱠᱚ ᱦᱚᱨᱚᱜ ᱮᱫᱟ ᱟᱨ ᱠᱚᱞᱜᱟ ᱠᱚ ᱛᱚᱞ ᱮᱫᱟ, ᱞᱤᱯᱷᱩᱨ ᱠᱚ ᱦᱚᱨᱚᱜ ᱮᱫᱟ, ᱯᱟᱭᱜᱚᱱ ᱠᱚ ᱦᱚᱨᱚᱜ ᱮᱫᱟ, ᱱᱚᱜᱼᱚᱭ᱾ ᱮᱠᱟᱞ᱾ ᱜᱚᱝᱠᱮ, ᱚᱱᱟ ᱥᱟᱶᱛᱮ ᱱᱚᱣᱟ ᱦᱚᱸ ᱧᱮᱞ ᱟᱠᱟᱱᱟ ᱡᱮ ᱢᱟᱨᱟᱜ ᱯᱤᱧᱪᱟᱹᱨ ᱵᱚᱦᱚᱜ ᱨᱮᱠᱚ ᱛᱚᱞ ᱮᱫᱟ, ᱟᱫᱚ ᱚᱱᱟ ᱢᱟᱨᱟᱜ ᱯᱤᱧᱪᱟᱹᱨ ᱫᱚ ᱪᱮᱫ ᱤᱫᱤ ᱠᱟᱛᱮ ᱦᱟᱸᱜ? ᱦᱮᱸ, ᱢᱟᱨᱟᱜ ᱯᱤᱧᱪᱟᱹᱨ ᱫᱚ ᱟᱵᱚ ᱫᱚ ᱥᱤᱥᱤᱨᱡᱟᱹᱣᱤᱡ ᱴᱷᱟᱹᱠᱩᱨ ᱫᱚ ᱥᱮᱸᱜᱮᱞ ᱛᱤᱛᱤ ᱠᱚ ᱢᱮᱛᱟᱭᱟ᱾ ᱱᱩᱭ ᱫᱚ ᱢᱚᱧᱪᱚᱯᱩᱨᱤ ᱨᱮᱫᱚ ᱢᱟᱨᱟᱜ ᱨᱩᱯ ᱨᱮ ᱢᱮᱱᱟᱭᱟ᱾ ᱱᱚᱜᱼᱚᱭ ᱡᱮ ᱢᱟᱨᱟᱜ ᱡᱟᱦᱟᱸ ᱠᱚᱞᱜᱟ ᱠᱟᱱ ᱫᱚ, ᱱᱚᱣᱟ ᱫᱚ ᱩᱱᱤᱭᱟᱜ ᱥᱟᱯᱟᱵ ᱠᱟᱱᱟ, ᱚᱱᱟᱛᱮ ᱤᱞ ᱠᱟᱱᱟ᱾ ᱛᱟᱦᱞᱮ ᱥᱮᱨᱢᱟᱯᱩᱨᱤ ᱨᱮ ᱱᱩᱭ ᱥᱮᱸᱜᱮᱞ ᱛᱤᱛᱤ ᱚᱠᱟ ᱨᱮᱵᱚᱱ ᱧᱟᱢᱮᱭᱟ? ᱟᱵᱚ ᱡᱚᱠᱷᱚᱱ ᱜᱮ ᱵᱟᱦᱟ ᱵᱚᱱ ᱜᱮᱡ ᱜᱩᱨᱤᱡᱟᱵᱚᱱ, ᱩᱱᱤ ᱚᱬᱮᱭᱟᱵᱚᱱ, ᱟᱹᱪᱩᱨᱮ ᱵᱤᱦᱩᱨᱮ ᱥᱮ ᱜᱷᱩᱨᱮ ᱜᱷᱩᱨᱮ ᱥᱮᱸᱜᱮᱞ ᱛᱤᱛᱤ ᱫᱚ ᱜᱷᱩᱨᱮ ᱜᱷᱩᱨᱮ ᱟᱭᱱᱚᱢ ᱨᱚᱲᱟ ᱫᱚ᱾ ᱦᱮᱸ ᱥᱮ? ᱪᱮᱛᱮ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱪᱮᱛᱮ ᱛᱮᱫᱚ ᱵᱟᱹᱭᱦᱟᱹᱢ ᱞᱟᱲᱞᱟᱢᱟᱜ ᱠᱟᱱ᱾ ᱛᱚᱣᱟ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱫᱟᱦᱮ ᱛᱮᱫᱚ ᱵᱟᱹᱭᱦᱟᱹᱢ ᱞᱟᱲᱞᱟᱢᱟᱜ ᱠᱟᱱ᱾ ᱚᱱᱮ ᱜᱷᱩᱨᱮ ᱜᱷᱩᱨᱮ᱾ ᱟᱨᱚ ᱡᱚᱠᱷᱚᱱ ᱵᱟᱹᱦᱩ ᱡᱟᱶᱟᱭ ᱵᱚᱱ ᱪᱩᱢᱟᱹᱲᱟ ᱠᱤᱱᱟᱹ, ᱡᱚᱠᱷᱚᱱ ᱚᱡᱚᱜ ᱡᱟᱯᱟᱜ ᱠᱤᱱᱟᱹ, ᱡᱚᱠᱷᱚᱱ ᱵᱚᱱ ᱟᱹᱪᱩᱨ ᱵᱤᱦᱩᱨ ᱠᱤᱱᱟᱹ, ᱟᱹᱪᱩᱨᱮᱭᱟ ᱮᱥᱠᱟᱨ ᱮᱥᱠᱟᱨ ᱢᱚᱧᱪᱚᱯᱩᱨᱤ ᱨᱮ ᱥᱮᱸᱜᱮᱞ ᱛᱤᱛᱤ ᱢᱟᱹᱱᱢᱤ ᱨᱩᱯ ᱨᱮᱠᱤᱱ ᱟᱫ ᱟᱠᱟᱱᱟ, ᱱᱩᱠᱤᱱ ᱯᱟᱸᱡᱟᱜ ᱠᱟᱱᱟ ᱠᱤᱱ᱾ ᱵᱟᱯᱞᱟ ᱨᱮᱱᱟᱜ ᱠᱟᱹᱢᱤ ᱦᱚᱨᱟ ᱛᱟᱞᱟᱛᱮ, ᱥᱤᱵ ᱯᱩᱨᱩᱥ ᱨᱮᱱᱟᱜ ᱥᱚᱝᱢᱤᱥᱨᱚᱱ ᱛᱟᱞᱟᱛᱮ, ᱟᱭᱳ ᱵᱟᱵᱟ, ᱱᱚᱣᱟ ᱡᱮ ᱴᱷᱟᱹᱠᱩᱨ ᱴᱷᱟᱹᱠᱨᱟᱹᱱ ᱨᱮᱱᱟᱜ ᱢᱚᱦᱟᱢᱤᱞᱚᱱ ᱛᱟᱞᱟᱛᱮ ᱯᱚᱝᱲᱟ ᱠᱚ ᱯᱟᱨᱪᱟᱜ ᱠᱟᱱᱟ᱾ ᱚᱸᱰᱮ ᱞᱟᱹᱭᱫᱟᱭ, ᱚᱸᱰᱮ ᱠᱚ ᱢᱮᱱᱫᱟ, ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ, ᱵᱮᱲᱟᱭ ᱞᱮ ᱧᱟᱢᱮᱭᱟᱭ ᱠᱩᱭᱞᱤ ᱜᱚᱲ ᱚᱲᱟᱜ, ᱠᱩᱸᱭ ᱫᱟᱜ ᱨᱮ ᱧᱩᱨ ᱮᱱ ᱥᱚᱱᱮᱜᱚᱲ ᱥᱤᱠᱲᱤ ᱫᱚ, ᱰᱟᱹᱰᱤ ᱫᱟᱜ ᱨᱮ ᱵᱚᱦᱮᱞ ᱮᱱ ᱨᱩᱯᱮᱜᱚᱲ ᱯᱟᱹᱭᱲᱤ ᱫᱚ, ᱚᱠᱚᱭ ᱢᱟᱭ ᱦᱟᱞᱟᱝ ᱠᱮᱫ ᱥᱚᱱᱮᱜᱚᱲ ᱥᱤᱠᱲᱤ ᱫᱚ, ᱚᱠᱚᱭ ᱢᱟᱭ ᱛᱩᱢᱟᱹᱞ ᱠᱮᱫ ᱨᱩᱯᱮᱜᱚᱲ ᱯᱟᱹᱭᱲᱤ ᱫᱚ᱾ ᱱᱚᱜᱼᱚᱭ ᱡᱮ ᱯᱚᱨ ᱯᱚᱨ ᱦᱟᱸᱜ ᱚᱱᱠᱟ ᱥᱮᱸᱜᱮᱞ ᱛᱤᱛᱤ ᱨᱩᱯ ᱛᱮᱵᱚᱱ ᱟᱹᱪᱩᱨᱮᱫ ᱠᱤᱱᱟ᱾ ᱟᱫᱚ ᱱᱩᱭ ᱫᱚ ᱟᱵᱚ ᱫᱚ ᱢᱟᱨᱟᱜ ᱨᱩᱯ ᱨᱮ ᱟᱹᱰᱤᱭᱟᱹ ᱢᱟᱨᱟᱜ ᱠᱟᱱᱟᱭ ᱱᱩᱭ ᱫᱚ, ᱱᱩᱭ ᱫᱚ ᱤᱞ ᱠᱟᱱᱟ, ᱚᱱᱟ ᱫᱚ ᱠᱚᱞᱜᱟ ᱠᱟᱱᱟ᱾ ᱱᱚᱣᱟ ᱫᱚ ᱟᱵᱚ ᱫᱟᱸᱥᱟᱭ ᱨᱮ, ᱟᱵᱚ ᱠᱟᱨᱟᱢ ᱨᱮ, ᱟᱵᱚ ᱵᱟᱦᱟ ᱨᱮ, ᱟᱵᱚ ᱫᱚ ᱠᱚᱲᱟ ᱦᱚᱯᱚᱱ ᱱᱚᱣᱟ ᱠᱚᱞᱜᱟ ᱦᱚᱨᱚᱜ ᱠᱟᱛᱮ ᱵᱚᱱ ᱮᱱᱮᱡ ᱠᱟᱱᱟ, ᱢᱚᱛᱞᱚᱵ ᱴᱷᱟᱹᱠᱩᱨ ᱥᱟᱡᱽ ᱠᱟᱛᱮ ᱴᱷᱟᱹᱠᱩᱨᱟᱜ ᱵᱚᱱ ᱵᱚᱦᱚᱜ ᱨᱮ ᱫᱚᱦᱚ ᱠᱟᱛᱮ ᱩᱱᱤᱭᱟᱜ ᱵᱚᱱ ᱟᱨᱟᱫᱷᱚᱱᱟ᱾ ᱚᱱᱮ ᱚᱱᱟ ᱛᱮᱫᱚ ᱱᱚᱣᱟ ᱢᱟᱨᱟᱜ ᱯᱤᱧᱪᱟᱹᱨ᱾ ᱮᱠᱟᱞ᱾ ᱚᱱᱟ ᱥᱟᱶᱛᱮ ᱦᱟᱸᱜ ᱱᱚᱜᱼᱚᱭ ᱡᱟᱦᱟᱸ ᱞᱮᱠᱟ ᱜᱚᱝᱠᱮᱱᱟᱜ ᱵᱷᱩᱣᱟᱹᱝ, ᱡᱟᱦᱟᱸ ᱫᱚ ᱦᱟᱸᱜ ᱠᱚ ᱵᱮᱵᱚᱦᱟᱨ ᱮᱫᱟ ᱠᱚ, ᱟᱫᱚ ᱚᱱᱟ ᱵᱷᱩᱣᱟᱹᱝ ᱧᱩᱛᱩᱢ ᱫᱚ ᱚᱠᱟ ᱠᱷᱚᱱᱟᱜ ᱦᱮᱡ ᱮᱱᱟ? ᱦᱮᱸ, ᱵᱷᱩᱣᱟᱹᱝ ᱫᱚ ᱦᱩᱫᱩᱲᱮ ᱵᱷᱩᱣᱟᱹᱝ ᱠᱟᱱᱟ᱾ ᱵᱷᱩᱣᱟᱹᱝ ᱫᱚ ᱢᱟᱹᱱᱢᱤᱭᱟᱜ ᱦᱚᱲᱢᱚ ᱠᱟᱱᱟ᱾ ᱵᱷᱩᱣᱟᱹᱝ ᱢᱤᱫᱴᱟᱝ ᱜᱩᱨᱩ ᱠᱟᱱᱟᱭ᱾ ᱱᱩᱭ ᱫᱚ ᱢᱟᱹᱱᱢᱤᱭᱟᱜ ᱦᱚᱲᱢᱚ ᱨᱩᱯ ᱨᱮ ᱢᱮᱱᱟᱭᱟ᱾ ᱡᱮᱢᱚᱱ ᱫᱷᱚᱨᱚᱢ ᱜᱩᱨᱩ, ᱠᱟᱹᱢᱨᱩ ᱜᱩᱨᱩ, ᱵᱷᱩᱣᱟᱹᱝ ᱜᱩᱨᱩ, ᱩᱱᱤ ᱠᱚ ᱵᱷᱩᱣᱟᱹᱝ ᱜᱩᱨᱩ ᱠᱟᱱᱟᱭ᱾ ᱛᱟᱦᱞᱮ ᱦᱩᱭᱩᱜ ᱠᱟᱱᱟ ᱡᱮ ᱵᱷᱩᱣᱟᱹᱝ ᱫᱚ ᱚᱠᱟ ᱨᱮᱵᱚᱱ ᱧᱟᱢᱮᱭᱟ? ᱟᱵᱚ ᱫᱟᱸᱥᱟᱭ ᱥᱮᱨᱮᱧ ᱪᱷᱟᱲᱟ ᱵᱷᱩᱣᱟᱹᱝ ᱫᱚ ᱵᱟᱵᱚᱱ ᱧᱟᱢᱮᱭᱟ᱾ ᱫᱟᱸᱥᱟᱭ ᱥᱮᱨᱮᱧ ᱨᱮᱜᱮ ᱢᱮᱱᱫᱟ, ᱫᱟᱸᱥᱟᱭ ᱵᱷᱩᱣᱟᱹᱝ ᱪᱮᱫ ᱠᱟᱱᱟ? ᱢᱟᱹᱱᱢᱤᱭᱟᱜ ᱦᱚᱲᱢᱚ ᱠᱟᱱᱟ᱾ ᱟᱵᱚᱣᱟᱜ ᱫᱟᱸᱥᱟᱭ ᱨᱮᱵᱚᱱ ᱥᱮᱨᱮᱧᱟ, ᱡᱚᱠᱷᱚᱱ ᱱᱟᱲᱟ ᱯᱤᱲᱟᱹ ᱢᱤᱫᱴᱟᱝ ᱢᱟᱹᱱᱢᱤ ᱧᱩᱨ ᱠᱟᱱᱟ, ᱟᱭᱟᱜ ᱡᱤᱣᱤ ᱦᱚᱸ ᱵᱟᱹᱜᱤᱭᱟᱭ ᱠᱟᱱᱟᱭ, ᱦᱚᱲᱢᱚ ᱡᱤᱣᱤ ᱚᱱᱟ ᱵᱷᱩᱣᱟᱹᱝ ᱮ ᱵᱟᱹᱜᱤᱭᱟᱜ ᱠᱟᱱᱟ, ᱛᱟᱦᱞᱮ ᱩᱱᱤ ᱞᱟᱹᱭᱫᱟᱭ ᱡᱮ, "ᱦᱟᱭ ᱨᱮ, ᱦᱟᱭ ᱨᱮ, ᱛᱤᱢᱤᱱ ᱥᱟᱺᱜᱤᱧ ᱵᱷᱟᱭᱨᱳ ᱜᱤᱨᱩ ᱱᱟᱹᱭ ᱫᱚ, ᱛᱤᱢᱤᱱ ᱥᱟᱺᱜᱤᱧ ᱵᱷᱟᱭᱨᱳ ᱵᱟᱦᱟ ᱵᱟᱸᱫᱮᱞᱟ᱾ ᱟᱞᱟᱝ ᱩᱰᱩᱝ ᱵᱷᱟᱭᱨᱳ ᱵᱮᱲᱟᱭ ᱨᱟᱠᱟᱵ ᱮᱱ, ᱟᱞᱟᱝ ᱥᱮᱴᱮᱨ ᱵᱷᱟᱭᱨᱳ ᱵᱮᱲᱟᱭ ᱦᱟᱹᱥᱩᱨᱚᱜ᱾ ᱛᱟᱺᱜᱤᱧ ᱢᱮᱥᱮ ᱵᱷᱟᱭᱨᱳ, ᱛᱟᱺᱜᱤᱧ ᱢᱮᱥᱮ ᱦᱳ, ᱛᱚᱲᱮ ᱥᱩᱛᱟᱹᱢ ᱵᱷᱟᱭᱨᱳ, ᱵᱷᱩᱣᱟᱹᱝ ᱰᱟᱹᱱᱴᱤᱡ ᱵᱷᱟᱭᱨᱳ ᱨᱚᱪᱚᱫ ᱟᱠᱟᱱ ᱛᱤᱧ, ᱛᱚᱲᱮ ᱥᱩᱛᱟᱹᱢ ᱵᱷᱟᱭᱨᱳ ᱛᱚᱯᱟᱜ ᱟᱠᱟᱱ ᱛᱤᱧ, ᱵᱷᱩᱣᱟᱹᱝ ᱰᱟᱹᱱᱴᱤᱡ ᱵᱟᱲᱮᱢ ᱡᱚᱲᱚᱱ ᱠᱟᱹᱛᱤᱧ ᱠᱷᱟᱱ, ᱛᱚᱲᱮ ᱥᱩᱛᱟᱹᱢ ᱵᱟᱲᱮᱢ ᱠᱷᱚᱸᱡᱟ ᱠᱟᱹᱛᱤᱧ ᱠᱷᱟᱱ, ᱫᱮᱥ ᱫᱤᱥᱚᱢ ᱵᱷᱟᱭᱨᱳᱧ ᱟᱥᱮᱱ ᱟᱹᱪᱩᱨ ᱠᱮᱢ᱾" ᱱᱚᱜᱼᱚᱭ ᱡᱮ ᱫᱚᱦᱲᱟ ᱵᱷᱩᱣᱟᱹᱝ ᱮ ᱞᱟᱹᱭᱮᱫ ᱫᱚ, ᱛᱟᱦᱞᱮ ᱵᱷᱩᱣᱟᱹᱝ ᱨᱩᱯᱤ ᱦᱚᱲᱢᱚ, ᱱᱚᱣᱟ ᱦᱚᱲᱢᱚ ᱫᱚ ᱢᱤᱫᱴᱟᱝ ᱵᱷᱩᱣᱟᱹᱝ ᱠᱟᱱᱟ᱾ ᱦᱚᱲᱢᱚ ᱚᱱᱟ ᱛᱚᱲᱮ ᱥᱩᱛᱟᱹᱢ ᱛᱮ ᱜᱟᱜ ᱢᱮᱱᱟᱜᱼᱟ᱾ ᱛᱚᱲᱮ ᱥᱩᱛᱟᱹᱢ ᱪᱮᱫ ᱠᱟᱱᱟ? ᱥᱤᱨᱟᱹ ᱚᱯᱚᱥᱤᱨᱟᱹ ᱠᱟᱱᱟ᱾ ᱱᱚᱣᱟᱛᱮ ᱴᱩᱸᱰᱟᱹᱝᱚᱜ ᱠᱟᱱᱟ, ᱡᱤᱣᱤ ᱟᱹᱛᱤᱧ ᱠᱟᱱᱟ᱾ ᱟᱨ ᱰᱟᱹᱱᱴᱤᱡ, ᱵᱷᱩᱣᱟᱹᱝ ᱰᱟᱹᱱᱴᱤᱡ ᱪᱮᱫ ᱠᱟᱱᱟ? ᱱᱚᱣᱟ ᱥᱯᱟᱭᱱᱟᱞ ᱠᱚᱨᱰ ᱠᱟᱱᱟ, ᱵᱤᱥᱤ ᱡᱟᱝ ᱠᱟᱱᱟ, ᱢᱮᱨᱩᱫᱚᱱᱰᱚ ᱠᱟᱱᱟ᱾ ᱛᱟᱦᱞᱮ ᱱᱚᱜᱼᱚ ᱱᱚᱣᱟ ᱨᱮ ᱩᱱᱤ ᱡᱚᱠᱷᱚᱱ ᱢᱤᱫᱴᱟᱝ ᱦᱚᱲᱮ ᱱᱟᱲᱟ ᱯᱤᱲᱟᱹ ᱨᱮ ᱧᱩᱨ ᱟᱠᱟᱱᱟᱭ, ᱡᱤᱣᱤ, ᱵᱷᱟᱭᱨᱳ ᱫᱚ ᱴᱷᱟᱹᱠᱩᱨ ᱠᱟᱱᱟᱭ᱾ ᱱᱩᱭ ᱡᱚᱠᱷᱚᱱ ᱵᱟᱹᱜᱤᱭᱟᱭ ᱠᱟᱱᱟᱭ, ᱡᱤᱣᱤ ᱵᱟᱹᱜᱤᱭᱟᱭ ᱠᱟᱱᱟᱭ, ᱩᱱᱤ ᱴᱷᱟᱹᱠᱩᱨ, ᱢᱟᱹᱱᱢᱤ ᱴᱷᱟᱹᱠᱩᱨᱮ ᱢᱮᱛᱟᱭ ᱠᱟᱱᱟ, ᱨᱚᱯᱚᱲ ᱠᱟᱱᱟ ᱠᱤᱱ ᱡᱮ ᱟᱞᱟᱝ ᱡᱮ ᱦᱤᱞᱳᱜ ᱞᱟᱝ ᱡᱟᱱᱟᱢᱮᱱᱟ, ᱡᱮ ᱩᱰᱩᱠ ᱮᱱᱟ ᱞᱟᱝ, ᱵᱮᱲᱟᱭ ᱨᱟᱠᱟᱵ ᱮᱱᱟ᱾ ᱢᱟᱹᱱᱢᱤ ᱡᱟᱱᱟᱢ ᱜᱮ ᱵᱮᱲᱟ ᱨᱟᱠᱟᱵ᱾ ᱟᱵᱟᱨ ᱰᱩᱵᱩᱡ ᱢᱟᱱᱮ ᱢᱟᱹᱱᱢᱤ ᱜᱚᱡ᱾ ᱛᱟᱦᱞᱮ ᱚᱱᱟ ᱥᱮᱴᱮᱨ ᱞᱟᱝ, ᱛᱚᱵᱮ ᱞᱟᱝ ᱰᱩᱵᱩᱡᱚᱜᱼᱟ᱾ ᱛᱚ ᱟᱞᱚᱢ ᱵᱟᱹᱜᱤᱭᱟᱹᱧᱟ, ᱫᱮ ᱱᱚᱣᱟ ᱵᱷᱩᱣᱟᱹᱝ ᱰᱟᱹᱱᱴᱤᱡ ᱠᱷᱚᱸᱡᱟ ᱠᱟᱹᱛᱤᱧ ᱢᱮ, ᱛᱚᱲᱮ ᱥᱩᱛᱟᱹᱢ ᱫᱮ ᱡᱚᱲᱚᱱ ᱠᱟᱹᱛᱤᱧ ᱢᱮ, ᱛᱟᱦᱞᱮ ᱠᱷᱟᱱ ᱡᱤᱣᱤ ᱨᱩᱯ ᱨᱮ ᱟᱢ ᱴᱷᱟᱹᱠᱩᱨ ᱥᱮ ᱵᱷᱟᱭᱨᱳ ᱟᱢ ᱫᱮᱥ ᱫᱤᱥᱚᱢᱮ ᱟᱥᱮᱱ ᱟᱹᱪᱩᱨ ᱠᱮᱢᱟ᱾ ᱚᱱᱟ ᱞᱮᱠᱟᱛᱮ ᱵᱷᱩᱣᱟᱹᱝ ᱫᱚ ᱢᱟᱹᱱᱢᱤᱭᱟᱜ ᱦᱚᱲᱢᱚ ᱠᱟᱱᱟ᱾ ᱱᱚᱣᱟ ᱜᱮ ᱦᱩᱫᱩᱲ ᱵᱷᱩᱣᱟᱹᱝ ᱠᱚ ᱢᱮᱛᱟᱜᱼᱟ᱾ ᱮᱠᱟᱞ ᱜᱚᱝᱠᱮ᱾ ᱚᱱᱟ ᱥᱟᱶᱛᱮ ᱦᱟᱸᱜ ᱡᱟᱦᱟᱸ ᱞᱮᱠᱟ ᱚᱱᱟ ᱫᱟᱸᱥᱟᱭ, ᱟᱫᱚ ᱱᱚᱣᱟ ᱫᱟᱸᱥᱟᱭ ᱧᱩᱛᱩᱢ ᱫᱚ ᱚᱠᱟ ᱠᱷᱚᱱᱟᱜ ᱦᱮᱡ ᱮᱱᱟ? ᱫᱟᱸᱥᱟᱭ ᱫᱚ ᱚᱱᱮ ᱚᱠᱟ ᱠᱷᱚᱱᱟᱜ ᱠᱚ ᱧᱟᱢ ᱠᱮᱫᱟ? ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱠᱤᱪᱷᱩ ᱠᱤᱪᱷᱩ ᱥᱚᱵᱫᱚ, ᱚᱱᱟ ᱟᱹᱲᱟᱹ ᱢᱮᱱᱟᱜᱼᱟ, ᱡᱟᱦᱟᱸ ᱫᱚ ᱥᱤᱨᱡᱚᱱ ᱠᱷᱚᱱ ᱜᱮ ᱦᱮᱡ ᱟᱠᱟᱱᱟ᱾ ᱦᱮᱸ ᱥᱮ? ᱟᱵᱚ ᱡᱩᱫᱤ ᱵᱚᱱ ᱞᱟᱹᱭᱟ ᱞᱤᱴᱟᱹ ᱧᱩᱛᱩᱢ ᱚᱠᱟ ᱠᱷᱚᱱ ᱦᱮᱡ, ᱚᱱᱟ ᱫᱚ ᱯᱨᱚᱯᱟᱨ ᱱᱟᱣᱩᱱ ᱠᱟᱱᱟ᱾ ᱦᱮᱸ ᱥᱮ? ᱧᱩᱛᱩᱢ, ᱱᱟᱢᱵᱟᱪᱚᱠ ᱵᱤᱥᱮᱥᱥᱚ᱾ ᱱᱚᱣᱟ ᱟᱹᱲᱟᱹ ᱠᱚᱫᱚ ᱚᱱᱟ ᱫᱚ ᱥᱤᱨᱡᱚᱱ ᱠᱷᱚᱱᱟᱜ ᱜᱮ ᱯᱳᱭᱞᱳ ᱦᱮᱡ ᱟᱠᱟᱱᱟ᱾ ᱟᱵᱚ ᱡᱩᱫᱤ ᱱᱤᱛᱚᱜ ᱵᱚᱱ ᱞᱟᱹᱭᱟ ᱡᱮ ᱱᱚᱣᱟ ᱵᱟᱦᱟ ᱧᱩᱛᱩᱢ ᱚᱠᱟ ᱠᱷᱚᱱ ᱦᱮᱡ ᱮᱱᱟ? ᱟᱵᱚᱣᱟᱜ ᱱᱚᱜᱼᱚᱭ ᱟᱨᱚ ᱠᱟᱛᱷᱟ ᱢᱮᱱᱟᱜᱼᱟ ᱡᱮ ᱵᱟᱵᱟ ᱫᱚ ᱪᱮᱫᱟᱜ ᱵᱚᱱ ᱞᱟᱹᱭ ᱠᱮᱫᱟ? ᱪᱮᱫᱟᱜ ᱵᱟᱵᱟ ᱵᱚᱱ ᱧᱩᱛᱩᱢ ᱢᱮᱛᱟ ᱠᱚᱣᱟ, ᱵᱟᱵᱟ ᱦᱚᱦᱚᱭᱟᱵᱚᱱ? ᱱᱚᱣᱟ ᱫᱚ ᱠᱤᱪᱷᱩ ᱟᱹᱲᱟᱹ ᱢᱮᱱᱟᱜᱼᱟ᱾ ᱫᱟᱸᱥᱟᱭ ᱫᱚ ᱦᱩᱭᱩᱜ ᱠᱟᱱᱟ ᱩᱱ ᱥᱚᱢᱚᱭ ᱫᱩᱠ ᱠᱷᱚᱱᱟᱜ ᱟᱥᱟᱭ ᱥᱮ ᱟᱥᱟ ᱧᱟᱢ ᱠᱷᱚᱱᱟᱜ ᱢᱟᱹᱱᱢᱤ ᱠᱚ ᱥᱚᱝᱠᱤᱨᱛᱚᱱ ᱞᱮᱫ, ᱚᱱᱟ ᱟᱵᱚᱣᱟᱜ ᱠᱟᱛᱷᱟ ᱱᱚᱣᱟ ᱫᱚ, ᱠᱤᱱᱛᱩ ᱚᱱᱟ ᱚᱨᱛᱷᱚ ᱫᱚ ᱮᱴᱟᱜ ᱢᱟᱨᱟᱝ ᱜᱮᱭᱟ᱾ ᱚᱱᱟ ᱞᱮᱠᱟ ᱚᱱᱟᱛᱮ ᱢᱟᱱᱮ ᱚᱱᱟ ᱠᱷᱚᱱ ᱟᱥᱟᱭ ᱧᱟᱢ ᱞᱟᱹᱜᱤᱫ ᱥᱮ ᱟᱥᱟᱱᱚᱜ ᱞᱟᱹᱜᱤᱫ ᱠᱚ ᱴᱷᱟᱹᱠᱩᱨ ᱡᱤᱣᱤᱭᱟᱜ ᱠᱚ ᱟᱨᱟᱫᱷᱚᱱ ᱞᱮᱫ ᱠᱷᱟᱹᱛᱤᱨ ᱛᱮ, ᱥᱮ ᱥᱮᱨᱢᱟ ᱯᱩᱨᱤ ᱠᱷᱚᱱ ᱱᱚᱣᱟ ᱟᱨᱟᱫᱷᱚᱱ ᱧᱮᱞ ᱠᱟᱛᱮ ᱴᱷᱟᱹᱠᱨᱟᱹᱱ ᱟᱭᱳᱣᱟᱜ ᱠᱟᱛᱷᱟ ᱞᱮᱠᱟᱛᱮ ᱴᱷᱟᱹᱠᱩᱨ ᱟᱭᱟᱜ ᱨᱟᱹᱜᱤ ᱨᱟᱲᱮᱡ ᱠᱟᱛᱮ ᱱᱩᱠᱩ ᱯᱩᱦᱩ ᱠᱚᱭ ᱚᱪᱚ ᱞᱮᱫ ᱠᱚᱣᱟ, ᱨᱟᱠᱟᱵ ᱞᱮᱫ ᱠᱚᱣᱟ, ᱥᱮ ᱱᱚᱣᱟ ᱥᱮᱸᱜᱮᱞ ᱫᱟᱜ ᱟᱹᱲᱤ ᱞᱮᱫᱟ, ᱦᱚᱭ ᱫᱟᱜ ᱦᱩᱫᱩᱲ ᱫᱟᱜ ᱛᱟᱞᱟᱛᱮ ᱴᱷᱟᱹᱠᱨᱟᱹᱱ ᱟᱭᱳ ᱱᱚᱣᱟ ᱢᱚᱧᱪᱚᱯᱩᱨᱤ ᱨᱮ ᱵᱷᱟᱱᱰᱳ ᱛᱟᱞᱟᱛᱮ ᱦᱮᱡ ᱠᱟᱛᱮ ᱱᱚᱣᱟ ᱦᱚᱭ ᱫᱟᱜ ᱦᱩᱫᱩᱲ ᱫᱟᱜ ᱛᱟᱞᱟᱛᱮ ᱚᱱᱟ ᱥᱮᱸᱜᱮᱞ ᱫᱟᱜ ᱟᱹᱲᱤᱡ ᱞᱮᱫ ᱠᱷᱟᱹᱛᱤᱨ ᱛᱮ ᱱᱚᱣᱟ ᱫᱩᱠ ᱠᱷᱚᱱ ᱟᱠᱚ ᱟᱥᱟᱱ ᱠᱚ ᱧᱟᱢ ᱞᱮᱫ ᱠᱷᱟᱹᱛᱤᱨ ᱱᱚᱣᱟ ᱫᱚ ᱫᱟᱸᱥᱟᱭ ᱠᱚ ᱞᱟᱹᱭᱟ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱫᱟᱸᱥᱟᱭ ᱨᱮᱵᱚᱱ ᱧᱮᱞ ᱟᱠᱟᱫᱟ, ᱫᱟᱸᱥᱟᱭ ᱨᱮᱫᱚ ᱥᱩᱫᱷᱩ ᱠᱚᱲᱟ ᱠᱚᱜᱮ ᱥᱮ ᱜᱩᱨᱩ ᱠᱚ ᱪᱮᱞᱟ ᱠᱚᱜᱮ ᱦᱟᱸᱜ ᱮᱱᱮᱡ ᱠᱚ ᱩᱰᱩᱝᱚᱜᱼᱟ, ᱮᱱᱠᱷᱟᱱ ᱟᱭᱳ ᱦᱚᱲ ᱠᱚᱫᱚ ᱪᱮᱫᱟᱜ ᱵᱟᱝ ᱠᱚ ᱩᱰᱩᱝᱚᱜ ᱠᱟᱱᱟ ᱮᱱᱮᱡ? ᱦᱮᱸ, ᱟᱵᱚᱣᱟᱜ ᱴᱷᱟᱹᱠᱩᱨ ᱡᱤᱣᱤ, ᱴᱷᱟᱹᱠᱩᱨ ᱵᱚᱞᱮ ᱥᱤᱥᱤ ᱡᱤᱣᱤᱣᱟᱜ ᱡᱟᱦᱟᱸ ᱤᱛᱟᱹ ᱫᱚ, ᱱᱚᱣᱟ ᱫᱚ ᱠᱚᱲᱟ ᱦᱚᱯᱚᱱ ᱴᱷᱮᱱ ᱢᱮᱱᱟᱜᱼᱟ᱾ ᱱᱚᱣᱟ ᱫᱚ ᱥᱤᱨᱡᱚᱱ ᱫᱟᱲᱮ ᱠᱟᱱᱟ᱾ ᱱᱚᱣᱟ ᱫᱚ ᱟᱭᱳ ᱴᱷᱮᱱ ᱫᱚ ᱱᱚᱣᱟ ᱤᱛᱟᱹ ᱫᱚ ᱵᱟᱹᱱᱩᱜᱼᱟ᱾ ᱠᱩᱲᱤ ᱦᱚᱯᱚᱱ ᱴᱷᱮᱱ ᱫᱚ ᱱᱚᱣᱟ ᱫᱚ ᱯᱟᱞᱟᱣ ᱫᱟᱲᱮ ᱠᱟᱱᱟ᱾ ᱱᱩᱭ ᱫᱚ ᱚᱱᱟ ᱟᱭᱳᱣᱟᱜ ᱠᱩᱠᱷᱤ ᱨᱮ ᱱᱚᱣᱟ ᱤᱛᱟᱹ ᱯᱟᱞᱟᱣᱚᱜᱼᱟ᱾ ᱟᱵᱚ ᱫᱟᱸᱥᱟᱭ ᱨᱮᱠᱚ ᱥᱮᱨᱮᱧᱟ, "ᱦᱟᱭ ᱨᱮ, ᱦᱟᱭ ᱨᱮ, ᱡᱮ ᱚᱠᱚᱭ ᱠᱚᱠᱚ ᱪᱤᱭᱟᱹ ᱞᱮᱫᱮ ᱞᱩᱜᱩ ᱵᱩᱨᱩ ᱞᱩᱜᱩ ᱞᱩᱢᱟᱹᱝ ᱜᱷᱟᱱᱴᱟ ᱵᱟᱲᱮ ᱞᱟᱲᱮ ᱞᱩᱢᱟᱹᱝ ᱫᱚ᱾ ᱦᱟᱭ ᱨᱮ, ᱦᱟᱭ ᱨᱮ, ᱚᱠᱚᱭ ᱠᱚᱠᱚ ᱥᱩᱛᱟᱹᱢ ᱞᱮᱫᱮ ᱞᱩᱜᱩ ᱵᱩᱨᱩ ᱞᱩᱜᱩ ᱞᱩᱢᱟᱹᱝ ᱜᱷᱟᱱᱴᱟ ᱵᱟᱲᱮ ᱞᱟᱲᱮ ᱞᱩᱢᱟᱹᱝ ᱫᱚ᱾" ᱟᱨᱚ ᱠᱚ ᱱᱚᱣᱟ ᱠᱚ ᱢᱮᱱᱟ ᱠᱚ ᱦᱟᱭ ᱦᱟᱭ ᱠᱟᱛᱮ ᱡᱮ, "ᱢᱚᱬᱮ ᱠᱚᱠᱚ ᱪᱤᱭᱟᱹ ᱞᱮᱫᱮ ᱞᱩᱜᱩ ᱵᱩᱨᱩ ᱞᱩᱜᱩ ᱞᱩᱢᱟᱹᱝ ᱜᱷᱟᱱᱴᱟ ᱵᱟᱲᱮ ᱞᱟᱲᱮ ᱞᱩᱢᱟᱹᱝ ᱫᱚ, ᱛᱩᱨᱩᱭ ᱠᱚᱠᱚ ᱥᱩᱛᱟᱹᱢ ᱞᱮᱫᱮ ᱞᱩᱜᱩ ᱵᱩᱨᱩ ᱞᱩᱜᱩ ᱞᱩᱢᱟᱹᱝ ᱥᱟᱱᱴᱟ ᱵᱟᱲᱮ ᱞᱟᱲᱮ ᱞᱩᱢᱟᱹᱝ ᱫᱚ᱾" ᱢᱟᱹᱱᱢᱤᱭᱟᱜ ᱦᱚᱲᱢᱚ ᱜᱮ ᱢᱤᱫᱴᱟᱝ ᱞᱩᱜᱩ ᱵᱩᱨᱩ ᱠᱟᱱᱟ᱾ ᱱᱚᱰᱮ ᱞᱩᱜᱩ ᱞᱩᱢᱟᱹᱝ ᱢᱮᱱᱟᱭᱟ, ᱱᱩᱭ ᱡᱤᱣᱤ ᱨᱩᱯ ᱨᱮ ᱟᱹᱛᱤᱧᱚᱜ ᱠᱟᱱᱟᱭ᱾ ᱱᱩᱭ ᱚᱠᱚᱭ ᱠᱚ ᱪᱤᱭᱟᱹ ᱟᱹᱜᱩ ᱞᱮᱫᱮᱭᱟ? ᱱᱩᱭ ᱫᱚ ᱢᱚᱬᱮ ᱠᱚᱣᱟᱜ ᱦᱚᱲᱢᱚ ᱨᱮ ᱛᱮ ᱟᱹᱛᱤᱧ ᱦᱮᱡ ᱞᱮᱱᱟ᱾ ᱟᱨ ᱚᱠᱚᱭ ᱠᱚᱠᱚ ᱥᱩᱛᱟᱹᱢ ᱞᱮᱫᱮᱭᱟ ᱱᱩᱭ ᱞᱩᱢᱟᱹᱝ? ᱛᱩᱨᱩᱭ ᱠᱚᱣᱟᱜ ᱠᱩᱠᱷᱤ ᱨᱮ ᱥᱩᱛᱟᱹᱢ ᱛᱚᱞ ᱠᱟᱛᱮ ᱱᱩᱭ ᱞᱩᱢᱟᱹᱝ ᱮ ᱢᱟᱹᱱᱢᱤ ᱥᱤᱨᱡᱚᱱ ᱞᱮᱫᱟ᱾ ᱛᱟᱦᱞᱮ ᱚᱱᱟᱛᱮ ᱟᱵᱚ ᱠᱚᱲᱟ ᱦᱚᱯᱚᱱ ᱨᱮᱜᱮ ᱴᱷᱟᱹᱠᱩᱨᱟᱜ ᱨᱩᱯ ᱫᱚ᱾ ᱚᱱᱟᱛᱮ ᱟᱵᱚᱨᱮᱱ ᱡᱟᱦᱟᱸᱭ ᱱᱟᱭᱠᱮ ᱠᱚᱲᱟ ᱦᱚᱯᱚᱱ ᱠᱟᱱᱟᱭ, ᱠᱚᱲᱟ ᱦᱚᱯᱚᱱ ᱟᱵᱚ ᱫᱤᱥᱚᱢ ᱵᱚᱸᱜᱟ ᱵᱩᱨᱩ ᱠᱩᱲᱤ ᱦᱚᱯᱚᱱ ᱵᱟᱠᱚ ᱥᱮᱵᱟ ᱠᱚᱣᱟ᱾ ᱟᱵᱚ ᱛᱤᱱᱟᱹᱜ ᱠᱟᱹᱢᱤ ᱢᱮᱱᱟᱜᱼᱟ, ᱠᱚᱲᱟ ᱦᱚᱯᱚᱱ ᱜᱮ ᱟᱵᱚ ᱫᱚ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱦᱟᱹᱨᱭᱟᱹᱲ ᱥᱤᱢ ᱵᱚᱸᱜᱟ ᱵᱩᱨᱩ ᱵᱚᱱ ᱥᱮᱱᱚᱜᱼᱟ᱾ ᱛᱟᱦᱞᱮ ᱚᱱᱟ ᱞᱮᱠᱟᱛᱮ ᱟᱵᱚ ᱟᱭᱳ ᱴᱷᱮᱱ ᱫᱚ ᱯᱟᱞᱟᱣ ᱫᱟᱲᱮ ᱢᱮᱱᱟᱜᱼᱟ, ᱥᱤᱨᱡᱚᱱ ᱫᱟᱲᱮ ᱫᱚ ᱵᱟᱵᱟ ᱴᱷᱮᱱ ᱢᱮᱱᱟᱜ ᱛᱮ ᱮᱠᱮᱱ ᱠᱚᱲᱟ ᱦᱚᱯᱚᱱ ᱜᱮ ᱱᱚᱣᱟ ᱥᱚᱝᱠᱤᱨᱛᱚᱱ ᱠᱚ ᱠᱚᱨᱟᱣᱟ᱾ ᱟᱫᱚ ᱦᱟᱸᱜ ᱜᱚᱝᱠᱮ, ᱟᱭᱢᱟ ᱟᱭᱢᱟ ᱡᱟᱭᱜᱟ ᱨᱮ ᱦᱟᱸᱜ ᱟᱭᱢᱟ ᱨᱚᱠᱚᱢ ᱧᱮᱞ ᱟᱠᱟᱱᱟ ᱦᱟᱸᱜ᱾ ᱟᱫᱚ ᱱᱚᱣᱟ ᱡᱟᱦᱟᱸ ᱫᱟᱸᱥᱟᱭ ᱮᱱᱮᱡ ᱨᱮᱱᱟᱜ ᱥᱟᱯᱟᱵ ᱠᱚᱫᱚ ᱪᱮᱫ ᱪᱮᱫ ᱠᱟᱱᱟ? ᱟᱭᱢᱟ ᱡᱟᱭᱜᱟ ᱨᱮ ᱛᱩᱢᱫᱟᱜ ᱴᱟᱢᱟᱠ ᱟᱛᱮᱫ ᱦᱚᱸ ᱧᱮᱞ ᱟᱠᱟᱱᱟ᱾ ᱟᱫᱚ ᱱᱚᱣᱟ ᱥᱟᱯᱟᱵ ᱠᱚ ᱪᱮᱫ ᱪᱮᱫ ᱠᱟᱱᱟ ᱦᱟᱸᱜ? ᱦᱮᱸ, ᱛᱩᱢᱫᱟᱜ ᱴᱟᱢᱟᱠ ᱨᱮᱱᱟᱜ ᱥᱤᱨᱡᱚᱱ ᱫᱚ ᱟᱵᱚ ᱫᱚ ᱛᱟᱭᱚᱢ ᱫᱟᱨᱟᱢ ᱨᱮ ᱦᱮᱡ ᱟᱠᱟᱱᱟ, ᱥᱟᱹᱨᱤ ᱥᱟᱨᱡᱚᱢ ᱵᱩᱴᱟᱹᱨᱮ ᱵᱚᱸᱜᱟ ᱵᱩᱨᱩ ᱟᱵᱚ ᱴᱷᱮᱱ ᱠᱚ ᱪᱟᱞ ᱟᱠᱟᱫᱟ᱾ ᱢᱮᱱᱠᱷᱟᱱ ᱱᱚᱣᱟ ᱦᱩᱫᱩᱲ ᱵᱷᱩᱣᱟᱹᱝ ᱫᱟᱸᱥᱟᱭ ᱫᱚ ᱟᱵᱚ ᱞᱟᱦᱟ ᱠᱷᱚᱱᱟᱜ ᱜᱮ ᱥᱤᱨᱡᱚᱱ ᱠᱟᱱᱟ᱾ ᱱᱚᱣᱟ ᱨᱮᱱᱟᱜ ᱥᱟᱯᱟᱵ ᱦᱩᱭᱩᱜ ᱠᱟᱱᱟ, ᱚᱱᱠᱟᱱᱟᱜ ᱦᱤᱥᱟᱹᱵ ᱨᱮ ᱢᱮᱱᱟᱜᱼᱟ, ᱪᱮᱫ ᱦᱩᱭᱩᱜ ᱠᱟᱱᱟ, ᱠᱚᱞᱜᱟ ᱢᱮᱱᱟᱜᱼᱟ, ᱵᱚᱦᱚᱜ ᱨᱮ ᱛᱟᱦᱮᱱᱟ, ᱱᱩᱠᱩᱣᱟᱜ ᱵᱷᱩᱣᱟᱹᱝ ᱢᱮᱱᱟᱜᱼᱟ, ᱠᱟᱸᱥᱟ ᱢᱮᱱᱟᱜᱼᱟ, ᱢᱟᱱᱮ ᱡᱷᱟᱹᱭ ᱢᱮᱱᱟᱜᱼᱟ, ᱟᱨ ᱠᱚᱨᱛᱟᱞ ᱢᱮᱱᱟᱜᱼᱟ᱾ ᱱᱚᱣᱟ ᱦᱩᱭᱩᱜ ᱠᱟᱱᱟ ᱫᱟᱸᱥᱟᱭ ᱨᱮᱱᱟᱜ ᱢᱩᱞ᱾ ᱮᱵᱚᱝ ᱱᱚᱣᱟ ᱥᱚᱸᱜᱮ ᱟᱵᱚ ᱫᱟᱸᱥᱟᱭ ᱵᱟᱨᱭᱟ ᱦᱤᱥᱥᱟᱹ ᱢᱮᱱᱟᱜᱼᱟ, ᱢᱤᱫᱴᱟᱝ ᱦᱩᱭᱩᱜ ᱠᱟᱱᱟ ᱞᱚᱵᱚᱭ ᱟᱨ ᱢᱤᱫᱴᱟᱝ ᱫᱚ ᱵᱷᱩᱣᱟᱹᱝ᱾ ᱵᱷᱩᱣᱟᱹᱝ ᱮᱱᱮᱡ ᱡᱟᱦᱟᱸ ᱫᱟᱸᱥᱟᱭ ᱠᱟᱱ ᱫᱚ, ᱱᱚᱣᱟ ᱜᱮ ᱥᱤᱨᱡᱚᱱ ᱨᱮᱱᱟᱜ ᱟᱥᱚᱞ ᱟᱨᱟᱫᱷᱚᱱ ᱠᱟᱱᱟ᱾ ᱞᱚᱵᱚᱭ ᱡᱟᱦᱟᱸ ᱨᱮᱠᱚ ᱮᱱᱮᱡᱼᱟ, ᱚᱱᱟ ᱫᱚ ᱛᱟᱭᱚᱢ ᱫᱟᱨᱟᱢ ᱛᱮ ᱱᱩᱠᱩ ᱛᱤᱱᱨᱮ ᱱᱚᱣᱟ ᱞᱚᱵᱚᱭ ᱮᱱᱮᱡ ᱥᱤᱨᱡᱚᱱ ᱮᱱᱟ, ᱡᱮ ᱥᱚᱢᱚᱭ ᱱᱚᱣᱟ ᱫᱤᱥᱚᱢ ᱨᱮ ᱥᱤᱫᱩ ᱠᱟᱹᱱᱦᱩ ᱠᱤᱱ ᱦᱩᱞ ᱠᱮᱫᱟ, ᱦᱩᱞ ᱠᱮᱫ ᱠᱷᱟᱱ ᱠᱚ ᱤᱝᱨᱮᱡᱽ ᱠᱚ ᱜᱚᱡ ᱠᱮᱫ ᱠᱚᱣᱟ, ᱱᱩᱠᱩ ᱠᱚ ᱵᱟᱠᱚ ᱩᱠᱩ ᱛᱟᱦᱮᱸᱭᱮᱱᱟ ᱠᱚ, ᱱᱩᱠᱩ ᱵᱟᱠᱚ ᱤᱭᱟᱹ ᱫᱟᱲᱮᱭᱟᱫᱟ, ᱵᱚᱞᱮ ᱵᱟᱠᱚ ᱫᱟᱸᱥᱟᱭ ᱵᱷᱩᱣᱟᱹᱝ ᱵᱟᱠᱚ ᱛᱟᱨᱠᱚ ᱫᱟᱲᱮᱭᱟᱫᱟ, ᱥᱟᱠᱩᱨᱟ ᱟᱨᱟᱫᱷᱚᱱ ᱨᱮ ᱫᱟᱸᱥᱟᱭ ᱵᱟᱠᱚ ᱮᱱᱮᱡ ᱫᱟᱲᱮᱭᱟᱫᱟ, ᱛᱟᱦᱞᱮ ᱩᱠᱩ ᱪᱩᱠᱩ ᱮᱠᱮᱱ ᱚᱱᱟ ᱢᱟᱨᱟᱜ ᱯᱤᱧᱪᱟᱹᱨ ᱵᱚᱦᱚᱜ ᱨᱮ ᱛᱚᱞ ᱠᱟᱛᱮ ᱟᱨ ᱛᱤᱨᱮ ᱥᱟᱵ ᱠᱟᱛᱮ ᱦᱟᱭ ᱨᱮ ᱦᱟᱭ ᱨᱮ ᱦᱮᱨᱤ ᱦᱮᱨᱤ ᱠᱟᱛᱮ ᱱᱩᱠᱩ ᱠᱷᱚᱱᱟᱜ ᱞᱚᱵᱚᱭ ᱠᱚ ᱮᱱᱮᱡ ᱠᱟᱱᱟ ᱠᱚ᱾ ᱩᱱᱠᱩ ᱥᱚᱸᱜᱮ ᱡᱟᱦᱟᱸ ᱟᱨᱚ ᱛᱟᱭᱚᱢ ᱫᱟᱨᱟᱢ ᱨᱮ ᱱᱚᱣᱟ ᱠᱚ ᱢᱩᱪᱟᱹᱫ ᱮᱱ ᱠᱷᱟᱱ ᱫᱚ ᱴᱟᱢᱟᱠ ᱛᱩᱢᱫᱟᱜ ᱫᱚ ᱛᱟᱭᱚᱢ ᱨᱮ ᱵᱚᱞᱚ ᱟᱠᱟᱱᱟ᱾ ᱴᱟᱢᱟᱠ ᱛᱩᱢᱫᱟᱜ ᱫᱚ ᱫᱟᱸᱥᱟᱭ ᱮᱱᱮᱡ ᱫᱚ ᱵᱟᱝ ᱠᱟᱱᱟ᱾ ᱱᱚᱣᱟ ᱫᱚ ᱵᱟᱦᱟ ᱨᱮᱱᱟᱜ, ᱵᱟᱦᱟ ᱢᱟᱜ ᱢᱚᱬᱮ, ᱠᱟᱨᱟᱢ ᱨᱮᱱᱟᱜ, ᱚᱱᱟ ᱨᱮᱱᱟᱜ ᱠᱟᱱᱟ᱾ ᱢᱤᱫᱴᱟᱝ ᱢᱤᱫᱴᱟᱝ ᱫᱷᱚᱨᱚᱢ ᱨᱮᱱᱟᱜ, ᱢᱤᱫᱴᱟᱝ ᱢᱤᱫᱴᱟᱝ ᱵᱚᱸᱜᱟ ᱵᱩᱨᱩ ᱨᱮᱱᱟᱜ, ᱢᱤᱫᱴᱟᱝ ᱢᱤᱫᱴᱟᱝ ᱟᱵᱚ ᱥᱟᱶᱛᱟ ᱨᱮᱱᱟᱜ ᱡᱟᱦᱟᱸ ᱱᱚᱣᱟ ᱟᱵᱚᱣᱟᱜ ᱠᱟᱥᱴᱚᱢᱟᱨᱤ ᱤᱱᱥᱴᱨᱩᱢᱮᱱᱴᱥ ᱢᱮᱱᱟᱜ ᱛᱟᱵᱚᱱ ᱫᱚ, ᱵᱚᱸᱜᱟ ᱵᱩᱨᱩ ᱥᱟᱯᱟᱵ ᱢᱮᱱᱟᱜ ᱫᱚ, ᱚᱱᱟ ᱫᱚ ᱢᱤᱫᱴᱟᱝ ᱢᱤᱫᱴᱟᱝ ᱟᱞᱟᱫᱟ ᱡᱩᱫᱟᱹ ᱡᱩᱫᱟᱹ ᱜᱮᱭᱟ᱾ ᱫᱟᱸᱥᱟᱭ ᱨᱮᱱᱟᱜ ᱡᱟᱦᱟᱸ ᱥᱟᱯᱟᱵ ᱫᱚ ᱠᱟᱱᱟ ᱵᱷᱩᱣᱟᱹᱝ ᱠᱟᱱᱟ, ᱱᱚᱣᱟ ᱫᱟᱸᱥᱟᱭ ᱠᱟᱱᱟ, ᱠᱚᱨᱛᱟᱞ ᱠᱟᱱᱟ᱾ ᱤᱱᱟᱹ ᱛᱮᱜᱮ ᱦᱩᱭᱩᱜᱼᱟ ᱡᱮ ᱚᱛ ᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱪᱮᱫᱟᱣ ᱠᱟᱸᱥᱟᱭ ᱨᱚᱜ ᱠᱟᱱᱟ, ᱵᱷᱩᱣᱟᱹᱝ ᱟᱨ ᱠᱟᱸᱥᱟ ᱠᱟᱱᱟ᱾ ᱟᱫᱚ ᱚᱱᱟ ᱞᱮᱠᱟᱛᱮ ᱛᱟᱭᱚᱢ ᱫᱟᱨᱟᱢ ᱨᱮ ᱞᱚᱵᱚᱭ ᱮᱱᱮᱡ ᱨᱮ ᱦᱚᱭᱛᱳ ᱴᱟᱢᱟᱠ ᱛᱩᱢᱫᱟᱜ ᱵᱚᱞᱚ ᱟᱠᱟᱱ ᱨᱮᱦᱚᱸ, ᱱᱚᱣᱟ ᱫᱚ ᱴᱟᱢᱟᱠ ᱛᱩᱢᱫᱟᱜ ᱫᱚ ᱫᱟᱸᱥᱟᱭ ᱨᱮᱱᱟᱜ ᱫᱚ ᱵᱟᱝ ᱠᱟᱱᱟ᱾ ᱚᱱᱟ ᱥᱟᱶᱛᱮ ᱦᱟᱸᱜ ᱜᱚᱝᱠᱮ, ᱟᱭᱢᱟ ᱦᱚᱲ ᱜᱮ ᱱᱚᱝᱠᱟ ᱟᱸᱡᱚᱢ ᱟᱠᱟᱱᱟ ᱥᱮ ᱟᱭᱢᱟ ᱯᱚᱛᱚᱵ ᱨᱮ ᱟᱸᱡᱚᱢ ᱟᱠᱟᱱᱟ ᱡᱮ ᱫᱟᱸᱥᱟᱭ ᱥᱟᱞᱟᱜ ᱟᱭᱱᱚᱢ ᱠᱟᱡᱚᱞ ᱟᱨ ᱱᱚᱭᱚᱱ ᱠᱟᱡᱚᱞᱟᱜ ᱢᱤᱫᱴᱟᱝ ᱠᱟᱹᱦᱱᱤ ᱢᱮᱱᱟᱜᱼᱟ᱾ ᱟᱫᱚ ᱱᱚᱣᱟ ᱤᱫᱤ ᱠᱟᱛᱮ ᱪᱮᱫ ᱮᱢ ᱢᱮᱱᱟ? ᱱᱚᱣᱟ ᱫᱚ ᱟᱵᱚᱣᱟᱜ ᱱᱚᱣᱟ ᱡᱟᱦᱟᱸ ᱥᱟᱥᱛᱨᱤᱭᱚ ᱠᱟᱛᱷᱟ, ᱱᱚᱣᱟ ᱵᱟᱭ ᱥᱟᱯᱳᱨᱴ ᱮᱫᱟ᱾ ᱟᱭᱱᱚᱢ ᱠᱟᱡᱚᱞ ᱵᱚᱞᱮ ᱠᱳᱱᱳ ᱵᱚᱸᱜᱟ ᱟᱵᱚᱨᱮᱱ ᱠᱩᱲᱤ ᱜᱤᱫᱽᱨᱟᱹ ᱠᱚ ᱟᱹᱛᱠᱤᱨ ᱠᱮᱫᱮᱭᱟ ᱟᱨ ᱠᱚ ᱩᱱᱠᱩ ᱠᱚ ᱦᱩᱦᱤ ᱠᱮᱫᱮᱭᱟ ᱥᱮ ᱩᱱᱠᱩ ᱟᱵᱚᱨᱮᱱ ᱦᱚᱲ ᱠᱚ ᱜᱚᱡ ᱠᱮᱫᱮᱭᱟ, ᱚᱱᱠᱟᱱ ᱩᱱᱟᱹᱜ ᱯᱚᱭᱫᱚᱝ ᱨᱮᱱ ᱵᱚᱸᱜᱟ ᱵᱩᱨᱩ ᱟᱵᱚᱨᱮᱱ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱥᱮᱨᱢᱟᱯᱩᱨᱤ ᱨᱮ ᱟᱵᱚ ᱡᱚᱠᱷᱚᱱ ᱠᱷᱚᱱᱟᱜ ᱴᱷᱟᱹᱠᱩᱨ ᱡᱤᱣᱤ ᱦᱚᱭ ᱫᱟᱜ ᱦᱩᱫᱩᱨ ᱫᱟᱜ ᱡᱟᱹᱲᱤ ᱠᱟᱛᱮ, ᱥᱮᱸᱜᱮᱞ ᱫᱟᱜ ᱡᱟᱹᱲᱤ ᱠᱟᱛᱮ ᱢᱚᱧᱪᱚᱯᱩᱨᱤ ᱨᱮ ᱢᱟᱹᱱᱢᱤ ᱱᱟᱥᱟᱣ ᱨᱮᱱᱟᱜ ᱠᱟᱹᱢᱤ ᱦᱚᱨᱟᱭ ᱥᱟᱵ ᱠᱮᱫᱟ, ᱛᱟᱦᱞᱮ ᱠᱷᱟᱱ ᱥᱤᱧ ᱵᱤᱨ ᱢᱟᱱ ᱵᱤᱨ ᱨᱮ 12 ᱥᱤᱧ 12 ᱧᱤᱫᱟᱹ ᱡᱟᱰᱟᱢ ᱡᱟᱰᱟᱢ ᱥᱮᱸᱜᱮᱞ ᱫᱟᱜ ᱡᱟᱹᱲᱤᱭᱮᱱᱟ, ᱢᱟᱹᱱᱢᱤ ᱠᱚ ᱱᱟᱥᱟᱜ ᱞᱮᱫᱟ, ᱦᱚᱨ ᱨᱮᱠᱚ ᱯᱟᱱᱛᱮᱭᱮᱱᱟ, ᱞᱟᱯᱟᱞᱟᱯᱚᱭᱮᱱᱟ ᱠᱚ᱾ ᱥᱮᱨᱢᱟ ᱯᱩᱨᱤ ᱨᱮ ᱴᱷᱟᱹᱠᱨᱟᱹᱱ ᱟᱭᱳ ᱴᱷᱟᱹᱠᱩᱨᱟᱜ ᱛᱤ ᱥᱟᱵ ᱠᱟᱛᱮ ᱢᱮᱛᱟᱫᱮ, "ᱮ ᱜᱚᱸᱥᱟᱭ, ᱮ ᱦᱳ ᱜᱟᱹᱞᱤᱢ, ᱯᱮ ᱯᱩᱨᱤ ᱨᱮᱱ ᱜᱟᱹᱞᱤᱢ, ᱢᱟ ᱱᱚᱣᱟ ᱫᱚ ᱟᱹᱬᱤᱡ ᱢᱮ ᱫᱮ, ᱱᱩᱠᱩ ᱤᱧᱟᱹᱜ ᱜᱤᱫᱽᱨᱟᱹ, ᱟᱞᱟᱝ ᱨᱮᱱ ᱜᱤᱫᱽᱨᱟᱹ ᱠᱚ ᱪᱟᱵᱟᱭᱮᱱᱟ, ᱜᱤᱫᱽᱨᱟᱹᱢ ᱜᱚᱡ ᱠᱮᱫ ᱠᱚ ᱛᱤᱧᱟ᱾" ᱛᱟᱦᱞᱮ ᱥᱤᱥᱤᱨᱡᱟᱹᱣᱤᱡ ᱴᱷᱟᱹᱠᱩᱨ ᱡᱤᱣᱤ ᱢᱮᱱ ᱠᱮᱫᱟ ᱡᱮ, "ᱱᱩᱠᱩ ᱫᱚ ᱠᱟᱹᱴᱤᱡ ᱱᱟᱥᱟᱣ ᱦᱚᱪᱚᱣᱟᱹᱧ ᱢᱮ, ᱠᱟᱹᱴᱤᱡ ᱱᱩᱠᱩ ᱤᱭᱟᱹ ᱞᱮᱠᱚ ᱜᱤᱧ, ᱠᱟᱹᱴᱤᱡ ᱡᱩᱫᱤ ᱵᱟᱹᱧ ᱥᱟᱹᱥᱛᱤ ᱥᱮ ᱱᱩᱠᱩ ᱠᱟᱹᱴᱤᱡ ᱵᱟᱹᱧ ᱱᱟᱲᱟᱭ ᱯᱤᱲᱟᱹ ᱨᱮ ᱵᱟᱹᱧ ᱡᱚᱵᱮ ᱞᱮᱠᱚ ᱠᱷᱟᱱ ᱫᱚ ᱩᱱᱠᱩ ᱵᱟᱠᱚ ᱟᱹᱠᱤᱞᱚᱜᱼᱟ᱾ ᱟᱨᱦᱚᱸ ᱱᱚᱝᱠᱟ ᱠᱚ ᱠᱚᱞᱥᱟ ᱢᱟᱜᱟᱞᱟ ᱤᱧᱟᱹᱜ ᱠᱟᱛᱷᱟ, ᱟᱨᱦᱚᱸ ᱤᱧᱟᱹᱜ ᱨᱟᱹᱜᱤ ᱥᱮᱸᱜᱮᱞ ᱠᱚ ᱛᱮᱨᱚᱜᱼᱟ, ᱦᱟᱯᱮ ᱟᱞᱚᱢ ᱠᱟᱹᱣᱞᱟᱹᱜᱼᱟ ᱥᱮ, ᱤᱧ ᱫᱩᱧ ᱵᱚᱱᱫᱚᱭ ᱜᱮᱭᱟ, ᱤᱧ ᱫᱩᱧ ᱱᱚᱣᱟᱧ ᱢᱩᱪᱟᱹᱫ ᱜᱮᱭᱟ᱾" ᱛᱚ ᱱᱚᱣᱟ ᱠᱟᱛᱷᱟ ᱵᱟᱭ ᱢᱩᱪᱟᱹᱫ ᱠᱮᱫ ᱠᱷᱟᱱ ᱥᱤᱢᱞᱟᱯᱩᱨ ᱨᱮ ᱴᱷᱟᱹᱠᱨᱟᱹᱱ ᱟᱭᱳ ᱦᱚᱭ ᱫᱟᱜ ᱦᱩᱫᱩᱲ ᱫᱟᱜ ᱛᱟᱞᱟᱛᱮ ᱢᱚᱧᱪᱚᱯᱩᱨᱤ ᱨᱮ ᱟᱡ ᱮ ᱫᱟᱹᱲ ᱟᱬᱜᱚᱭᱮᱱᱟ᱾ ᱟᱡ ᱡᱚᱠᱷᱚᱱ ᱩᱵ ᱟᱬᱜᱚ ᱟᱲᱟᱜ ᱠᱟᱛᱮ ᱥᱮ ᱟᱧᱪᱟᱨ ᱟᱲᱟᱜ ᱠᱟᱛᱮ ᱢᱚᱧᱪᱚᱯᱩᱨᱤ ᱨᱮ ᱦᱚᱭ ᱫᱟᱜ ᱛᱟᱞᱟᱛᱮ ᱵᱷᱟᱱᱰᱚ ᱛᱟᱞᱟᱛᱮ ᱟᱬᱜᱚ ᱦᱤᱡᱩᱜ ᱠᱟᱱᱟᱭ, ᱴᱷᱟᱹᱠᱨᱟᱹᱱ ᱟᱭᱳᱣᱟᱜ ᱦᱚᱲᱢᱚ ᱨᱮ, ᱚᱝᱜᱚ ᱫᱮᱦᱚ ᱦᱚᱲᱢᱚ ᱨᱮ ᱟᱭᱱᱚᱢ ᱧᱩᱛᱩᱢᱟᱱ ᱢᱤᱫᱴᱤᱡ ᱠᱩᱲᱤ ᱵᱚᱸᱜᱟ ᱱᱩᱭᱟᱜ ᱢᱮᱫᱦᱟ ᱨᱮ ᱡᱟᱯᱟᱜ ᱠᱟᱛᱮ ᱱᱩᱭᱟᱜ ᱚᱝᱜᱚᱭ ᱥᱚᱵᱷᱟ ᱠᱮᱭᱟ᱾ ᱱᱩᱭ ᱫᱚ ᱠᱟᱡᱚᱨ ᱟᱹᱴᱤ ᱨᱮ, ᱠᱟᱡᱽᱨᱟ ᱟᱹᱴᱤ ᱨᱮ ᱛᱟᱦᱮᱱᱟ᱾ ᱠᱟᱡᱽᱨᱟ ᱟᱹᱴᱤ ᱨᱮ ᱛᱟᱦᱮᱱ ᱠᱷᱟᱹᱛᱤᱨ ᱱᱩᱭ ᱫᱚ ᱠᱟᱡᱚᱨ ᱟᱭᱱᱚᱢ ᱠᱚ ᱢᱮᱛᱟᱭᱟ᱾ ᱛᱟᱦᱞᱮ ᱩᱱᱤ ᱠᱩᱲᱤ ᱵᱚᱸᱜᱟ ᱡᱚᱠᱷᱚᱱ ᱟᱭᱟᱜ ᱡᱚᱛᱚ ᱦᱚᱲᱢᱚ ᱢᱮᱫᱦᱟ ᱠᱷᱚᱱᱮ ᱫᱟᱹᱲ ᱵᱟᱹᱜᱤ ᱦᱚᱴᱚ ᱟᱫᱮᱭᱟ, ᱵᱟᱭ ᱟᱹᱜᱩ ᱞᱮᱫᱮ, ᱛᱟᱦᱞᱮ ᱩᱱᱤ ᱦᱚᱸ ᱛᱟᱭᱚᱢ ᱛᱮ ᱦᱮᱡ ᱮᱱᱟᱭ᱾ ᱦᱮᱡ ᱮᱱᱛᱮ ᱦᱚᱨ ᱨᱮ ᱱᱩᱭ ᱟᱨᱚ ᱞᱟᱜᱟ ᱥᱟᱵ ᱠᱮᱫᱮ ᱛᱮ, ᱛᱤᱭᱳᱜ ᱠᱮᱫᱮ ᱛᱮ, "ᱪᱚᱞᱚ, ᱤᱧᱮᱢ ᱵᱟᱹᱜᱤ ᱦᱚᱴᱚᱧ ᱠᱟᱱᱟ, ᱪᱚ, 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 ᱤᱧ ᱪᱟᱞᱟᱜ ᱠᱟᱱᱟ, ᱪᱚᱞᱚ᱾" ᱛᱟᱦᱞᱮ ᱚᱸᱰᱮ ᱫᱚ ᱩᱱᱤ ᱦᱚᱭ ᱫᱟᱜ ᱦᱩᱫᱩᱲ ᱫᱟᱜ ᱛᱟᱞᱟᱛᱮ ᱱᱩᱭ ᱞᱮ ᱦᱮᱡ ᱞᱮᱱ ᱦᱩᱫᱩᱲ ᱫᱩᱜ ᱜᱚ ᱠᱚ ᱢᱮᱛᱟᱭᱟ᱾ ᱛᱟᱦᱞᱮ ᱚᱱᱟ ᱫᱚ ᱫᱟᱸᱥᱟᱭ ᱥᱮᱨᱮᱧ ᱡᱟᱦᱟᱸ ᱞᱟᱹᱭᱮᱫ ᱛᱟᱵᱚᱱᱟ ᱡᱮ ᱦᱩᱫᱩᱲᱮ ᱫᱩᱜ ᱜᱚ ᱫᱚᱭ ᱩᱰᱩᱠ ᱮᱱᱟ ᱨᱮ, ᱠᱟᱡᱚᱨ ᱟᱭᱱᱚᱢ ᱦᱚᱪᱚᱭ ᱵᱟᱦᱮᱨ ᱮᱱᱟ ᱨᱮ᱾ ᱠᱟᱡᱚᱞ ᱵᱚᱞᱮ ᱠᱟᱛᱷᱟ ᱫᱚ ᱵᱟᱹᱱᱩᱜ, ᱠᱟᱡᱚᱨ ᱟᱭᱱᱚᱢ᱾ ᱱᱚᱜᱼᱚᱭ ᱠᱟᱡᱽᱨᱟ ᱟᱹᱴᱤ ᱛᱟᱦᱮᱱ ᱠᱷᱟᱹᱛᱤᱨ ᱛᱮ ᱡᱚᱠᱷᱚᱱ ᱠᱩᱲᱤ ᱜᱤᱫᱽᱨᱟᱹ ᱵᱟᱯᱞᱟ ᱦᱩᱭᱩᱜᱼᱟ, ᱱᱩᱭ ᱫᱚ ᱮᱸᱜᱟᱛ ᱦᱩᱭᱩᱜ ᱨᱮᱱᱟᱜ ᱯᱟᱞᱟ ᱟᱵᱚ ᱛᱚᱲᱮᱜᱚᱲ ᱯᱩᱠᱷᱨᱤ ᱨᱮ ᱩᱢ ᱠᱟᱛᱮ ᱠᱟᱡᱽᱨᱟ ᱟᱹᱴᱤ ᱱᱟᱣᱟ ᱵᱟᱹᱦᱩ ᱮᱸᱜᱟᱛ ᱛᱮᱫ ᱮ ᱪᱟᱞᱟᱭᱟ᱾ ᱟᱨ ᱠᱚᱲᱟ ᱜᱤᱫᱽᱨᱟᱹ ᱫᱚ ᱩᱢ ᱠᱟᱛᱮ ᱟᱨᱦᱚᱸ ᱡᱟᱶᱟᱭ ᱫᱚ ᱚᱱᱟ ᱴᱷᱟᱹᱠᱩᱨᱟᱜ ᱥᱟᱯᱟᱵ ᱡᱟᱹᱛᱤ ᱪᱟᱞᱟᱭᱟ᱾ ᱛᱟᱦᱞᱮ ᱠᱟᱡᱽᱨᱟ ᱟᱹᱴᱤ ᱡᱚᱛᱚ ᱠᱷᱚᱱᱮ ᱛᱟᱦᱮᱱᱟ, ᱟᱵᱚ ᱜᱤᱫᱽᱨᱟᱹ ᱦᱩᱭᱩᱜ ᱞᱮᱱᱠᱷᱟᱱ ᱠᱚ ᱠᱟᱡᱽᱨᱟ ᱟᱹᱴᱤ ᱫᱚ ᱱᱚᱣᱟ ᱫᱚ ᱟᱭᱳᱣᱟᱜ ᱥᱚᱸᱜᱮ ᱨᱮ ᱛᱟᱦᱮᱱ ᱜᱮᱭᱟ᱾ ᱩᱱᱤ ᱫᱚ ᱠᱟᱡᱚᱨ ᱟᱭᱱᱚᱢ ᱟᱭᱳ ᱥᱚᱸᱜᱮ᱾ ᱪᱮᱫᱟᱜ ᱵᱟᱝᱢᱟ ᱡᱮ ᱱᱤᱛᱚᱜ ᱡᱟᱦᱟᱸ ᱜᱚᱜᱚ ᱠᱟᱱ ᱫᱚᱭ, ᱱᱩᱭ ᱫᱚ ᱟᱥᱚᱞᱮ ᱴᱷᱟᱹᱠᱨᱟᱹᱱ ᱟᱭᱳᱣᱟᱜ ᱜᱮ ᱩᱢᱩᱞ ᱠᱟᱱᱟ, ᱩᱱᱤ ᱠᱟᱱᱟᱭ᱾ ᱵᱟᱠᱷᱟᱱ ᱫᱚ ᱫᱷᱟᱹᱨᱛᱤ ᱨᱮ ᱴᱷᱟᱹᱠᱩᱨᱟᱜ ᱥᱤᱨᱡᱚᱱᱮ ᱟᱛᱟᱝᱟ ᱚᱠᱚᱭ, ᱚᱠᱚᱭ ᱯᱟᱞᱟᱣ? ᱛᱟᱦᱞᱮ ᱚᱱᱟᱛᱮ ᱡᱮ ᱚᱱᱟ ᱠᱚ ᱥᱮᱨᱮᱧ ᱠᱚ ᱞᱟᱹᱭ ᱠᱟᱫᱟ ᱡᱮ ᱦᱟᱭ ᱨᱮ, ᱦᱟᱭ ᱨᱮ, ᱡᱮ ᱦᱩᱫᱩᱲᱮ ᱫᱩᱜ ᱜᱚᱫᱚᱭ, ᱫᱳᱫᱳᱜᱤᱡ ᱜᱚᱜᱚ ᱫᱚᱭ, ᱥᱮ ᱫᱩᱜ ᱜᱚᱫᱚᱭ ᱩᱰᱩᱠ ᱮᱱᱟ ᱨᱮ, ᱠᱟᱡᱚᱨ ᱟᱭᱱᱚᱢ ᱦᱚᱪᱚᱭ ᱵᱟᱦᱮᱨ ᱮᱱᱟ ᱨᱮ᱾ ᱪᱮᱛᱮ ᱞᱟᱹᱜᱤᱫ ᱫᱚᱭ ᱩᱰᱩᱠ ᱮᱱᱟ ᱨᱮ, ᱪᱮᱛᱮ ᱞᱟᱹᱜᱤᱫ ᱫᱚᱠᱤᱱ ᱵᱟᱦᱮᱨ ᱮᱱᱟ ᱨᱮ᱾ ᱫᱮᱥ ᱞᱟᱹᱜᱤᱫ ᱫᱚᱭ ᱩᱰᱩᱠ ᱮᱱᱟ ᱨᱮ, ᱫᱤᱥᱚᱢ ᱞᱟᱹᱜᱤᱫ ᱫᱚᱠᱤᱱ ᱵᱟᱦᱮᱨ ᱮᱱᱟ ᱨᱮ, ᱥᱩᱱᱩᱢᱮ ᱥᱤᱸᱫᱩᱨ ᱞᱟᱹᱜᱤᱫ ᱩᱰᱩᱠ ᱮᱱᱟ ᱨᱮ, ᱵᱟᱦᱟ ᱴᱩᱥᱟᱹ ᱞᱟᱹᱜᱤᱫ ᱵᱟᱦᱮᱨ ᱮᱱᱟ ᱨᱮ᱾ ᱚᱠᱟ ᱨᱮᱦᱚᱸ ᱛᱟᱯᱟᱢ ᱞᱟᱹᱜᱤᱫ ᱵᱟᱦᱮᱨ ᱮᱱᱟ, ᱛᱩᱯᱩ ᱞᱟᱹᱜᱤᱫ ᱵᱟᱦᱮᱨ ᱮᱱᱟ, ᱪᱮ ᱩᱱᱠᱩ ᱠᱚ ᱟᱹᱥᱠᱤᱨ ᱠᱟᱫ ᱠᱤᱱᱟ, ᱱᱚᱣᱟ ᱨᱮᱱᱟᱜ ᱟᱵᱚᱣᱟᱜ ᱵᱟᱹᱱᱩᱜᱼᱟ᱾ ᱱᱚᱣᱟ ᱫᱚ ᱛᱟᱭᱚᱢ ᱫᱟᱨᱟᱢ ᱨᱮ ᱢᱤᱫᱴᱟᱝ ᱟᱵᱚᱣᱟᱜ ᱩᱯᱟᱠᱷᱟᱱ ᱦᱚᱲ ᱠᱚ ᱜᱚᱞᱯᱚ ᱟᱠᱟᱨ ᱛᱮ, ᱠᱟᱛᱷᱟ ᱟᱠᱟᱨ ᱛᱮ, ᱠᱟᱹᱦᱱᱤ ᱟᱠᱟᱨ ᱛᱮ ᱥᱟᱢᱵᱟᱣ ᱠᱟᱛᱮ, ᱥᱚᱢᱟᱡᱽ ᱨᱮ ᱥᱚᱲᱚ ᱵᱚᱞᱚ ᱠᱟᱛᱮ ᱱᱤᱛᱚᱜ ᱫᱚ ᱩᱱᱠᱩ ᱚᱱᱟ ᱠᱟᱛᱷᱟ ᱦᱮᱡ ᱟᱠᱟᱱᱟ᱾ ᱵᱟᱝᱠᱷᱟᱱ ᱢᱩᱞᱚᱛᱚ ᱟᱵᱚ ᱫᱚ ᱚᱱᱠᱟ ᱛᱟᱯᱟᱢ ᱛᱩᱯᱩᱫ ᱨᱮᱱᱟᱜ, ᱚᱠᱚᱭ ᱟᱹᱛᱠᱤᱨ ᱠᱮᱫᱮᱭᱟ, ᱜᱚᱡ ᱠᱮᱫᱮᱭᱟ, ᱚᱱᱟ ᱨᱮᱱ ᱦᱚᱲ ᱫᱚ ᱟᱵᱚ ᱫᱚᱵᱚᱱ ᱵᱟᱝ ᱠᱟᱱᱟ᱾ ᱟᱫᱚ ᱦᱟᱸᱜ ᱡᱟᱦᱟᱸᱭ ᱠᱚ ᱱᱚᱝᱠᱟᱱ ᱠᱟᱹᱦᱱᱤ ᱥᱟᱢᱟᱝ ᱥᱮᱱ ᱠᱚ ᱫᱚᱦᱚᱭ ᱫᱟᱠᱚ ᱥᱮ ᱯᱚᱛᱚᱵ ᱯᱩᱛᱷᱤ ᱠᱚᱨᱮ ᱠᱚ ᱚᱞ ᱮᱫᱟ, ᱟᱫᱚ ᱚᱱᱟ ᱵᱟᱠᱷᱨᱟ ᱪᱮᱫ ᱢᱮᱥᱮᱡᱽ ᱮᱢ ᱮᱢᱟ? ᱱᱚᱣᱟ ᱢᱮᱥᱮᱡᱽ ᱮᱢᱟ, ᱟᱵᱚ ᱡᱚᱢᱥᱤᱢ ᱵᱤᱱᱛᱤ ᱪᱮᱫ ᱮ ᱞᱟᱹᱭ ᱮᱫᱟ ᱧᱮᱞ ᱛᱟᱵᱚᱱ ᱢᱮ᱾ ᱟᱵᱚ ᱪᱮᱫ ᱨᱮ ᱢᱮᱱᱟᱜᱼᱟ? ᱟᱵᱚᱣᱟᱜ ᱥᱟᱥᱛᱨᱤᱭᱚ ᱠᱟᱛᱷᱟ, ᱟᱵᱚ ᱞᱤᱴᱟᱹ ᱚᱠᱟ ᱨᱮᱵᱚᱱ ᱧᱟᱢᱮᱭᱟ? ᱥᱮ ᱢᱟᱨᱟᱝ ᱵᱩᱨᱩ ᱚᱠᱟ ᱨᱮᱵᱚᱱ ᱧᱟᱢᱮᱭᱟ? ᱟᱵᱚ ᱴᱷᱟᱹᱠᱩᱨ ᱴᱷᱟᱹᱠᱨᱟᱹᱱ ᱚᱠᱟ ᱨᱮᱵᱚᱱ ᱧᱟᱢ ᱠᱤᱱᱟ? ᱡᱟᱦᱮᱨ ᱮᱨᱟ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱛᱤᱱᱟᱹᱜ ᱥᱟᱥᱛᱚᱨ ᱠᱟᱛᱷᱟ ᱟᱵᱚ ᱦᱮᱡ ᱠᱟᱱ ᱫᱚ ᱡᱚᱢᱥᱤᱢ ᱵᱤᱱᱛᱤ ᱨᱮ ᱦᱮᱡ ᱠᱟᱱᱟ᱾ ᱟᱵᱚ ᱵᱟᱦᱟ, ᱡᱟᱦᱟᱸ ᱵᱟᱦᱟ ᱵᱚᱱ ᱤᱭᱟᱹᱜ ᱠᱟᱱ ᱫᱚ, ᱡᱟᱦᱮᱨ ᱛᱷᱟᱱ ᱵᱮᱱᱟᱣ ᱠᱟᱱ ᱫᱚ, ᱡᱟᱦᱮᱨ ᱮᱨᱟ ᱟᱵᱚ ᱚᱸᱰᱮ ᱚᱱᱟ ᱢᱟᱲᱛᱤᱭᱮᱱ ᱫᱚ, ᱡᱟᱦᱮᱨ ᱛᱷᱟᱱ ᱨᱮ ᱢᱟᱹᱞᱤᱠᱮᱱ ᱫᱚ, ᱥᱮ ᱩᱱᱤ ᱧᱩᱛᱩᱢ ᱛᱮ ᱛᱷᱟᱱ ᱦᱩᱭᱮᱱ ᱫᱚ, ᱚᱱᱟ ᱫᱚ ᱟᱵᱚ ᱫᱚ ᱡᱚᱢᱥᱤᱢ ᱵᱤᱱᱛᱤ ᱨᱮᱵᱚᱱ ᱧᱟᱢᱟ᱾ ᱮᱢᱚᱱ ᱠᱤᱪᱷᱩ ᱱᱩᱠᱩ ᱦᱤᱱᱫᱩ ᱫᱤᱠᱩᱣᱟᱜ ᱠᱟᱛᱷᱟ ᱵᱟᱹᱱᱩᱜᱼᱟ, ᱡᱟᱦᱟᱸ ᱫᱚ ᱟᱠᱚᱣᱟᱜ ᱯᱩᱨᱟᱱ ᱵᱟᱦᱮᱨ ᱠᱷᱚᱱ ᱦᱮᱡ ᱟᱠᱟᱱᱟ, ᱯᱩᱨᱟᱱ ᱳᱨᱤᱭᱮᱱᱴᱮᱰ ᱱᱩᱠᱩᱣᱟᱜ ᱵᱮᱵᱚᱥᱛᱷᱟ᱾ ᱮᱢᱚᱱ ᱠᱤᱪᱷᱩ ᱛᱩᱲᱩᱠ ᱵᱟᱹᱱᱩᱜ ᱠᱚᱣᱟ, ᱡᱟᱦᱟᱸ ᱫᱚ ᱯᱩᱨᱟᱱ ᱵᱟᱦᱮᱨ ᱠᱟᱛᱮ ᱦᱩᱭ ᱟᱠᱟᱱ ᱛᱟᱠᱚᱣᱟ, ᱚᱱᱟ ᱳᱨᱤᱭᱮᱱᱴᱮᱰ᱾ ᱟᱵᱚ ᱪᱮᱫ ᱠᱟᱛᱮ ᱦᱩᱭ ᱟᱠᱟᱱᱟ? ᱟᱵᱚ ᱛᱚ ᱩᱱᱫᱤᱱ ᱢᱟᱨᱮ ᱦᱚᱲ ᱠᱟᱱᱟ ᱵᱚᱱ᱾ ᱟᱵᱚ ᱠᱤ ᱦᱚᱴᱟᱛ ᱠᱷᱚᱱ ᱵᱚᱱ ᱢᱤᱫᱴᱟᱝ ᱜᱚᱞᱯᱷᱚ ᱛᱟᱞᱟ ᱛᱮᱵᱚᱱ ᱥᱮᱴᱮᱨ ᱜᱚᱫ ᱮᱱᱟ? ᱟᱵᱚᱣᱟᱜ ᱦᱚᱸ ᱚᱱᱟ ᱡᱚᱢᱥᱤᱢ ᱵᱤᱱᱛᱤ ᱦᱤᱸᱥ ᱛᱟᱞᱟ ᱨᱮᱜᱮ ᱱᱚᱣᱟ ᱡᱷᱚᱛᱚ ᱠᱟᱛᱮ ᱩᱠᱩ ᱢᱮᱱᱟᱜᱼᱟ᱾ ᱚᱱᱟᱨᱮ ᱚᱱᱟ ᱡᱚᱢᱥᱤᱢ ᱵᱤᱱᱛᱤ ᱯᱟᱸᱡᱟ ᱞᱮᱠᱷᱟᱱ ᱜᱮ ᱟᱵᱚ ᱚᱸᱰᱮ ᱩᱱᱤ ᱡᱮ ᱚᱠᱚᱭ ᱦᱩᱫᱩᱲ ᱫᱩᱨᱜᱟᱹ ᱱᱚᱣᱟ ᱠᱟᱛᱷᱟ ᱦᱤᱡᱩᱜᱼᱟ, ᱵᱟᱝ ᱦᱤᱡᱩᱜᱼᱟ, ᱦᱩᱫᱩᱲ ᱫᱩᱜ ᱜᱚᱡ ᱦᱤᱡᱩᱜᱼᱟ᱾ ᱛᱟᱦᱞᱮ ᱚᱱᱟ ᱞᱮᱠᱟᱛᱮ ᱚᱠᱚᱭ ᱡᱟᱦᱟᱸ ᱠᱟᱛᱷᱟ ᱠᱚ ᱞᱟᱹᱭᱮᱫ ᱫᱚ, ᱱᱚᱣᱟ ᱟᱵᱚᱣᱟᱜ ᱫᱷᱚᱨᱚᱢ ᱨᱮᱱᱟᱜ ᱥᱟᱥᱛᱚᱨ ᱠᱟᱛᱷᱟ ᱨᱮ ᱛᱩᱞᱟᱹᱡᱚᱠᱷᱟ ᱞᱮᱱᱜᱮ, ᱱᱚᱣᱟ ᱫᱚ ᱩᱯᱟᱠᱷᱟᱱ ᱢᱤᱫᱴᱟᱝ ᱠᱟᱹᱦᱱᱤ ᱠᱟᱱᱟ ᱥᱮ ᱟᱵᱚᱣᱟᱜ ᱥᱟᱥᱛᱨᱤᱭᱚ ᱠᱟᱛᱷᱟ ᱠᱟᱱᱟ, ᱵᱩᱡᱽ ᱧᱟᱢᱚᱜᱼᱟ᱾ ᱮᱠᱟᱞ᱾ ᱚᱱᱟ ᱥᱟᱶᱛᱮ ᱜᱚᱢᱠᱮ ᱢᱤᱫ ᱵᱟᱨ ᱯᱚᱛᱚᱵ ᱨᱮ ᱤᱧ ᱯᱟᱲᱦᱟᱣ ᱠᱮᱫᱟ, ᱡᱟᱦᱟᱸ ᱨᱮᱫᱚ ᱦᱩᱫᱩᱲ ᱫᱩᱨᱜᱟᱹ ᱥᱟᱞᱟᱜ ᱦᱚᱸᱠᱚ ᱛᱩᱞᱚᱱᱟᱭᱮᱫᱟ ᱥᱮ ᱦᱩᱫᱩᱲ ᱫᱩᱨᱜᱟᱹ ᱞᱮᱠᱟᱛᱮ ᱦᱚᱸᱠᱚ ᱫᱟᱸᱥᱟᱭ ᱠᱚ ᱟᱹᱜᱩᱭᱮᱫᱟ᱾ ᱟᱫᱚ ᱱᱚᱣᱟ ᱨᱮ ᱪᱮᱫ ᱦᱩᱫᱩᱲ ᱫᱩᱨᱜᱟᱹ ᱦᱟᱸᱜ ᱡᱟᱦᱟᱱᱟᱜ ᱠᱟᱹᱦᱱᱤ ᱢᱮᱱᱟᱜᱼᱟ? ᱵᱟᱹᱱᱩᱜᱼᱟ᱾ ᱦᱩᱫᱩᱲ ᱫᱩᱨᱜᱟᱹ ᱵᱚᱞᱮ ᱠᱳᱱᱳ ᱵᱚᱸᱜᱟ ᱟᱵᱚᱨᱮᱱ ᱵᱟᱹᱱᱩᱜ ᱠᱚᱣᱟ᱾ ᱦᱩᱫᱩᱲ ᱫᱩᱨᱜᱟᱹ ᱧᱩᱛᱩᱢᱟᱱ ᱠᱳᱱᱳ ᱵᱚᱸᱜᱟ ᱟᱵᱚᱨᱮᱱ ᱛᱟᱦᱮᱸ ᱞᱮᱱᱠᱷᱟᱱ ᱫᱚ ᱱᱩᱭᱟᱜ ᱠᱷᱚᱸᱰ ᱛᱟᱦᱮᱸ ᱠᱚᱜᱼᱟ, ᱱᱩᱭ ᱨᱮᱱ ᱫᱟᱲᱮ ᱠᱚ ᱛᱟᱦᱮᱸ ᱠᱚᱜᱼᱟ᱾ ᱟᱵᱚ ᱢᱤᱫᱴᱟᱝ ᱵᱚᱸᱜᱟ ᱵᱩᱨᱩ ᱦᱚᱸ ᱫᱟᱲᱮ ᱵᱮᱜᱚᱨ ᱵᱟᱹᱱᱩᱜ ᱠᱚᱣᱟ᱾ ᱟᱥᱚᱞᱮ ᱠᱟᱱᱟ, ᱦᱩᱫᱩᱲ ᱫᱩᱨᱜᱟᱹ ᱡᱟᱦᱟᱸ ᱠᱚ ᱞᱟᱹᱭ ᱦᱚᱪᱚᱭᱮᱫ ᱫᱚ, ᱱᱩᱠᱩ ᱫᱚ ᱦᱟᱹᱱᱤ ᱢᱚᱦᱤᱥᱟᱥᱩᱨ ᱥᱚᱸᱜᱮ ᱠᱚ ᱛᱩᱞᱩᱡ ᱟᱠᱟᱱ ᱫᱚ, ᱟᱵᱚ ᱫᱚ ᱩᱱᱠᱩ ᱦᱤᱱᱫᱩ ᱥᱚᱸᱜᱮ ᱛᱩᱞᱩᱡ ᱟᱱ ᱦᱚᱲ ᱫᱚᱵᱚᱱ ᱵᱟᱝ ᱠᱟᱱᱟ᱾ ᱦᱤᱱᱫᱩ ᱫᱷᱚᱨᱚᱢᱟᱜ ᱡᱟᱦᱟᱸ ᱫᱩᱨᱜᱟᱹ ᱯᱩᱡᱟᱹ ᱪᱚᱞ ᱟᱠᱟᱱ ᱫᱚ ᱛᱮᱦᱮᱧ ᱛᱤᱱᱟᱹᱜ ᱦᱩᱭᱩᱜᱼᱟ? 350-400 ᱵᱚᱪᱷᱚᱨ ᱦᱩᱭᱩᱜᱼᱟ᱾ ᱚᱱᱟ ᱞᱟᱦᱟ ᱫᱚ ᱟᱵᱚ ᱦᱚᱲ ᱫᱚ ᱵᱟᱵᱚᱱ ᱫᱟᱸᱥᱟᱭ ᱠᱟᱱᱟ᱾ ᱱᱤᱛᱚᱜ ᱱᱚᱣᱟ ᱫᱤᱥᱚᱢ ᱨᱮ ᱡᱟᱦᱟᱸ ᱡᱚᱠᱷᱚᱱ ᱱᱩᱠᱩ, ᱩᱱᱤ ᱠᱚᱝᱥᱚ ᱢᱚᱦᱟᱨᱟᱡᱽ ᱠᱚᱝᱥᱚ ᱱᱟᱨᱟᱭᱚᱱ ᱦᱮᱡ ᱮᱱᱟ, ᱱᱩᱭ ᱫᱩᱨᱜᱟᱹ ᱯᱩᱡᱟᱹᱭ ᱪᱚᱞ ᱠᱮᱫᱟ᱾ ᱱᱚᱣᱟ ᱞᱟᱦᱟᱨᱮ ᱵᱚᱞᱞᱟᱞ ᱥᱮᱱ, ᱥᱮᱱ ᱵᱚᱝᱥᱚ ᱟᱢᱚᱞ ᱨᱮ ᱫᱩᱨᱜᱟᱹ ᱯᱩᱡᱟᱹ ᱪᱚᱞ ᱞᱮᱱᱟ᱾ ᱱᱚᱣᱟ ᱦᱩᱭᱩᱜ ᱠᱟᱱᱟ ᱛᱤᱱᱟᱹᱜ, 1000 ᱵᱚᱪᱷᱚᱨ ᱵᱟᱝ ᱦᱩᱭᱩᱜ ᱠᱟᱱᱟ᱾ ᱟᱵᱚ ᱛᱮᱦᱮᱧ ᱠᱷᱚᱱᱟᱜ ᱛᱤᱱᱟᱹᱜ 60,000 ᱵᱚᱪᱷᱚᱨ ᱨᱮᱱᱟᱜ ᱟᱵᱚ ᱮᱱᱛᱷᱳᱯᱳᱞᱚᱡᱤᱠᱟᱞᱤ ᱨᱮᱠᱚᱨᱰ ᱵᱚᱱ ᱧᱟᱢ ᱮᱫᱟ, ᱱᱩᱠᱩ ᱮᱱᱛᱷᱳᱯᱳᱞᱚᱡᱤᱥᱴ ᱠᱚ ᱯᱟᱸᱡᱟ ᱧᱟᱢ ᱮᱫᱟ ᱡᱮ ᱩᱱᱛᱤᱱ ᱦᱚᱲ ᱠᱟᱱᱟ ᱵᱚᱱ᱾ ᱛᱟᱦᱞᱮ ᱩᱱ ᱥᱚᱢᱚᱭ ᱩᱱᱟᱹᱜ ᱞᱟᱦᱟ ᱨᱮᱫᱚ ᱟᱵᱚ ᱫᱚ ᱚᱱᱟ ᱟᱹᱰᱤ ᱟᱹᱫ ᱨᱮᱱᱟᱜ ᱠᱟᱱᱟ ᱫᱟᱸᱥᱟᱭ᱾ ᱠᱟᱡᱮ ᱚᱱᱟ ᱦᱩᱫᱩᱲ ᱫᱩᱨᱜᱟᱹ ᱫᱚ ᱢᱤᱫᱴᱟᱝ ᱦᱤᱱᱫᱩ ᱵᱚᱸᱜᱟ ᱨᱮᱱᱟᱜ ᱚᱨᱥᱚᱝ ᱠᱟᱱᱟ, ᱱᱩᱭ ᱫᱚ ᱢᱤᱫᱴᱟᱝ ᱢᱩᱨᱛᱤ ᱠᱟᱱᱟᱭ᱾ ᱚᱱᱟ ᱢᱩᱨᱛᱤ ᱨᱮ ᱱᱩᱠᱩ ᱫᱚ ᱯᱩᱡᱟᱹᱭᱟᱠᱚ, ᱟᱵᱚ ᱢᱩᱨᱛᱤ ᱨᱮᱱ ᱯᱩᱡᱟᱹᱨᱤ ᱵᱟᱝ ᱠᱟᱱᱟ ᱵᱚᱱ᱾ ᱦᱤᱱᱫᱩ ᱫᱷᱚᱨᱚᱢ ᱢᱤᱫᱴᱟᱝ ᱫᱷᱚᱨᱚᱢ ᱠᱟᱱᱟ, ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱢᱤᱫᱴᱟᱝ ᱫᱷᱚᱨᱚᱢ ᱠᱟᱱᱟ᱾ ᱵᱟᱨᱭᱟ ᱫᱷᱚᱨᱚᱢ ᱯᱟᱥᱟᱯᱟᱥᱤ ᱥᱚᱢᱟᱱᱛᱚᱨᱟᱞ ᱥᱚᱨᱚᱞ ᱨᱮᱠᱷᱟ ᱨᱮ ᱪᱟᱞᱟᱣ ᱞᱮᱱᱠᱷᱟᱱ ᱫᱚ ᱢᱮᱛᱷᱟᱢᱮᱴᱤᱠᱮᱞ ᱯᱷᱚᱨᱢᱩᱞᱟ ᱞᱮᱠᱟᱛᱮ ᱱᱩᱠᱤᱱ ᱵᱟᱨ ᱦᱚᱲ ᱵᱟᱹᱠᱤᱱ ᱢᱤᱫᱚᱜᱼᱟ᱾ ᱦᱤᱱᱫᱩ ᱫᱷᱚᱨᱚᱢ ᱥᱚᱸᱜᱮ ᱟᱵᱚᱣᱟᱜ ᱢᱤᱞ ᱛᱤᱥ ᱦᱚᱸ ᱵᱟᱝ ᱦᱤᱡᱩᱜᱼᱟ, ᱚᱛᱷᱚᱵᱟ ᱟᱵᱚ ᱮᱴᱟᱜ ᱫᱷᱚᱨᱚᱢ ᱤᱥᱟᱹᱭ ᱥᱚᱸᱜᱮ ᱵᱟᱝ ᱦᱤᱡᱩᱜᱼᱟ, ᱟᱵᱚ ᱟᱵᱚ ᱞᱮᱠᱟ, ᱩᱱᱠᱩ ᱩᱱᱠᱩ ᱞᱮᱠᱟ᱾ ᱛᱟᱦᱞᱮ ᱩᱱᱠᱩᱣᱟᱜ ᱢᱤᱛᱷᱳᱞᱚᱡᱤ ᱥᱚᱸᱜᱮ ᱟᱵᱚᱣᱟᱜ ᱢᱤᱛᱷᱳᱞᱚᱡᱤ ᱥᱚᱲᱮ ᱢᱮᱥᱟ ᱟᱠᱟᱱᱟ, ᱱᱚᱝᱠᱟᱱ ᱚᱵᱚᱥᱛᱷᱟ ᱨᱮ ᱦᱚᱲ ᱫᱚᱵᱚᱱ ᱵᱟᱝ ᱠᱟᱱᱟ᱾ ᱠᱟᱨᱚᱱ ᱱᱩᱠᱩ ᱫᱤᱠᱩ ᱫᱚ ᱫᱩᱨᱜᱟᱹ ᱯᱩᱡᱟᱹ ᱥᱮ ᱦᱩᱫᱩᱲ ᱫᱩᱨᱜᱟᱹ ᱥᱮ ᱢᱚᱦᱤᱥᱟᱥᱩᱨ ᱡᱟᱦᱟᱸ ᱠᱟᱛᱷᱟ ᱠᱚ ᱞᱟᱹᱭᱮᱫ ᱫᱚ, ᱚᱱᱟ ᱫᱚ ᱦᱚᱞᱟ ᱢᱟᱦᱱᱫᱮᱨ ᱨᱮᱱᱟᱜ ᱢᱩᱨᱛᱤ ᱯᱩᱡᱟᱹ ᱨᱮᱱᱟᱜ ᱯᱨᱚᱪᱚᱞᱚᱱ ᱠᱟᱱᱟ᱾ ᱚᱱᱟ ᱠᱟᱛᱷᱟ ᱱᱤᱛᱚᱜ ᱵᱟᱛᱟᱣ ᱢᱟᱱᱮ ᱟᱵᱚ ᱢᱩᱨᱛᱤ ᱯᱩᱡᱟᱹ ᱨᱮᱵᱚᱱ ᱵᱚᱞᱚᱱᱟ᱾ ᱛᱟᱦᱞᱮ ᱟᱵᱚ ᱟᱹᱫᱤᱵᱟᱹᱥᱤ ᱛᱮ ᱤᱱᱰᱤᱡᱤᱱᱟᱥᱱᱮᱥ ᱟᱵᱚ ᱢᱚᱧᱪᱚᱯᱩᱨᱤ ᱠᱷᱚᱱᱟᱜ ᱵᱤᱞᱚᱢᱚᱜᱼᱟ᱾ ᱟᱫᱚ ᱦᱟᱸᱜ ᱟᱭᱢᱟ ᱦᱚᱲ ᱡᱟᱦᱟᱸ ᱞᱮᱠᱟ ᱳᱭᱮᱥᱴ ᱵᱮᱝᱜᱚᱞ ᱨᱮ ᱪᱮᱫᱟᱜ ᱳᱰᱤᱥᱟ ᱠᱚᱨᱮ ᱪᱮᱫᱟᱜ ᱧᱮᱞᱚᱜ ᱠᱟᱱᱟ, ᱦᱩᱫᱩᱲ ᱫᱩᱨᱜᱟᱹ ᱫᱚᱠᱚ ᱢᱮᱱᱮ ᱠᱟᱱᱟ ᱡᱮ ᱟᱵᱚᱱᱤᱡ ᱦᱟᱲᱟᱢ ᱦᱟᱯᱲᱟᱢ ᱠᱟᱱᱟᱭ, ᱚᱱᱟ ᱞᱟᱹᱜᱤᱫ ᱛᱮ ᱩᱱᱤᱭᱟᱜ ᱠᱷᱚᱲ ᱫᱚ ᱵᱟᱹᱪᱩᱜ ᱛᱟᱭᱟ, ᱚᱱᱟ ᱞᱮᱠᱟ ᱛᱮᱜᱮ ᱠᱚ ᱵᱚᱸᱜᱟ ᱟᱭ ᱠᱟᱱᱟ, ᱧᱮᱞᱚᱜ ᱠᱟᱱᱟ ᱢᱩᱨᱛᱤ ᱵᱚᱸᱜᱟ ᱟᱭ ᱠᱟᱱᱟ ᱠᱚ᱾ ᱟᱫᱚ ᱱᱚᱣᱟ ᱤᱫᱤ ᱠᱟᱛᱮ ᱪᱮᱫ ᱵᱤᱱ ᱢᱮᱱᱟ? ᱦᱟᱯᱲᱟᱢ ᱨᱮᱱ ᱦᱚᱸ ᱫᱟᱲᱮ ᱢᱮᱱᱟᱜ ᱠᱚᱣᱟ᱾ ᱟᱵᱚ ᱦᱟᱯᱲᱟᱢ ᱠᱚ ᱡᱟᱦᱟᱸ ᱢᱮᱱᱟᱜ ᱠᱚᱫᱚ, ᱱᱩᱠᱩ ᱫᱚ ᱟᱵᱚ ᱫᱚ ᱯᱟᱹᱴᱷᱤ ᱢᱮᱨᱚᱢ, ᱦᱮᱸᱫᱮ ᱯᱟᱹᱴᱷᱤ ᱢᱮᱨᱚᱢ ᱠᱩᱴᱟᱹᱢ ᱠᱟᱛᱮ ᱛᱟᱞᱟ ᱨᱮ ᱵᱚᱱ ᱵᱟᱭ ᱠᱚᱣᱟ᱾ ᱱᱩᱠᱩ ᱫᱟᱲᱮ ᱢᱮᱱᱟᱜ ᱠᱚ ᱛᱟᱠᱚᱣᱟ᱾ ᱟᱵᱚ ᱫᱟᱲᱮ ᱵᱮᱜᱚᱨ ᱚᱠᱚᱭ ᱵᱟᱹᱱᱩᱜ ᱠᱚᱣᱟ᱾ ᱠᱟᱛᱷᱟ ᱦᱩᱭᱩᱜ ᱠᱟᱱᱟ, ᱩᱱᱠᱩ ᱡᱟᱦᱟᱸᱭ ᱦᱟᱯᱲᱟᱢ ᱮᱢ ᱞᱟᱹᱭᱮᱫ ᱫᱚ, ᱟᱵᱚᱣᱟᱜ ᱡᱚᱢᱥᱤᱢ ᱵᱤᱱᱛᱤ ᱱᱚᱣᱟ ᱠᱟᱛᱷᱟ ᱵᱟᱭ ᱥᱟᱯᱳᱨᱴ ᱮᱫᱟ᱾ ᱡᱚᱢᱥᱤᱢ ᱵᱤᱱᱛᱤ ᱨᱮ ᱟᱵᱚ ᱡᱟᱦᱟᱸᱭ ᱢᱚᱬᱮ ᱠᱚ ᱛᱩᱨᱩᱭ ᱠᱚᱠᱚ ᱦᱩᱭᱩᱜ ᱠᱟᱱ ᱫᱚ, ᱱᱚᱣᱟ ᱥᱤᱥᱤᱨᱡᱚᱱ ᱨᱟᱹᱲ ᱠᱟᱱᱟ᱾ ᱢᱟᱹᱱᱢᱤᱭᱟᱜ ᱦᱚᱲᱢᱚ ᱨᱮᱜᱮ ᱢᱚᱬᱮ ᱠᱚ ᱨᱩᱯ ᱨᱮ ᱢᱮᱱᱟᱜ ᱠᱚᱣᱟ᱾ ᱱᱩᱠᱩ ᱫᱚ ᱯᱤᱞᱪᱩ ᱨᱮᱱ ᱯᱳᱭᱞᱳ ᱦᱚᱯᱚᱱ ᱠᱟᱱᱟ ᱠᱚ᱾ ᱱᱩᱠᱩ ᱜᱮ ᱢᱚᱬᱮ ᱠᱚ ᱛᱩᱨᱩᱭ ᱠᱚ ᱠᱟᱱᱟ ᱠᱚ᱾ ᱱᱩᱠᱩ ᱢᱚᱬᱮ ᱠᱚᱣᱟᱜ ᱡᱟᱦᱟᱸ ᱧᱩᱛᱩᱢ ᱦᱩᱭᱩᱜ ᱠᱟᱱᱟ ᱞᱤᱴᱟᱹ ᱠᱟᱹᱛᱨᱤ, ᱱᱩᱭ ᱫᱚ ᱞᱤᱴᱟᱹ ᱧᱩᱛᱩᱢ ᱦᱟᱛᱟᱣ ᱠᱮᱫᱟ, ᱞᱤᱴᱟᱹ ᱠᱟᱹᱛᱨᱤ, ᱞᱟᱣ ᱞᱚᱠᱠᱷᱚᱱ, ᱵᱷᱤᱢ ᱚᱨᱡᱩᱱ, ᱞᱩᱜᱩ ᱯᱩᱥᱩ, ᱨᱚᱛᱚᱱ ᱯᱚᱲᱟ, ᱱᱩᱠᱩ ᱢᱚᱬᱮ ᱠᱚ ᱠᱟᱱᱟ ᱠᱚ᱾ ᱟᱨ ᱠᱩᱲᱤ ᱠᱚᱫᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱱᱜᱤ, ᱯᱩᱬᱜᱤ, ᱛᱩᱨᱩᱭ ᱠᱚ ᱠᱟᱱᱟ ᱠᱚ᱾ ᱛᱩᱨᱩᱭ ᱠᱚᱨᱮᱱ ᱢᱩᱪᱟᱹᱫ ᱠᱩᱲᱤ ᱡᱟᱦᱟᱸᱭ ᱯᱩᱬᱜᱤ ᱥᱮ ᱵᱟᱹᱨᱩ ᱵᱟᱹᱨᱰᱤ ᱠᱚ ᱧᱩᱛᱩᱢ ᱟᱫᱮ ᱛᱟᱦᱮᱱ ᱫᱚ, ᱩᱱᱤ ᱥᱚᱸᱜᱮ ᱢᱩᱨᱩᱢ ᱦᱚᱯᱚᱱ ᱢᱩᱨᱢᱩ ᱜᱤᱫᱽᱨᱟᱹᱣᱟᱜ ᱵᱟᱯᱞᱟ ᱦᱩᱭ ᱠᱟᱛᱮ ᱱᱚᱝᱠᱟ ᱯᱚᱝᱲᱟ ᱢᱚᱧᱪᱚᱯᱩᱨᱤ ᱨᱮ ᱯᱟᱨᱪᱟᱣ ᱟᱠᱟᱱᱟ᱾ ᱛᱟᱦᱞᱮ ᱚᱱᱟ ᱞᱮᱠᱟᱛᱮ ᱟᱵᱚ ᱡᱟᱦᱟᱸ ᱢᱚᱬᱮ ᱠᱚᱣᱟᱜ ᱡᱟᱦᱟᱸ ᱦᱤᱸᱥ ᱢᱮᱱᱟᱜ ᱫᱚ, ᱚᱸᱰᱮ ᱫᱚ ᱦᱩᱫᱩᱲ ᱫᱩᱨᱜᱟᱹ ᱵᱚᱞᱮ ᱪᱮᱫ ᱦᱚᱸ ᱵᱟᱹᱱᱩᱜᱼᱟ᱾ ᱟᱨ ᱟᱵᱚ ᱫᱚ ᱢᱤᱫᱴᱟᱝ ᱩᱱᱠᱩ ᱞᱤᱴᱟᱹ ᱠᱟᱹᱛᱨᱤ, ᱞᱟᱣ ᱞᱚᱠᱠᱷᱚᱱ ᱧᱩᱛᱩᱢ ᱛᱮ ᱵᱚᱸᱜᱟ ᱵᱩᱨᱩ ᱵᱟᱹᱱᱩᱜ ᱛᱟᱵᱚᱱᱟ᱾ ᱟᱵᱚ ᱫᱚ ᱡᱟ ᱠᱤᱪᱷᱩ ᱵᱚᱸᱜᱟ ᱵᱩᱨᱩ ᱟᱵᱚ ᱞᱤᱴᱟᱹ ᱧᱩᱛᱩᱢ ᱛᱮᱜᱮ ᱟᱨ ᱢᱚᱬᱮ ᱠᱚ ᱧᱩᱛᱩᱢ ᱛᱮ᱾ ᱚᱱᱮ ᱦᱩᱭᱩᱜ ᱠᱟᱱᱟ ᱠᱟᱛᱷᱟ᱾ ᱚᱱᱟ ᱥᱟᱶᱛᱮ ᱦᱟᱸᱜ ᱜᱚᱝᱠᱮ, ᱡᱟᱦᱟᱸ ᱞᱮᱠᱟ ᱱᱚᱣᱟ ᱫᱟᱸᱥᱟᱭ ᱮᱱᱮᱡ, ᱟᱭᱢᱟ ᱡᱟᱭᱜᱟ ᱨᱮᱜᱮ ᱱᱚᱝᱠᱟ ᱧᱮᱞᱚᱜ ᱠᱟᱱᱟ ᱡᱮ ᱫᱟᱸᱥᱟᱭ ᱫᱚ ᱫᱩᱨᱜᱟᱹ ᱯᱩᱡᱟᱹ ᱮᱦᱚᱵ ᱠᱷᱚᱱᱟᱜ ᱠᱚ ᱮᱛᱚᱦᱚᱵᱮᱜᱼᱟ ᱟᱨ ᱫᱩᱨᱜᱟᱹ ᱯᱩᱡᱟᱹ ᱢᱩᱪᱟᱹᱫ ᱨᱮᱠᱚ ᱢᱩᱪᱟᱹᱫᱮᱜᱼᱟ ᱠᱚ ᱦᱟᱸᱜ᱾ ᱟᱫᱚ ᱱᱚᱣᱟ ᱫᱟᱸᱥᱟᱭ ᱮᱱᱮᱡ ᱨᱮᱱᱟᱜ ᱡᱟᱦᱟᱸ ᱫᱤᱱ ᱜᱚᱱ ᱫᱚ ᱚᱠᱟ ᱞᱮᱠᱟ? ᱠᱟᱛᱷᱟ ᱦᱩᱭᱩᱜ ᱠᱟᱱᱟ, ᱟᱵᱚᱣᱟᱜ ᱡᱚᱢᱥᱤᱢ ᱵᱤᱱᱛᱤ ᱨᱮᱱᱟᱜ ᱱᱚᱣᱟ ᱠᱟᱛᱷᱟ ᱨᱮ ᱵᱚᱞᱚ ᱞᱮᱱᱠᱷᱟᱱ ᱜᱮ, ᱱᱚᱣᱟ ᱠᱟᱛᱷᱟ ᱵᱟᱲᱟᱭ ᱞᱮᱠᱷᱟᱱ ᱧᱮᱞᱚᱜᱼᱟ, ᱡᱚᱠᱷᱚᱱ ᱡᱮ ᱚᱠᱛᱚ ᱱᱩᱠᱩ ᱥᱮᱨᱢᱟᱯᱩᱨᱤ ᱠᱷᱚᱱ ᱥᱮᱸᱜᱮᱞ ᱫᱟᱜ ᱴᱷᱟᱹᱠᱩᱨᱮ ᱡᱟᱹᱲᱤ ᱠᱮᱫ ᱫᱚ, ᱡᱮ ᱛᱤᱱ ᱚᱠᱛᱚ ᱫᱚ ᱯᱩᱦᱩᱭ ᱟᱲᱟᱜ ᱠᱮᱫ ᱠᱚᱫᱚ, ᱡᱮ ᱚᱠᱚᱭ ᱜᱩᱨᱩ ᱩᱨᱩᱞ ᱛᱮ ᱯᱩᱦᱩ ᱫᱚᱠᱚ ᱟᱬᱜᱚᱭᱮᱱ, ᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱟᱪᱪᱷᱟ, ᱫᱷᱚᱨᱚᱢ ᱜᱩᱨᱩ ᱩᱨᱟᱹᱞ ᱛᱮ ᱯᱩᱦᱩ ᱫᱚᱠᱚ ᱟᱬᱜᱚᱭᱮᱱ, ᱫᱷᱚᱨᱚᱢ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱡᱮ ᱚᱠᱛᱚ ᱨᱮ ᱱᱩᱠᱩ ᱯᱩᱦᱩ ᱥᱮ ᱡᱤᱵᱟᱱᱩ ᱥᱮ ᱯᱚᱝᱜᱚᱯᱟᱞ ᱢᱚᱧᱪᱚᱯᱩᱨᱤ ᱴᱷᱟᱹᱠᱩᱨᱮ ᱟᱲᱟᱜ ᱠᱮᱫ ᱠᱚᱣᱟ, ᱟᱨ ᱡᱮ ᱥᱚᱢᱚᱭ ᱚᱱᱠᱟ ᱥᱮᱸᱜᱮᱞ ᱫᱟᱜ ᱮ ᱡᱟᱹᱲᱤ ᱠᱮᱫᱟ, ᱚᱱᱟ ᱫᱚ ᱱᱚᱣᱟ ᱫᱟᱸᱥᱟᱭ ᱪᱟᱸᱫᱳ ᱨᱮᱱᱟᱜ ᱤᱱᱠᱟᱹᱱ ᱚᱠᱛᱚ ᱨᱮ ᱦᱮᱡ ᱮᱱᱟ᱾ ᱛᱟᱦᱞᱮ ᱫᱟᱸᱥᱟᱭ ᱨᱮᱱᱟᱜ ᱡᱟᱦᱟᱸ 6 ᱪᱟᱸᱫᱳ 6 ᱢᱟᱦᱟ ᱦᱤᱞᱳᱜ ᱨᱮᱜᱮ ᱢᱚᱧᱪᱚᱯᱩᱨᱤ ᱨᱮ ᱩᱱᱠᱩ ᱴᱷᱟᱹᱠᱩᱨ ᱴᱷᱟᱹᱠᱨᱟᱹᱱᱟᱜ ᱥᱟᱯᱟᱵ ᱟᱛᱮ ᱞᱤᱴᱟᱹ ᱴᱷᱟᱹᱠᱨᱟᱹᱱᱟᱜ ᱥᱩᱱᱩᱢ ᱥᱤᱸᱫᱩᱨ ᱟᱛᱮ ᱢᱚᱧᱪᱚᱯᱩᱨᱤ ᱨᱮ ᱟᱬᱜᱚᱭᱮᱱᱟᱭ᱾ ᱟᱫᱚ ᱮᱱᱟ 6 ᱢᱟᱦᱟ ᱜᱮ ᱠᱟᱛᱮ ᱟᱵᱚ 7 ᱢᱟᱦᱟ, 8 ᱢᱟᱦᱟ, 8 ᱢᱟᱦᱟ, 9 ᱢᱟᱦᱟ ᱟᱨ 10 ᱢᱟᱦᱟ, ᱚᱱᱟ ᱯᱮ ᱢᱟᱦᱟ ᱮᱱᱮᱡ ᱠᱟᱛᱮ ᱢᱚᱧᱪᱚᱯᱩᱨᱤ ᱠᱷᱚᱱ ᱱᱩᱭ ᱜᱩᱨᱩ ᱵᱚᱸᱜᱟ ᱠᱚ ᱢᱟᱹᱡᱷᱤ ᱛᱷᱟᱱ ᱠᱷᱚᱱᱟᱜ ᱩᱱᱠᱩ ᱥᱮᱨᱢᱟᱯᱩᱨᱤ ᱛᱮᱠᱚ ᱨᱟᱠᱟᱵᱚᱜ ᱠᱟᱱᱟ᱾ ᱛᱟᱦᱞᱮ ᱱᱚᱜᱼᱚᱭ ᱡᱮ ᱱᱚᱣᱟ ᱟᱵᱚᱣᱟᱜ ᱡᱟᱦᱟᱸ ᱫᱟᱸᱥᱟᱭ ᱢᱮᱱᱟᱜ ᱫᱚ, ᱱᱚᱣᱟ ᱫᱟᱸᱥᱟᱭ ᱧᱮᱞ ᱠᱟᱛᱮ ᱫᱤᱠᱩ, ᱦᱤᱱᱫᱩ ᱫᱤᱠᱩ ᱠᱚ ᱫᱩᱨᱜᱟᱹ ᱯᱩᱡᱟᱹ ᱠᱟᱱᱟ᱾ ᱱᱩᱠᱩᱣᱟᱜ ᱫᱩᱨᱜᱟᱹ ᱯᱩᱡᱟᱹ ᱢᱟ ᱦᱟᱱᱟ ᱵᱟᱥᱚᱱᱛᱤ ᱠᱟᱞ ᱨᱮᱱᱟᱜ ᱠᱟᱱᱟ, ᱵᱚᱥᱚᱱᱛᱚ ᱠᱟᱞ ᱨᱮᱠᱚ ᱯᱩᱡᱟᱹᱭᱟ᱾ ᱱᱩᱠᱩ ᱚᱠᱟᱞ ᱵᱚᱫᱷᱚᱱ ᱟᱠᱟᱫᱟ ᱠᱚ, ᱟᱵᱚᱣᱟᱜ ᱱᱚᱣᱟ ᱫᱟᱸᱥᱟᱭ ᱧᱮᱞ ᱠᱟᱛᱮ ᱩᱱᱠᱩ ᱠᱚ ᱱᱚᱰᱮ ᱠᱚ ᱫᱩᱨᱜᱟᱹ ᱯᱩᱡᱟᱹ ᱠᱟᱱᱟ᱾ ᱟᱵᱚᱣᱟᱜ ᱫᱟᱸᱥᱟᱭ ᱨᱮᱠᱚ ᱫᱩᱨᱜᱟᱹ ᱯᱩᱡᱟᱹ ᱠᱟᱱᱟ᱾ ᱩᱱᱠᱩᱣᱟᱜ ᱫᱩᱨᱜᱟᱹ ᱯᱩᱡᱟᱹ ᱨᱮ ᱟᱵᱚ ᱵᱟᱵᱚᱱ ᱫᱟᱸᱥᱟᱭ ᱠᱟᱱᱟ᱾ ᱟᱵᱚᱣᱟᱜ ᱥᱚᱨᱦᱟᱭ ᱨᱮᱠᱚ ᱠᱟᱹᱞᱤ ᱯᱩᱡᱟᱹ ᱠᱟᱱᱟ᱾ ᱩᱱᱠᱩᱣᱟᱜ ᱠᱟᱹᱞᱤ ᱯᱩᱡᱟᱹ ᱨᱮ ᱟᱵᱚ ᱵᱟᱵᱚᱱ ᱥᱚᱨᱦᱟᱭ ᱠᱟᱱᱟ᱾ ᱟᱵᱚᱣᱟᱜ ᱵᱟᱦᱟ ᱨᱮᱠᱚ ᱫᱳᱞ ᱟᱠᱟᱱᱟ, ᱩᱱᱠᱩᱣᱟᱜ ᱫᱳᱞ ᱨᱮ ᱟᱵᱚ ᱵᱟᱵᱚᱱ ᱵᱟᱦᱟ ᱟᱠᱟᱱᱟ᱾ ᱪᱮᱫᱟᱜ? ᱟᱵᱚ ᱱᱟᱜᱟᱢ ᱡᱟᱦᱟᱸᱭ ᱤᱛᱤᱦᱟᱥ ᱡᱩᱫᱤ ᱯᱟᱸᱡᱟ, ᱮᱱᱛᱷᱳᱯᱳᱞᱚᱡᱤ ᱡᱩᱫᱤ ᱯᱟᱸᱡᱟ ᱞᱮᱠᱷᱟᱱ ᱧᱮᱞᱚᱜ ᱠᱟᱱᱟ, ᱱᱩᱠᱩ ᱢᱮᱱ ᱫᱟᱠᱚ ᱟᱵᱚᱣᱟᱜ ᱱᱚᱣᱟ ᱨᱮᱱᱟᱜ ᱥᱤᱨᱡᱚᱱ ᱟᱨᱚ ᱛᱤᱱᱟᱹᱜ ᱦᱟᱡᱟᱨ ᱦᱟᱡᱟᱨ ᱵᱚᱪᱷᱚᱨ ᱞᱟᱦᱟ ᱨᱮᱱᱟᱜ ᱠᱟᱱᱟ᱾ ᱛᱟᱦᱞᱮ ᱚᱱᱮ ᱡᱮ ᱠᱚᱝᱥᱚ ᱱᱟᱨᱟᱭᱚᱱ, ᱢᱚᱦᱟᱨᱟᱡᱽ ᱠᱚᱝᱥᱚ ᱱᱟᱨᱟᱭᱚᱱ ᱱᱚᱣᱟᱭ ᱯᱩᱡᱟᱹᱭ ᱪᱚᱞ ᱠᱮᱫ ᱫᱚ ᱛᱮᱦᱮᱧ ᱠᱷᱚᱱᱟᱜ 350 ᱵᱚᱪᱷᱚᱨ ᱞᱟᱦᱟᱨᱮ ᱥᱮ 400 ᱵᱚᱪᱷᱚᱨ ᱞᱟᱦᱟᱨᱮ, ᱚᱱᱟ ᱞᱟᱦᱟᱨᱮ ᱫᱟᱸᱥᱟᱭ ᱫᱚ ᱵᱟᱝ ᱛᱟᱦᱮᱸ ᱠᱟᱱ ᱛᱟᱵᱚᱱᱟ? ᱮᱠᱫᱚᱢ ᱛᱟᱦᱮᱸ ᱠᱟᱱ ᱜᱮᱭᱟ, ᱟᱹᱰᱤ ᱥᱮᱫᱟᱭ ᱠᱷᱚᱱ ᱢᱮᱱᱟᱜᱼᱟ᱾ ᱚᱱᱟ ᱛᱮᱜᱮ ᱤᱱᱰᱤᱡᱤᱱᱟᱥ ᱠᱟᱱᱟ ᱵᱚᱱ ᱟᱵᱚ ᱫᱚ᱾ ᱚᱱᱟ ᱛᱮᱜᱮ ᱯᱨᱚᱠᱨᱤᱛᱤ ᱨᱮᱱ ᱯᱩᱡᱟᱹᱨᱤ ᱠᱟᱱᱟ, ᱫᱟᱨᱮ ᱨᱩ ᱨᱮ ᱵᱚᱸᱜᱟ ᱢᱮᱱᱟᱜ ᱠᱚᱣᱟ, ᱡᱚᱢᱥᱤᱢ ᱵᱤᱱᱛᱤ ᱞᱟᱹᱭ ᱫᱟ ᱱᱚᱣᱟ ᱠᱟᱛᱷᱟ᱾ ᱛᱟᱦᱞᱮ ᱚᱱᱟ ᱞᱮᱠᱟᱛᱮ ᱟᱵᱚ ᱫᱚ ᱩᱱᱠᱩ ᱥᱚᱸᱜᱮ ᱛᱩᱞᱩᱡ ᱫᱚ ᱩᱱᱠᱩ ᱠᱚ ᱛᱩᱞᱩᱡ ᱠᱟᱱᱟ, ᱟᱵᱚ ᱫᱚ ᱵᱟᱵᱚᱱ ᱛᱩᱞᱩᱡ ᱠᱟᱱᱟ᱾ ᱟᱵᱚ ᱫᱚ ᱟᱵᱚ ᱞᱮᱠᱟ ᱛᱮᱵᱚᱱ ᱠᱟᱹᱢᱤᱭᱮᱫᱟ, ᱟᱠᱚ ᱩᱱ ᱥᱚᱢᱚᱭ ᱟᱠᱚ ᱠᱚ ᱥᱤᱸᱫᱩᱨ ᱠᱚ ᱮᱱᱮᱡ ᱠᱟᱱᱟ᱾ ᱟᱵᱚ ᱠᱤ ᱥᱤᱸᱫᱩᱨ ᱮᱱᱮᱡ ᱦᱚᱲ ᱠᱟᱱᱟ ᱵᱚᱱ? ᱟᱵᱚ ᱫᱚ ᱢᱚᱧᱪᱚᱯᱩᱨᱤ ᱨᱮ ᱥᱩᱱᱩᱢ ᱥᱤᱸᱫᱩᱨ, ᱴᱷᱟᱹᱠᱨᱟᱹᱱ ᱟᱭᱳᱣᱟᱜ ᱥᱩᱱᱩᱢ ᱥᱤᱸᱫᱩᱨ ᱟᱬᱜᱚ ᱟᱠᱟᱱᱟ᱾ ᱟᱵᱚ 6 ᱢᱟᱦᱟ ᱨᱮ ᱵᱮᱞ ᱵᱚᱨᱚᱱ ᱨᱮ ᱟᱵᱚ ᱚᱱᱟ ᱥᱩᱱᱩᱢ ᱥᱤᱸᱫᱩᱨ ᱟᱬᱜᱚ ᱠᱟᱛᱮ ᱚᱲᱟᱜ ᱚᱲᱟᱜ ᱵᱚᱱ ᱪᱷᱚᱯ ᱟᱵᱚᱱ, ᱟᱭᱳᱣᱟᱜ ᱤᱭᱟᱹ ᱵᱚᱱ, ᱜᱟᱱᱟᱰᱤ ᱪᱚᱴ ᱨᱮ ᱟᱵᱚ ᱚᱱᱟ ᱵᱚᱱ, ᱟᱭᱳᱣᱟᱜ ᱯᱟᱸᱪ ᱵᱚᱱ ᱫᱚᱦᱚᱭᱟ ᱟᱨ ᱚᱱᱟ ᱥᱩᱱᱩᱢ ᱥᱤᱸᱫᱩᱨ ᱵᱚᱱ ᱟᱫᱮᱨᱟᱵᱚᱱ᱾ ᱟᱨ ᱮᱭᱟᱭ ᱢᱟᱦᱟ ᱦᱤᱞᱳᱜ, 7 ᱫᱤᱱ ᱦᱤᱞᱳᱜ ᱠᱷᱚᱱᱟᱜ ᱟᱵᱚ ᱚᱲᱟᱜ ᱚᱲᱟᱜ ᱵᱚᱱ ᱟᱥᱮᱱᱟᱵᱚᱱ᱾ ᱡᱚᱛᱚ ᱢᱟᱹᱡᱷᱤ ᱥᱟᱵ ᱠᱟᱛᱮ ᱡᱚᱛᱚᱢ ᱚᱲᱟᱜ ᱨᱮ ᱟᱥᱮᱱ ᱠᱟᱛᱮ ᱜᱮ ᱱᱟᱲᱟ ᱯᱤᱲ ᱢᱩᱪᱟᱹᱫ ᱠᱟᱱ ᱛᱟᱵᱚᱱᱟ᱾ ᱱᱤᱛᱚᱜ ᱚᱱᱟ ᱱᱟᱲᱟ ᱯᱤᱲ ᱠᱷᱚᱱᱟᱜ ᱫᱩᱜᱩᱜ ᱞᱟᱹᱜᱤᱫ ᱜᱮ ᱟᱥᱮᱱ ᱫᱟᱵᱚᱱ᱾ ᱚᱱᱟ ᱥᱚᱸᱜᱮ ᱫᱩᱨᱜᱟᱹ ᱯᱩᱡᱟᱹ ᱨᱮᱱᱟᱜ ᱟᱵᱚᱣᱟᱜ ᱛᱩᱞᱩᱡ ᱫᱚ ᱵᱟᱝ ᱠᱟᱱᱟ᱾ ᱮᱱᱠᱷᱟᱱ ᱫᱩᱨᱜᱟᱹ ᱯᱩᱡᱟᱹ ᱥᱟᱞᱟᱜ ᱫᱚ ᱫᱟᱸᱥᱟᱭᱟᱜ ᱠᱳᱱᱳ, ᱢᱟᱱᱮ, ᱢᱚᱛᱞᱚᱵ ᱵᱟᱹᱪᱩᱜᱼᱟ ᱥᱮ ᱠᱳᱱᱳ ᱞᱤᱝᱠ ᱵᱟᱹᱪᱩᱜ ᱛᱟᱭᱟ? ᱮᱠᱫᱚᱢ ᱜᱮ ᱵᱟᱹᱪᱩᱜᱼᱟ᱾ ᱮᱠᱟᱞ᱾ ᱟᱵᱚᱣᱟᱜ ᱡᱟᱦᱟᱸ ᱞᱮᱠᱟ ᱡᱟᱦᱟᱸ ᱪᱟᱸᱫᱚ ᱠᱟᱱ ᱫᱚ, ᱡᱟᱦᱟᱸ ᱢᱟᱥ, ᱡᱮ ᱥᱚᱢᱚᱭ, ᱡᱮ ᱚᱠᱛᱚ ᱨᱮ ᱱᱩᱠᱩ ᱠᱚ ᱟᱵᱚᱣᱟᱜ ᱫᱟᱸᱥᱟᱭ ᱦᱩᱭᱩᱜ ᱫᱚ, ᱚᱱᱟ ᱫᱟᱸᱥᱟᱭ ᱧᱩᱛᱩᱢ ᱪᱟᱸᱫᱚ ᱢᱮᱱᱟᱜ ᱛᱟᱵᱚᱱᱟ᱾ ᱟᱵᱚ ᱫᱚ ᱢᱤᱫᱴᱟᱝ ᱢᱤᱫᱴᱟᱝ ᱪᱟᱸᱫᱚ ᱵᱮᱲᱦᱟᱭ ᱠᱟᱛᱮᱫ ᱟᱵᱚ ᱚᱱᱟ ᱢᱟᱥ ᱛᱚᱞ ᱟᱠᱟᱱᱟ᱾ ᱟᱵᱚ ᱡᱮᱢᱚᱱ ᱦᱚᱲᱟᱜ ᱧᱩᱛᱩᱢ ᱠᱟᱱ ᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱸᱜᱷᱟᱲ, ᱯᱩᱥ, ᱱᱚᱜᱼᱚᱭ 12 ᱜᱚᱴᱟᱝ ᱪᱟᱸᱫᱚ ᱛᱟᱵᱚᱱ᱾ ᱱᱚᱜᱼᱚᱭ ᱡᱮ ᱫᱟᱸᱥᱟᱭ ᱧᱩᱛᱩᱢ ᱢᱤᱫᱴᱟᱝ ᱪᱟᱸᱫᱚ ᱜᱮ ᱢᱮᱱᱟᱭ ᱛᱟᱵᱚᱱᱟ᱾ ᱱᱩᱭ ᱪᱟᱸᱫᱚᱭ ᱢᱩᱞᱩᱜ ᱞᱮᱱᱠᱷᱟᱱ ᱜᱮ 6 ᱢᱟᱦᱟ ᱦᱤᱞᱳᱜ ᱟᱵᱚ ᱥᱩᱱᱩᱢ ᱥᱤᱸᱫᱩᱨ ᱵᱚᱱ ᱟᱫᱮᱨᱟ, ᱟᱵᱚ ᱚᱲᱟᱜ ᱨᱮ ᱜᱤᱨᱩ ᱵᱚᱱ ᱪᱷᱚᱯᱟ, ᱢᱟᱱᱮ ᱚᱱᱟ ᱥᱩᱱᱩᱢ ᱥᱤᱸᱫᱩᱨ ᱵᱚᱱ ᱟᱵᱚ ᱚᱱᱟ ᱪᱳᱣᱠᱟᱴ ᱨᱮᱱᱟᱜ ᱥᱮ ᱜᱟᱱᱟᱰᱤ ᱨᱮᱱᱟᱜ ᱪᱮᱛᱟᱱ ᱫᱷᱟᱨᱮ ᱵᱚᱱ ᱪᱷᱚᱯᱟ᱾ ᱟᱨ ᱮᱭᱟᱭ ᱢᱟᱦᱟ ᱦᱤᱞᱳᱜ ᱠᱷᱚᱱᱟᱜ ᱱᱚᱣᱟ ᱢᱟᱹᱡᱷᱤ ᱛᱷᱟᱱ ᱠᱷᱚᱱᱟᱜ ᱟᱵᱚ ᱩᱱᱠᱩ ᱜᱩᱨᱩ ᱟᱥᱮᱱ ᱠᱟᱛᱮ ᱢᱤᱫᱴᱟᱝ ᱢᱟᱹᱱᱢᱤ ᱟᱨ ᱜᱩᱨᱩ ᱟᱨ ᱪᱮᱞᱟ ᱥᱟᱹᱜᱟᱹᱭ ᱛᱚᱞ ᱠᱟᱛᱮ ᱟᱵᱚ ᱥᱮᱨᱢᱟ ᱯᱩᱨᱤ ᱚᱱᱟ ᱚᱲᱟᱜ ᱚᱲᱟᱜ ᱱᱚᱣᱟ ᱵᱚᱱ ᱟᱥᱮᱱᱟ᱾ ᱥᱩᱱᱩᱢ ᱥᱤᱸᱫᱩᱨ ᱟᱥᱮᱱ ᱠᱟᱛᱮ ᱟᱹᱭᱩᱵ ᱵᱮᱲᱟ ᱟᱨᱦᱚᱸ ᱵᱚᱱ ᱵᱟᱭ ᱠᱚᱣᱟ᱾ ᱟᱫᱚ ᱚᱱᱟ ᱡᱟᱦᱟᱸ ᱟᱥᱮᱱ, ᱟᱫᱚ ᱚᱱᱟ ᱫᱚ ᱛᱤᱱᱟᱹᱜ ᱫᱤᱱ ᱵᱚᱱ ᱟᱥᱮᱱᱟ ᱦᱟᱸᱜ? ᱥᱮ ᱜᱩᱨᱩ ᱪᱮᱞᱟ ᱠᱚ ᱛᱤᱱᱟᱹᱜ ᱫᱤᱱ ᱵᱚᱱ ᱟᱥᱮᱱ ᱠᱚᱣᱟ? ᱯᱮ ᱢᱟᱦᱟ ᱵᱚᱱ ᱟᱥᱮᱱ ᱠᱚᱣᱟ᱾ ᱟᱵᱚ ᱡᱮ ᱦᱤᱞᱳᱜ ᱥᱮᱛᱟᱜ ᱨᱮᱵᱚᱱ ᱩᱰᱩᱠ ᱠᱚᱣᱟ, ᱟᱨ ᱚᱱᱮ ᱵᱮᱲᱟ ᱨᱟᱠᱟᱵ ᱚᱠᱛᱚ ᱥᱮᱛᱟᱜ ᱨᱮᱵᱚᱱ ᱩᱰᱩᱠ ᱠᱚᱣᱟ, ᱟᱹᱭᱩᱵ ᱵᱮᱲᱟ ᱟᱨᱦᱚᱸ ᱵᱚᱱ ᱵᱟᱭ ᱠᱚᱣᱟ᱾ ᱥᱮᱛᱟᱜ ᱨᱮ ᱩᱱᱠᱩ ᱚᱴᱮᱞ ᱚᱴᱮᱞ ᱫᱷᱚᱨᱚᱢ ᱜᱩᱨᱩ, ᱚᱴᱮᱞ ᱚᱴᱮᱞ ᱫᱷᱚᱨᱚᱢ ᱪᱮᱞᱟ, ᱜᱩᱨᱩ ᱦᱳ, ᱜᱩᱨᱩ ᱦᱳ, ᱪᱚᱞᱚ ᱞᱟᱝ ᱫᱤᱥᱚᱢ ᱛᱮ᱾ ᱟᱹᱠᱤᱱ ᱢᱟᱹᱱᱢᱤ ᱥᱚᱸᱜᱮ ᱡᱤᱣᱤ ᱨᱚᱯᱚᱲ ᱠᱟᱱᱟᱭ᱾ ᱚᱴᱮᱞ ᱚᱴᱮᱞ ᱠᱟᱢᱨᱩ ᱜᱩᱨᱩ, ᱚᱴᱮᱞ ᱚᱴᱮᱞ ᱠᱟᱢᱨᱩ ᱪᱮᱞᱟ, ᱜᱩᱨᱩ ᱦᱳ, ᱜᱩᱨᱩ ᱦᱳ, ᱪᱚᱞᱚ ᱞᱟᱝ ᱫᱤᱥᱚᱢ ᱛᱮ᱾ ᱟᱵᱟᱨ ᱟᱹᱭᱩᱵ ᱵᱮᱲᱟ ᱦᱚᱸ ᱡᱚᱠᱷᱚᱱ ᱨᱩᱣᱟᱹᱲ ᱠᱟᱱᱟ, ᱜᱩᱨᱩ ᱦᱳ, ᱫᱮᱥ ᱫᱤᱥᱚᱢᱮ ᱟᱥᱮᱱ ᱠᱮᱫ ᱢᱮ, ᱜᱩᱨᱩ ᱦᱳ, ᱜᱚᱴᱟ ᱫᱤᱥᱚᱢᱮ ᱟᱥᱮᱱ ᱠᱮᱫ ᱢᱮ, ᱜᱩᱨᱩ ᱦᱳ, ᱟᱫᱚ ᱚᱦᱚᱧ ᱟᱥᱮᱱ ᱢᱮᱭᱟ, ᱜᱩᱨᱩ ᱦᱳ, ᱪᱚᱞᱚ ᱞᱟᱝ ᱚᱲᱟᱜ ᱛᱮ᱾ ᱟᱵᱟᱨ ᱚᱲᱟᱜ ᱠᱤᱱ ᱵᱟᱭᱚᱜ ᱠᱟᱱᱟ᱾ ᱡᱮ ᱯᱩᱵ ᱥᱮᱱᱮ ᱟᱥᱮᱱ ᱠᱮᱫ ᱢᱮ ᱧᱩᱛᱟᱹ ᱛᱮᱱᱟ, ᱯᱚᱥᱪᱤᱢ ᱥᱮᱱᱮ ᱧᱩᱛᱟᱹ ᱛᱮᱱᱟ ᱟᱥᱮᱱ ᱠᱮᱫ ᱢᱮ, ᱱᱚᱝᱠᱟ ᱛᱤᱱᱟᱹᱜ ᱢᱟᱨᱟᱝ ᱥᱮᱨᱮᱧ ᱢᱮᱱᱟᱜ ᱛᱟᱵᱚᱱᱟ᱾ ᱛᱤᱨᱭᱳ ᱛᱤᱧ ᱟᱥᱮᱱ ᱠᱮᱫ ᱢᱮ, ᱵᱟᱱᱟᱢ ᱛᱤᱧ ᱟᱥᱮᱱ ᱠᱮᱫ ᱢᱮ, ᱵᱷᱩᱣᱟᱹᱝ ᱛᱤᱧ ᱟᱥᱮᱱ ᱠᱮᱫ ᱢᱮ, ᱠᱟᱸᱥᱟ ᱛᱤᱧ ᱟᱥᱮᱱ ᱠᱮᱫ ᱢᱮ, ᱜᱩᱨᱩ ᱦᱳ ᱟᱫᱚ ᱚᱦᱚᱧ ᱟᱥᱮᱱ ᱠᱮᱢᱟ, ᱜᱩᱨᱩ ᱦᱳ ᱪᱚᱞᱚ ᱞᱟᱝ ᱚᱲᱟᱜ ᱛᱮ᱾ ᱢᱟᱹᱱᱢᱤ ᱡᱤᱣᱤ ᱥᱚᱸᱜᱮ ᱢᱟᱹᱱᱢᱤ ᱦᱚᱲᱢᱚ ᱨᱚᱯᱚᱲ ᱫᱟ, ᱜᱩᱨᱩ ᱪᱮᱞᱟ ᱥᱟᱹᱜᱟᱹᱭ ᱛᱚᱞ ᱠᱟᱛᱮ ᱱᱩᱠᱤᱱ ᱫᱤᱱᱟᱹᱢ ᱦᱤᱞᱳᱜ ᱟᱫᱚ ᱚᱲᱟᱜ ᱠᱚ ᱵᱚᱞᱚᱱ ᱠᱟᱱᱟ᱾ ᱟᱵᱟᱨ ᱡᱮ ᱦᱤᱞᱳᱜ ᱚᱱᱟ ᱡᱟᱦᱟᱸ 10 ᱢᱟᱦᱟ ᱦᱤᱞᱳᱜ, ᱢᱟᱱᱮ 7, 8, 9, 10, 10 ᱢᱩᱪᱟᱹᱫ ᱢᱟᱦᱟ ᱦᱤᱞᱳᱜ ᱫᱚ ᱱᱩᱠᱩ ᱫᱚ ᱟᱫᱚ ᱮᱠᱫᱚᱢ ᱥᱮᱨᱢᱟ ᱯᱩᱨᱤ ᱛᱮ ᱢᱟᱹᱡᱷᱤ ᱛᱷᱟᱱ ᱠᱷᱚᱱᱟᱜ ᱜᱩᱨᱩ ᱠᱚ ᱵᱤᱫᱟᱹᱭ᱾ ᱱᱚᱣᱟ ᱠᱟᱱ ᱛᱟᱵᱚᱱᱟ ᱟᱵᱚᱣᱟᱜ ᱫᱟᱸᱥᱟᱭ ᱨᱮᱱᱟᱜ ᱢᱤᱛᱷᱳᱞᱚᱡᱤ᱾ ᱟᱫᱚ ᱦᱟᱸᱜ ᱱᱚᱣᱟ ᱥᱮᱨᱮᱧ ᱠᱚᱵᱚᱱ ᱯᱟᱱᱛᱷᱟ ᱞᱮᱠᱷᱟᱱ ᱜᱮ ᱱᱚᱣᱟ ᱨᱮᱱᱟᱜ ᱠᱟᱛᱷᱟ ᱵᱚᱱ ᱧᱟᱢᱟ᱾ ᱮᱠᱟᱞ᱾ ᱟᱫᱚ ᱦᱟᱸᱜ ᱜᱚᱝᱠᱮ, ᱡᱟᱦᱟᱸ ᱞᱮᱠᱟ ᱦᱟᱸᱜ ᱵᱤᱱ ᱢᱮᱱ ᱠᱮᱫᱟ, ᱫᱟᱸᱥᱟᱭ ᱫᱟᱬᱟᱱ ᱠᱚ ᱩᱰᱩᱝᱚᱜ ᱠᱟᱱᱟ ᱠᱚ ᱦᱟᱸᱜ, ᱟᱫᱚ ᱚᱱᱟ ᱞᱮᱠᱟᱛᱮ ᱡᱚᱠᱷᱚᱱ ᱚᱲᱟᱜ ᱚᱲᱟᱜ ᱠᱚ ᱥᱮᱱᱚᱜ ᱠᱟᱱᱟ, ᱟᱫᱚ ᱚᱱᱟ ᱚᱲᱟᱜ ᱨᱮ ᱦᱟᱸᱜ ᱚᱠᱟ ᱞᱮᱠᱟ ᱠᱚ ᱢᱟᱹᱱ ᱫᱷᱟᱹᱱ ᱠᱚᱣᱟ ᱥᱮ ᱚᱠᱟ ᱞᱮᱠᱟ ᱠᱚ ᱵᱮᱵᱚᱦᱟᱨ ᱟᱠᱚ, ᱡᱟᱦᱟᱸ ᱚᱲᱟᱜ ᱨᱮᱠᱚ ᱥᱮᱱ ᱮᱱᱟ ᱠᱚ? ᱦᱮᱸ, ᱡᱟᱦᱟᱸᱭ ᱚᱲᱟᱜ ᱨᱮᱠᱚ ᱟᱠᱚ ᱠᱚ ᱥᱮᱱᱚᱜ ᱠᱟᱱᱟ, ᱡᱚᱛᱚᱢ ᱚᱲᱟᱜ ᱨᱮᱜᱮ ᱡᱮ ᱩᱱᱠᱩ ᱟᱠᱚ ᱠᱚ ᱥᱮᱨᱮᱧ ᱟᱠᱚ, ᱯᱳᱭᱞᱳ ᱢᱟᱹᱡᱷᱤ ᱚᱲᱟᱜ ᱠᱚ ᱵᱚᱞᱚᱱᱟ᱾ ᱢᱟᱹᱡᱷᱤ ᱚᱲᱟᱜ ᱨᱮ ᱥᱩᱱᱩᱢ ᱥᱤᱸᱫᱩᱨ ᱯᱳᱭᱞᱳ ᱠᱚ ᱟᱬᱜᱚᱭᱟᱠᱚ, ᱡᱮ ᱛᱤᱢᱤᱱ ᱥᱟᱺᱜᱤᱧ ᱫᱚ ᱢᱟᱹᱡᱷᱤ ᱚᱲᱟᱜ ᱫᱚ, ᱛᱤᱢᱤᱱ ᱥᱟᱺᱜᱤᱧ ᱫᱚ ᱯᱟᱨᱟᱱᱤᱠ ᱵᱟᱠᱷᱮᱞ ᱫᱚ, ᱞᱟᱹᱭ ᱟᱞᱮ ᱯᱮ ᱦᱳ ᱢᱟᱹᱡᱷᱤ ᱚᱲᱟᱜ ᱫᱚ, ᱩᱫᱩᱜ ᱟᱞᱮ ᱯᱮ ᱜᱚ ᱯᱟᱨᱟᱱᱤᱠ ᱵᱟᱠᱷᱳᱞ ᱫᱚ᱾ ᱚᱱᱟ ᱩᱱᱠᱩ ᱯᱟᱸᱡᱟ ᱠᱚᱣᱟ ᱠᱚ᱾ ᱛᱟᱦᱞᱮ ᱚᱲᱟᱜ ᱨᱮ ᱱᱩᱠᱩ ᱡᱟᱦᱟᱸᱭ ᱟᱭᱳ ᱦᱚᱲ ᱠᱚ ᱢᱮᱱᱟᱜ ᱠᱚ, ᱱᱩᱠᱩ ᱫᱚ ᱮᱱᱮᱡ ᱟᱠᱚ, ᱢᱟᱱᱮ ᱵᱟᱠᱚ ᱛᱷᱤᱨᱚᱜᱼᱟ, ᱱᱩᱠᱩ ᱫᱚ ᱮᱱᱮᱡ ᱟᱠᱟ ᱜᱮᱠᱚ ᱛᱟᱦᱮᱱᱟ᱾ ᱛᱟᱦᱞᱮ ᱮᱱᱮᱡ ᱠᱟᱛᱮ ᱯᱳᱭᱞᱳ ᱠᱚ ᱵᱚᱞᱚᱭᱮᱱᱟ ᱠᱚ, ᱚᱱᱮ ᱥᱤᱞᱯᱤᱧ ᱡᱷᱤᱡ ᱯᱮ ᱦᱳ ᱴᱟᱹᱴᱤ ᱞᱟᱫᱟᱠ ᱯᱮ, ᱫᱟᱨᱟᱭ ᱠᱟᱱᱟᱞᱮ ᱟᱞᱮ ᱫᱟᱸᱥᱟᱭ ᱫᱟᱬᱟᱱ ᱠᱚ᱾ ᱛᱟᱦᱞᱮ ᱩᱱᱠᱩ ᱚᱸᱰᱮ ᱚᱲᱟᱜ ᱠᱚ ᱫᱟᱬᱟᱱ ᱠᱚᱣᱟ ᱠᱚ, ᱡᱩᱫᱤ ᱚᱲᱟᱜ ᱨᱮ ᱡᱟᱦᱟᱸᱭ ᱦᱚᱲ ᱵᱟᱠᱚ ᱛᱟᱦᱮᱸ ᱞᱮᱱ ᱨᱮᱦᱚᱸ, ᱚᱱᱟ ᱚᱲᱟᱜ ᱫᱚᱠᱚ ᱯᱮ ᱫᱷᱟᱣ ᱠᱚ ᱮᱱᱮᱡ ᱟᱹᱪᱩᱨᱚᱜᱼᱟ ᱠᱚ, ᱪᱟᱞᱟᱜ ᱟᱠᱚ᱾ ᱡᱟᱦᱟᱸᱭ ᱜᱮ ᱡᱚ ᱵᱤᱦᱚ᱾ ᱚᱲᱟᱜ ᱨᱮᱱ ᱟᱭᱳ ᱠᱚ ᱡᱟᱦᱟᱸᱭ ᱢᱮᱱᱟᱜ ᱠᱚᱫᱚ, ᱭᱩ ᱢᱮᱱᱟᱭ ᱫᱚ, ᱚᱱᱠᱟᱱ ᱩᱢᱮᱨ ᱨᱮᱱ ᱟᱭᱳ ᱜᱮ ᱩᱰᱩᱠᱚᱜᱼᱟᱭ, ᱡᱟᱦᱟᱸᱭ ᱫᱚ ᱦᱟᱴᱟᱜ ᱛᱮ ᱥᱚᱞᱚᱝ ᱟᱠᱚᱣᱟ᱾ ᱯᱟᱹᱭᱛᱮ ᱥᱮ ᱯᱟᱹᱭᱞᱟᱹ ᱛᱮᱯᱮ ᱮᱢᱟ ᱞᱮᱠᱷᱟᱱ ᱦᱟᱴᱟᱜ ᱛᱮ ᱥᱚᱞᱚᱝ ᱟᱯᱮ ᱞᱮ᱾ ᱠᱚᱠᱚᱭ ᱡᱩᱡᱩᱜᱤ ᱦᱚᱲ ᱫᱚ ᱦᱟᱴᱟᱜ ᱛᱮᱫᱚ ᱵᱟᱠᱚ ᱮᱢᱟ ᱠᱚᱣᱟ, ᱦᱟᱴᱟᱜ ᱫᱚ ᱵᱚᱸᱜᱟ ᱡᱤᱱᱤᱥ ᱠᱚ ᱮᱢᱚᱜᱼᱟ᱾ ᱛᱟᱦᱞᱮ ᱚᱱᱟ ᱨᱮᱠᱚ ᱩᱱᱠᱩ, ᱩᱱᱤ ᱚᱱᱟ ᱦᱟᱴᱟᱜ ᱛᱮᱠᱚ ᱥᱚᱞᱚᱝ ᱟᱞᱮ ᱯᱮ, ᱩᱱᱠᱩ ᱢᱮᱱ ᱮᱫᱟ ᱠᱚ᱾ ᱟᱨ ᱩᱱᱤ ᱡᱟᱦᱟᱸᱭ ᱟᱭᱳ ᱩᱰᱩᱠᱚᱜ ᱠᱟᱱ ᱫᱚ, ᱱᱩᱭ ᱜᱮ ᱴᱷᱟᱹᱠᱨᱟᱹᱱ ᱟᱭᱳ ᱠᱟᱱ, ᱱᱩᱭ ᱚᱲᱟᱜ ᱟᱭᱳ ᱨᱩᱯ ᱨᱮ ᱨᱚᱦᱚᱭ ᱢᱮᱱᱟᱭᱟ᱾ ᱱᱩᱭ ᱟᱭᱳ ᱥᱟᱱᱟᱢ ᱦᱚᱲ ᱠᱚ ᱫᱟᱸᱥᱟᱭ ᱠᱚᱲᱟ ᱛᱤᱱᱟᱹᱜ ᱠᱚ ᱢᱮᱱᱟᱜᱼᱟ, ᱦᱟᱲᱟᱢ ᱛᱟᱢ, ᱠᱚᱲᱟ ᱛᱟᱢ, ᱡᱟᱦᱟᱸᱭ ᱜᱮ, ᱩᱱᱤ ᱭᱩᱭ ᱫᱚ ᱚᱱᱠᱟᱱᱤᱡ ᱜᱮᱠᱚ ᱩᱰᱩᱠᱮᱭᱟ, ᱡᱩᱫᱤ ᱠᱚᱢ ᱩᱢᱮᱨ ᱨᱮ ᱩᱰᱩᱠ ᱠᱟᱱ ᱨᱮᱦᱚᱸ, ᱩᱱᱤ ᱡᱚᱛᱚ ᱦᱚᱲ ᱠᱚ ᱡᱚᱦᱟᱨᱟᱭᱟ, ᱩᱱᱤ ᱛᱤᱥ ᱦᱚᱸ ᱵᱟᱭ ᱡᱚᱦᱟᱨᱟ᱾ ᱛᱟᱦᱞᱮ ᱩᱱᱤ ᱡᱚᱦᱟᱨᱟᱭᱟ ᱠᱚ, ᱩᱱᱤ ᱡᱚᱦᱟᱨ ᱥᱮᱱ ᱠᱟᱛᱮ ᱟᱨᱚ ᱥᱮᱱᱚᱜ ᱟᱠᱚ᱾ ᱛᱟᱦᱞᱮ ᱱᱚᱜᱼᱚᱭ ᱡᱮ ᱱᱚᱣᱟ ᱢᱤᱫᱴᱟᱝ ᱟᱵᱚ ᱫᱟᱸᱥᱟᱭ ᱨᱮᱱᱟᱜ, ᱫᱟᱸᱥᱟᱭ ᱩᱰᱩᱠ ᱮᱱᱮᱡ ᱠᱟᱛᱮ ᱦᱟᱱᱛᱮ ᱱᱟᱛᱮ ᱵᱟᱠᱚ ᱪᱟᱞᱟᱜᱼᱟ᱾ ᱫᱟᱸᱥᱟᱭ ᱨᱮᱱ ᱡᱟᱦᱟᱸᱭ ᱵᱚᱸᱜᱟ ᱢᱮᱱᱟᱜ ᱠᱚᱣᱟ, ᱱᱩᱠᱩ ᱫᱚ ᱟᱵᱚᱣᱟᱜ ᱫᱚ ᱚᱱᱟ, ᱩᱱᱠᱩ ᱟᱵᱚᱣᱟᱜ ᱫᱟᱲᱮ ᱨᱮᱱᱟᱜ ᱢᱟᱭᱟᱢ ᱩᱱ ᱵᱟᱝ ᱪᱚᱞ ᱟᱠᱟᱱᱟ᱾ ᱟᱵᱚ ᱡᱮ ᱥᱚᱢᱚᱭ ᱫᱟᱸᱥᱟᱭ ᱨᱮᱱᱟᱜ ᱚᱨᱛᱷᱚ ᱠᱟᱱᱟ, ᱩᱱ ᱫᱚ ᱥᱩᱱᱩᱢ ᱥᱤᱸᱫᱩᱨ ᱜᱮ ᱪᱚᱞ ᱟᱠᱟᱱᱟ᱾ ᱛᱟᱦᱞᱮ ᱱᱩᱠᱩ ᱦᱚᱲ ᱟᱵᱚ ᱦᱟᱺᱰᱤ ᱧᱩ ᱠᱟᱛᱮ, ᱯᱟᱹᱣᱨᱟᱹ ᱧᱩ ᱠᱟᱛᱮ ᱫᱟᱸᱥᱟᱭ ᱮᱱᱮᱡ ᱵᱟᱠᱚ ᱪᱟᱞᱟᱜᱼᱟ, ᱚᱱᱟ ᱫᱚ ᱯᱟᱯ ᱠᱟᱹᱢᱤ ᱠᱟᱱᱟ᱾ ᱜᱩᱨᱩ ᱠᱚ ᱥᱚᱸᱜᱮ ᱠᱟᱛᱮ ᱠᱚ ᱤᱫᱤᱭᱟ, ᱟᱡ ᱡᱤᱣᱤ ᱛᱟᱞᱟᱨᱮ ᱩᱱᱤ ᱜᱩᱨᱩ ᱢᱟᱱᱮ ᱴᱷᱟᱹᱠᱩᱨ ᱢᱮᱱᱟᱭᱟ, ᱟᱨᱦᱚᱸ ᱟᱹᱭᱩᱵ ᱵᱮᱲᱟ ᱠᱚ ᱱᱩᱭ ᱟᱹᱜᱩ ᱠᱟᱛᱮ ᱚᱲᱟᱜ ᱨᱮᱠᱚ ᱵᱟᱭ ᱦᱚᱴᱚ ᱠᱟᱭᱟ᱾ ᱚᱱᱟᱛᱮ ᱫᱟᱸᱥᱟᱭ ᱩᱰᱩᱠ ᱠᱟᱛᱮ ᱦᱟᱱᱛᱮ ᱱᱟᱛᱮ ᱯᱮᱲᱟ ᱚᱲᱟᱜ ᱵᱟᱠᱚ ᱵᱚᱞᱚᱱᱟ, ᱵᱟᱠᱚ ᱥᱮᱱᱚᱜᱼᱟ, ᱜᱩᱨᱩ ᱤᱫᱤ ᱠᱮᱭᱟ ᱟᱨ ᱵᱚᱞᱚᱱᱟ᱾ ᱛᱚ ᱱᱚᱜᱼᱚ ᱱᱚᱝᱠᱟ ᱞᱮᱠᱟᱛᱮ ᱟᱵᱚ ᱫᱟᱸᱥᱟᱭ ᱫᱚ ᱟᱹᱰᱤ ᱵᱚᱸᱜᱟ ᱥᱟᱯᱟᱵ ᱠᱟᱱᱟ, ᱵᱚᱸᱜᱟ ᱨᱮᱱᱟᱜ ᱠᱟᱱᱟ᱾ ᱚᱱᱟᱛᱮ ᱟᱵᱚ ᱦᱚᱲ ᱟᱹᱛᱩ ᱨᱮᱫᱚ ᱱᱚᱣᱟ ᱫᱟᱸᱥᱟᱭ ᱯᱚᱨᱚᱵᱽ ᱫᱚ ᱴᱷᱟᱹᱠᱨᱟᱹᱱ ᱯᱚᱨᱚᱵᱽ ᱠᱚ ᱢᱮᱛᱟᱜᱼᱟ᱾ ᱟᱵᱚ ᱱᱚᱣᱟ ᱠᱟᱛᱷᱟ ᱠᱚ ᱢᱚᱫᱽᱫᱷᱮ ᱱᱚᱣᱟ ᱠᱟᱛᱷᱟ ᱩᱠᱩ ᱢᱮᱱᱟᱜᱼᱟ᱾ ᱦᱮᱸ, ᱚᱱᱟ ᱦᱚᱲ ᱠᱚ ᱥᱟᱯᱲᱟᱜᱼᱟ, ᱟᱹᱰᱤ ᱫᱤᱱ ᱠᱚ ᱜᱮᱡ ᱟᱠᱚ, ᱜᱩᱨᱤᱡ ᱟᱠᱚ, ᱠᱩᱰᱟᱹᱢ ᱠᱚ ᱡᱮᱨᱮᱲ ᱟᱠᱚ, ᱯᱚᱛᱟᱣ ᱟᱠᱚ᱾ ᱟᱫᱚ ᱚᱱᱠᱟ ᱞᱮᱠᱟᱛᱮ ᱟᱵᱚ ᱴᱟᱹᱴᱤ ᱠᱷᱩᱞᱟᱹᱣ ᱠᱚ ᱫᱚᱦᱚᱭᱟ, ᱵᱟᱭ ᱠᱚᱣᱟ ᱠᱚ, ᱟᱫᱮᱨ ᱠᱚᱣᱟ ᱠᱚ, ᱟᱨ ᱱᱚᱜᱼᱚ ᱱᱚᱣᱟ ᱜᱷᱚᱴᱚᱱᱟ᱾ ᱚᱱᱟ ᱥᱟᱶᱛᱮ ᱜᱚᱝᱠᱮ ᱦᱟᱸᱜ ᱱᱤᱛ ᱡᱟᱦᱟᱸ ᱞᱮᱠᱟ ᱧᱮᱞᱚᱜ ᱠᱟᱱᱟ ᱦᱟᱸᱜ, ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱫᱩᱨᱜᱟᱹ ᱵᱚᱸᱜᱟ ᱨᱮᱦᱚᱸ ᱠᱚ ᱫᱟᱸᱥᱟᱭ ᱠᱚ ᱮᱱᱮᱡ ᱠᱟᱱᱟ ᱠᱚ, ᱫᱚᱠᱟᱱ ᱫᱚᱠᱟᱱ ᱫᱟᱸᱥᱟᱭ ᱠᱚ ᱫᱟᱬᱟᱱ ᱠᱟᱱᱟ, ᱦᱚᱨ ᱫᱷᱟᱨᱮ ᱨᱮᱠᱚ ᱮᱱᱮᱡ ᱠᱟᱱᱟ᱾ ᱟᱫᱚ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱱᱚᱣᱟ ᱫᱚ ᱦᱩᱭᱩᱜ ᱠᱟᱱᱟ ᱟᱵᱚ ᱦᱚᱲ ᱱᱚᱣᱟ ᱡᱮᱱᱟᱨᱮᱥᱚᱱ ᱢᱤᱫᱴᱟᱝ ᱜᱮᱯ ᱦᱩᱭᱱᱟ, ᱟᱵᱚᱣᱟᱜ ᱡᱚᱢᱥᱤᱢ ᱵᱤᱱᱛᱤ ᱨᱮᱱᱟᱜ ᱠᱟᱛᱷᱟ ᱫᱤᱥᱚᱢ ᱨᱮ ᱟᱫ ᱮᱱᱟ᱾ ᱜᱩᱨᱩ ᱠᱚ ᱢᱟᱹᱱ ᱵᱟᱠᱚ ᱧᱟᱢ ᱞᱮᱫᱟ, ᱜᱩᱨᱩ ᱠᱚ ᱠᱚᱴᱱᱟ ᱦᱚᱪᱚᱭᱮᱱᱟ ᱠᱚ᱾ ᱛᱟᱦᱞᱮ ᱦᱚᱲ ᱱᱚᱣᱟ ᱠᱟᱛᱷᱟ ᱚᱠᱚᱭ ᱞᱟᱹᱭ ᱟᱵᱚᱱᱟ? ᱱᱚᱣᱟ ᱠᱟᱛᱷᱟ ᱟᱫ ᱮᱱᱟ᱾ ᱚᱱᱟᱛᱮ ᱫᱟᱸᱥᱟᱭ ᱨᱮᱱᱟᱜ ᱡᱟᱦᱟᱸ ᱢᱟᱦᱟᱛᱛᱚ ᱠᱟᱱ ᱫᱚ ᱱᱤᱛᱚᱜ ᱫᱚ ᱠᱚᱠᱚᱭ ᱡᱟᱭᱜᱟ ᱨᱮ ᱥᱮᱴᱮᱨ ᱟᱠᱟᱱᱟ᱾ ᱫᱤᱠᱩ ᱥᱚᱸᱜᱮ ᱵᱟ ᱦᱤᱱᱫᱩ ᱫᱤᱠᱩ ᱥᱚᱸᱜᱮ ᱵᱟ ᱩᱱᱠᱩ ᱥᱚᱸᱜᱮ ᱛᱩᱞᱩᱡ ᱠᱟᱛᱮ ᱟᱵᱚ ᱦᱚᱨ ᱨᱮ ᱠᱚᱭ ᱵᱚᱱ ᱮᱦᱚᱵ ᱮᱫᱟ, ᱦᱚᱨ ᱵᱚᱱ ᱱᱟᱴᱚᱠ ᱮᱫᱟ᱾ ᱫᱩᱨᱜᱟᱹ ᱯᱩᱡᱟᱹ ᱨᱮ ᱩᱱᱠᱩ ᱫᱤᱠᱩ ᱠᱚ ᱦᱤᱱᱫᱩ ᱠᱚᱨᱚᱱ ᱨᱮᱱᱟᱜ ᱠᱟᱹᱢᱤ ᱦᱚᱨᱟ ᱟᱵᱚ ᱚᱸᱰᱮ ᱠᱚ ᱥᱚᱲᱚ ᱢᱮᱥᱟᱭᱮᱫ ᱵᱚᱱᱟ ᱠᱚ᱾ ᱢᱩᱞ ᱱᱤᱢᱟᱥᱤᱱᱤ ᱡᱟᱦᱟᱸᱭ ᱦᱚᱲ ᱢᱮᱱᱟᱜ ᱠᱚᱫᱚ, ᱡᱟᱦᱟᱸᱭ ᱠᱚ ᱠᱮᱪᱟ ᱜᱚᱡ ᱠᱟᱭ ᱛᱟᱯᱮ, ᱡᱟᱦᱟᱸᱭ ᱢᱚᱦᱤᱥᱟᱥᱩᱨ, ᱱᱩᱭ ᱫᱚ ᱟᱯᱮᱭᱤᱡ ᱠᱟᱱᱟᱭ᱾ ᱟᱵᱚ ᱞᱮᱠᱟ ᱡᱮᱦᱮᱛᱩ ᱚᱱᱠᱟ ᱧᱮᱞᱚᱜᱼᱟ ᱩᱱᱤ ᱤᱭᱟᱹ, ᱢᱚᱦᱤᱥᱟᱥᱩᱨ, ᱛᱟᱦᱞᱮ ᱩᱱᱤ ᱠᱚ ᱢᱟ ᱮᱱᱮᱡ ᱟᱭ ᱯᱮ ᱱᱚᱰᱮ, ᱚᱸᱰᱮ ᱠᱚ ᱮᱱᱮᱡ ᱟᱵᱚᱱ, ᱮᱱᱮᱡ ᱦᱚᱪᱚᱭᱮᱫ ᱵᱚᱱᱟ ᱠᱚ᱾ ᱢᱮᱱᱠᱷᱟᱱ ᱟᱵᱚᱣᱟᱜ ᱱᱚᱣᱟ ᱠᱟᱛᱷᱟ ᱡᱩᱫᱤ ᱟᱯᱱᱟᱨ ᱛᱮᱵᱚᱱ ᱜᱟᱞᱚᱪ ᱞᱮᱠᱷᱟᱱ, ᱱᱚᱣᱟ ᱠᱟᱛᱷᱟ ᱵᱚᱱ ᱣᱟᱨᱠᱥᱚᱯ ᱞᱮᱠᱷᱟᱱ, ᱱᱚᱣᱟ ᱥᱮᱨᱮᱧ ᱨᱮᱱᱟᱜ ᱠᱟᱛᱷᱟ ᱵᱚᱱ ᱯᱟᱱᱛᱷᱟ ᱞᱮᱠᱷᱟᱱ ᱫᱚ ᱟᱵᱚ ᱫᱚ ᱦᱚᱲ ᱨᱮᱱ ᱠᱚᱠᱚᱭ ᱦᱚᱲ ᱵᱚᱱ ᱵᱟᱝ ᱠᱟᱱᱟ, ᱦᱚᱲ ᱜᱮ ᱫᱚᱠᱟᱱ ᱜᱷᱮᱨᱟ ᱦᱚᱲ ᱵᱚᱱ ᱵᱟᱝ ᱠᱟᱱᱟ᱾ ᱠᱟᱨᱚᱱ ᱡᱟᱦᱟᱸ ᱟᱵᱚ ᱫᱟᱸᱥᱟᱭ ᱵᱚᱱ ᱮᱱᱮᱡ ᱫᱚ, ᱟᱵᱚ ᱫᱟᱸᱥᱟᱭ ᱵᱚᱸᱜᱟ ᱠᱚ ᱱᱚᱣᱟ ᱥᱮᱨᱮᱧ ᱥᱟᱶᱛᱮ ᱠᱚ ᱦᱤᱡᱩᱜᱼᱟ᱾ ᱫᱷᱟᱹᱨᱛᱤ ᱯᱩᱨᱤ ᱱᱚᱝᱠᱟᱱ ᱟᱸᱰᱮ ᱞᱮᱠᱟᱱ ᱚᱱᱚᱞᱤᱭᱟᱹ ᱟᱹᱣᱨᱤ ᱠᱚ ᱦᱩᱭᱩᱜᱼᱟ ᱡᱮ ᱢᱤᱫᱴᱟᱝ ᱥᱮ ᱫᱟᱸᱥᱟᱭ ᱧᱩᱛᱩᱢ ᱛᱮ ᱥᱮᱨᱮᱧ ᱮ ᱚᱞ ᱠᱮᱫᱟ ᱟᱨ ᱚᱱᱟ ᱥᱮᱨᱮᱧ ᱥᱟᱶ ᱥᱟᱶᱛᱮ ᱵᱚᱸᱜᱟ ᱠᱚ ᱟᱬᱜᱚᱱᱟ, ᱜᱩᱨᱩ ᱵᱚᱸᱜᱟ ᱠᱚ ᱟᱬᱜᱚᱱᱟ, ᱚᱱᱠᱟᱱ ᱟᱹᱲᱤᱭᱟᱹ ᱵᱟᱹᱱᱩᱜ ᱠᱚᱣᱟ᱾ ᱱᱩᱠᱩ ᱟᱸᱰᱮᱞ ᱵᱟᱠᱚ ᱦᱩᱭ ᱠᱟᱱᱟ᱾ ᱱᱚᱣᱟ ᱫᱚ ᱟᱵᱚ ᱫᱟᱸᱥᱟᱭ ᱥᱮᱨᱮᱧ ᱫᱚ ᱵᱚᱸᱜᱟ ᱴᱷᱮᱱ ᱠᱷᱚᱱ ᱦᱟᱱᱛᱮ ᱠᱷᱚᱱᱟᱜ ᱪᱟᱞ ᱦᱮᱡ ᱟᱠᱟᱱᱟ, ᱥᱮᱫᱟᱭ ᱠᱷᱚᱱᱟᱜ ᱜᱩᱨᱩ ᱠᱚᱣᱟᱜ ᱠᱟᱛᱷᱟ ᱠᱟᱛᱷᱟ ᱛᱮ, ᱢᱟᱱᱮ ᱞᱤᱴᱟᱹᱭ ᱚᱱᱟ ᱯᱟᱨᱪᱟᱣ ᱟᱹᱜᱩ ᱠᱟᱫᱟ᱾ ᱚᱱᱟᱛᱮ ᱡᱟᱦᱟᱸᱭ ᱦᱚᱲ ᱫᱟᱸᱥᱟᱭ ᱵᱚᱸᱜᱟ, ᱜᱩᱨᱩ ᱠᱚ ᱵᱚᱸᱜᱟ ᱠᱚ ᱦᱤᱡᱩᱜ ᱟᱠᱚ, ᱫᱷᱚᱨᱚᱢ ᱜᱩᱨᱩ, ᱠᱟᱹᱢᱨᱩ ᱜᱩᱨᱩ, ᱵᱷᱩᱣᱟᱹᱝ ᱜᱩᱨᱩ, ᱱᱩᱠᱩ ᱜᱩᱨᱩ ᱠᱚ ᱦᱤᱡᱩᱜ ᱟᱠᱚ, ᱱᱩᱠᱩ ᱥᱟᱠᱚᱢ ᱠᱚ ᱦᱩᱭᱩᱜᱼᱟ᱾ ᱥᱟᱠᱚᱢ ᱢᱟᱱᱮ ᱛᱤ ᱠᱚ ᱛᱩᱞᱟ, ᱥᱟᱠᱚᱢ ᱢᱟᱱᱮ ᱵᱟᱪᱠᱚᱢ ᱵᱟᱵᱮᱨ ᱨᱮᱱᱟᱜ ᱥᱟᱠᱚᱢ ᱠᱚ ᱵᱮᱱᱟᱣᱟ᱾ ᱚᱱᱟᱛᱮ ᱚᱱᱟ ᱮᱢᱚᱱ ᱵᱷᱟᱵᱛᱮ ᱩᱱᱠᱩ ᱠᱚ ᱛᱤ ᱨᱮᱠᱚ ᱦᱟᱛᱟᱣᱟ, ᱚᱱᱟ ᱵᱮᱫᱷᱟᱜᱼᱟ, ᱤᱭᱟᱹ ᱞᱮᱠᱟ, ᱥᱟᱠᱚᱢ ᱞᱮᱠᱟ᱾ ᱟᱵᱟᱨ ᱵᱟᱹᱴᱨᱤᱭᱟᱠᱚ᱾ ᱟᱨ ᱱᱩᱠᱩ ᱡᱚᱠᱷᱚᱱ ᱚᱲᱟᱜ ᱨᱮᱠᱚ ᱦᱚᱭᱛᱳ ᱠᱚ ᱵᱷᱚᱨ ᱮᱱᱟ ᱠᱚ, ᱚᱲᱟᱜ ᱨᱟᱪᱟᱨᱮ, ᱥᱟᱛᱮ ᱨᱮ, ᱥᱮ ᱢᱟᱪᱟ ᱪᱚᱴ ᱨᱮ, ᱫᱟᱨᱮ ᱪᱚᱴ ᱨᱮ, ᱠᱚᱸᱰᱷᱟ ᱡᱚ ᱠᱟᱱᱟ ᱥᱮ ᱦᱚᱛᱚᱫ ᱡᱚ ᱠᱟᱱᱟ, ᱞᱟᱛᱟᱨ ᱠᱷᱚᱱ ᱠᱚ ᱛᱷᱟᱭᱚᱭᱟ, ᱛᱤᱨᱮ ᱚᱱᱟ ᱟᱬᱜᱚᱱᱟ᱾ ᱚᱱᱟ ᱟᱬᱜᱚ ᱠᱟᱛᱮ ᱡᱚᱛᱚ ᱚᱱᱟ ᱡᱟᱦᱟᱸ ᱫᱷᱚᱨᱚᱢ ᱴᱷᱮᱠᱟ ᱢᱮᱱᱟᱜ ᱫᱚ, ᱥᱩᱱᱩᱢ ᱥᱤᱸᱫᱩᱨ ᱴᱷᱮᱠᱟ ᱢᱮᱱᱟᱜ ᱫᱚ, ᱚᱱᱟ ᱴᱟᱸᱲᱟ ᱨᱮ ᱟᱹᱥᱤᱱᱚᱜ ᱠᱟᱱ ᱫᱚ ᱚᱸᱰᱮ ᱠᱚ ᱫᱚᱦᱚᱭᱟ᱾ ᱱᱚᱜᱼᱚ ᱱᱟ ᱡᱟᱦᱟᱸ ᱥᱟᱯᱟᱵ, ᱡᱟᱦᱟᱸ ᱡᱤᱱᱤᱥ ᱠᱚ ᱠᱚᱭ ᱟᱹᱜᱩᱭᱟᱠᱚ ᱚᱲᱟᱜ ᱚᱲᱟᱜ ᱥᱮᱱ ᱠᱟᱛᱮ, ᱱᱚᱣᱟ ᱫᱚ ᱦᱟᱺᱰᱤ ᱵᱟᱠᱚ ᱫᱚᱦᱚᱭᱟ᱾ ᱱᱚᱣᱟ ᱡᱚᱛᱚ ᱦᱚᱲ ᱛᱮ ᱟᱨᱦᱚᱸ ᱫᱟᱸᱥᱟᱭ ᱢᱩᱪᱟᱹᱫ ᱠᱟᱛᱮ ᱱᱚᱝᱠᱟ ᱫᱷᱚᱨᱚᱢ ᱞᱮᱠᱟ ᱛᱮᱜᱮ ᱟᱠᱚ ᱥᱟᱱᱟᱢ ᱦᱚᱲ ᱢᱤᱫᱴᱷᱮᱱ ᱤᱥᱤᱱ ᱠᱟᱛᱮ, ᱥᱳᱲᱮ ᱠᱟᱛᱮ, ᱟᱨ ᱚᱱᱟ ᱥᱳᱲᱮ ᱫᱚ ᱟᱨᱚ ᱱᱩᱭ ᱢᱟᱨᱟᱝ ᱵᱩᱨᱩ ᱵᱚᱞᱮ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱱᱩᱠᱩ ᱯᱮᱭᱟ ᱜᱩᱨᱩ ᱴᱷᱮᱱ ᱦᱩᱭᱩᱜ ᱠᱟᱛᱮ ᱚᱱᱟ ᱵᱚᱸᱜᱟ ᱯᱨᱚᱥᱟᱫ ᱡᱚᱛᱚ ᱦᱚᱲ ᱠᱚ ᱡᱚᱢ ᱦᱟᱹᱴᱤᱧᱟ᱾ ᱨᱟᱺᱰᱤ ᱵᱷᱩᱸᱰᱤ ᱡᱟᱦᱟᱸᱭ ᱜᱮ ᱡᱚ ᱵᱤ ᱦᱳ, ᱚᱱᱟ ᱫᱚ ᱚᱱᱠᱟ ᱨᱮᱜᱮ ᱠᱚ ᱫᱚᱦᱚ ᱠᱟᱜᱼᱟ᱾ ᱚᱱᱟ ᱪᱟᱣᱞᱮ ᱵᱟᱠᱚ ᱟᱹᱠᱷᱨᱤᱧᱟ, ᱚᱱᱟ ᱪᱟᱣᱞᱮ ᱛᱮ ᱦᱟᱺᱰᱤ ᱵᱟᱠᱚ ᱫᱚᱦᱚᱭᱟ᱾ ᱚᱱᱟ ᱛᱟᱦᱞᱮ ᱚᱲᱟᱜ ᱨᱮᱱᱟᱜ ᱡᱟᱦᱟᱸ ᱟᱹᱛᱩ ᱫᱚ ᱦᱮᱡ ᱠᱟᱱ ᱫᱚ, ᱵᱚᱸᱜᱟ ᱥᱟᱯᱟᱵ ᱦᱮᱡ ᱠᱟᱱ, ᱵᱚᱸᱜᱟ ᱡᱟᱦᱟᱸ ᱥᱟᱸᱫᱮᱥ ᱦᱮᱡ ᱟᱠᱟᱱ ᱫᱚ, ᱚᱠᱚᱭ ᱢᱟᱱᱮ ᱚᱱᱟ ᱴᱟᱸᱲᱟ ᱨᱮᱠᱚ ᱮᱢ ᱟᱠᱟᱫ ᱫᱚ, ᱚᱱᱟ ᱫᱚ ᱟᱵᱚ ᱫᱚ ᱦᱚᱨᱮ ᱚᱱᱟ ᱫᱩᱨᱜᱟᱹ ᱯᱩᱡᱟᱹ ᱨᱮ ᱴᱟᱠᱟ ᱪᱮᱫ ᱵᱚᱱ, ᱚᱠᱟ ᱪᱮᱫ ᱵᱚᱱ ᱧᱟᱢᱟ? ᱫᱚᱠᱟᱱ ᱨᱮᱵᱚᱱ ᱠᱚᱭ ᱞᱮᱠᱷᱟᱱ ᱪᱮᱫ ᱵᱚᱱ ᱧᱟᱢᱟ? ᱡᱩᱫᱤ ᱴᱟᱠᱟ ᱵᱟᱝ ᱵᱚᱱ, ᱪᱤᱠᱟᱹᱭᱟᱵᱚᱱ ᱴᱟᱠᱟ ᱫᱚ? ᱫᱟᱠᱟ ᱵᱚᱱ ᱩᱛᱩᱭᱟ? ᱚᱱᱟ ᱪᱟᱣᱞᱮ ᱠᱤᱨᱤᱧ ᱟᱹᱜᱩ ᱠᱟᱛᱮ ᱫᱟᱠᱟ ᱫᱚ ᱵᱟᱝ ᱜᱟᱱᱚᱜᱼᱟ᱾ ᱚᱱᱮ ᱚᱱᱟ ᱠᱟᱱᱟ᱾ ᱠᱟᱛᱷᱟ ᱦᱩᱭᱩᱜ ᱠᱟᱱᱟ, ᱱᱚᱣᱟ ᱟᱵᱚ ᱦᱚᱲ ᱦᱚᱯᱚᱱᱟᱜ ᱱᱚᱣᱟ ᱡᱚᱢᱥᱤᱢ ᱵᱤᱱᱛᱤ ᱵᱩᱡᱽ ᱦᱩᱭᱩᱜᱼᱟ᱾ ᱵᱩᱡᱽ ᱞᱮᱠᱷᱟᱱ ᱜᱮ ᱟᱵᱚ ᱴᱷᱮᱱ ᱜᱮ ᱱᱚᱣᱟ ᱫᱚ ᱢᱮᱱᱟᱜᱼᱟ, ᱟᱵᱚ ᱥᱮᱨᱮᱧ ᱨᱮᱜᱮ ᱱᱚᱣᱟ ᱠᱟᱛᱷᱟ ᱠᱚ ᱢᱮᱱᱟᱜᱼᱟ᱾ ᱢᱟ, ᱚᱱᱮ ᱚᱱᱠᱟ ᱠᱟᱛᱷᱟ᱾ ᱮᱠᱟᱞ᱾ ᱜᱚᱝᱠᱮ, ᱮᱱᱠᱷᱟᱱ ᱢᱟ ᱟᱭᱢᱟ ᱜᱟᱱ ᱫᱟᱸᱥᱟᱭ ᱤᱫᱤ ᱠᱟᱛᱮ ᱯᱚᱭᱮᱱᱴ ᱤᱧ ᱠᱚᱵᱷᱟᱨ ᱠᱮᱫᱟ᱾ ᱮᱱᱠᱷᱟᱱ ᱡᱩᱫᱤ ᱡᱟᱦᱟᱸ ᱠᱚᱨᱮ ᱡᱩᱫᱤ ᱢᱤᱥ ᱛᱟᱦᱮᱸ ᱠᱟᱱᱟ ᱥᱮ ᱡᱟᱦᱟᱸ ᱠᱚᱨᱮ ᱡᱩᱫᱤ ᱚᱱᱠᱟ ᱵᱟᱝ ᱠᱚᱵᱷᱟᱨ ᱟᱠᱟᱱᱟ, ᱡᱩᱫᱤᱢ ᱞᱟᱹᱭ ᱠᱮᱭᱟ ᱟᱹᱰᱤ ᱱᱟᱯᱟᱭ ᱠᱚᱜᱼᱟ᱾ ᱦᱮᱸ, ᱵᱟᱝ ᱠᱚᱵᱷᱟᱨ ᱟᱠᱟᱱᱟ ᱵᱚᱞᱛᱮ, ᱱᱚᱣᱟ ᱫᱟᱸᱥᱟᱭ ᱢᱟ ᱦᱚᱯᱚᱱ ᱦᱚᱯᱚᱱ ᱫᱚ ᱵᱟᱝ ᱠᱟᱱᱟ, ᱟᱹᱰᱤ ᱢᱟᱨᱟᱝ ᱠᱟᱱᱟ᱾ ᱛᱟᱦᱞᱮ ᱱᱩᱠᱩ ᱥᱮᱨᱢᱟᱯᱩᱨᱤ ᱠᱷᱚᱱᱟᱜ ᱜᱩᱨᱩ ᱵᱚᱸᱜᱟ ᱠᱚ ᱢᱚᱧᱪᱚᱯᱩᱨᱤ ᱨᱮᱠᱚ ᱟᱬᱜᱚᱭᱮᱱᱟ, ᱱᱩᱠᱩ ᱚᱲᱟᱜ ᱚᱲᱟᱜ ᱵᱚᱱ ᱟᱥᱮᱱ ᱠᱚᱣᱟ᱾ ᱱᱩᱠᱩ ᱫᱟᱨᱟᱢ ᱞᱟᱹᱜᱤᱫ ᱜᱮ ᱟᱵᱚ ᱥᱟᱹᱛ ᱥᱟᱯᱲᱟᱜ ᱵᱚᱱ ᱫᱟᱸᱥᱟᱭ ᱨᱮ᱾ ᱚᱲᱟᱜ ᱫᱩᱣᱟᱹᱨ ᱵᱚᱱ ᱡᱮᱨᱮᱲ ᱯᱚᱛᱟᱣᱟ, ᱟᱨ ᱨᱟᱪᱟ ᱠᱚᱨᱮ, ᱚᱱᱟ ᱠᱩᱞᱦᱤ ᱠᱚᱨᱮᱱᱟᱜ ᱡᱷᱟᱹᱱᱴᱤ ᱱᱚᱝᱠᱟ ᱯᱚᱨᱤᱥᱠᱟᱨ ᱵᱚᱱ ᱫᱚᱦᱚᱭᱟ, ᱡᱟᱛᱮ ᱦᱚᱲ ᱱᱩᱠᱩ ᱫᱟᱸᱥᱟᱭ ᱵᱚᱞᱚ ᱟᱞᱚ ᱦᱩᱭᱩᱜ ᱢᱟ᱾ ᱱᱩᱠᱩ ᱚᱲᱟᱜ ᱵᱚᱱ ᱟᱫᱮᱨ ᱠᱚᱣᱟ ᱵᱚᱱ, ᱱᱩᱠᱩ ᱟᱫᱮᱨ ᱞᱮᱠᱚ ᱠᱷᱟᱱ ᱜᱮ ᱟᱵᱚ ᱥᱚᱢᱟᱡᱽ ᱵᱟᱧᱪᱟᱜᱼᱟ᱾ ᱮᱵᱚᱝ ᱱᱚᱜᱼᱚ ᱱᱩᱠᱩ ᱡᱟᱦᱟᱸᱭ ᱫᱟᱸᱥᱟᱭ ᱵᱚᱸᱜᱟ ᱨᱮᱱᱟᱜ ᱡᱟᱦᱟᱸ ᱠᱟᱹᱢᱤ ᱦᱚᱨᱟ ᱟᱵᱚ ᱛᱟᱞᱟᱨᱮ ᱢᱮᱱᱟᱜ ᱫᱚ, ᱴᱷᱟᱹᱠᱩᱨ ᱴᱷᱟᱹᱠᱨᱟᱹᱱ ᱨᱮᱱᱟᱜ ᱡᱟᱦᱟᱸ ᱥᱚᱝᱠᱤᱨᱛᱚᱱ ᱢᱮᱱᱟᱜ ᱫᱚ, ᱟᱵᱚ ᱡᱚᱠᱷᱚᱱ ᱜᱮ ᱫᱟᱸᱥᱟᱭ ᱪᱟᱸᱫᱚᱭ ᱢᱩᱞᱩᱜ ᱮᱱ ᱠᱷᱟᱱ ᱜᱮ ᱟᱵᱚ ᱱᱚᱣᱟ ᱟᱹᱛᱩ ᱟᱹᱛᱩ ᱫᱟᱸᱥᱟᱭ ᱮᱱᱮᱡ ᱦᱩᱭᱩᱜ ᱛᱟᱵᱚᱱᱟ᱾ ᱟᱵᱚ ᱫᱟᱸᱥᱟᱭ ᱵᱚᱱ ᱮᱱᱮᱡ ᱞᱮᱠᱷᱟᱱ ᱟᱵᱚ ᱵᱟᱠᱚ ᱦᱟᱱᱛᱮ ᱱᱟᱛᱮ ᱵᱟᱠᱚ ᱦᱤᱱᱫᱩ ᱫᱟᱲᱮᱭᱟᱵᱚᱱᱟ᱾ ᱟᱵᱚ ᱦᱚᱲ ᱠᱚ ᱪᱤᱠᱟᱹ ᱠᱮᱫ ᱵᱚᱱᱟ? ᱟᱵᱚ ᱦᱟᱱᱛᱮ ᱱᱟᱛᱮ ᱱᱚᱣᱟ ᱱᱩᱱ ᱢᱟᱨᱟᱝ ᱢᱤᱛᱷᱳᱞᱚᱡᱤ ᱨᱮᱱ ᱦᱚᱲ, ᱱᱩᱱ ᱢᱟᱨᱟᱝ ᱫᱟᱸᱥᱟᱭ ᱨᱮᱱᱟᱜ ᱢᱟᱨᱟᱝ ᱥᱚᱢᱟᱡᱽ ᱫᱚᱨᱥᱚᱱ ᱨᱮᱱ ᱦᱚᱲ, ᱟᱵᱚ ᱦᱟᱱᱛᱮ ᱱᱟᱛᱮ ᱵᱚᱱ ᱥᱚᱲᱚ ᱵᱚᱞᱚ ᱠᱮᱫ ᱵᱚᱱᱟ ᱠᱚ᱾ ᱟᱥᱚᱵ ᱠᱚᱫᱚ ᱠᱚ ᱤᱥᱟᱹᱭ ᱠᱮᱫ ᱵᱚᱱᱟ᱾ ᱥᱤᱫᱩ ᱠᱟᱹᱱᱦᱩ ᱠᱤᱱ ᱦᱩᱞ ᱠᱮᱫᱟ, ᱪᱮᱫ ᱛᱮᱠᱤᱱ ᱦᱩᱞ ᱞᱮᱫᱟ? ᱥᱟᱨᱡᱚᱢ ᱜᱤᱨᱟᱹ ᱛᱮᱠᱤᱱ ᱦᱩᱞ ᱞᱮᱫᱟ᱾ ᱥᱟᱨᱡᱚᱢ ᱜᱤᱨᱟᱹ ᱪᱮᱫ ᱠᱟᱱᱟ? ᱥᱟᱹᱨᱤ ᱫᱷᱚᱨᱚᱢ ᱨᱮᱱᱟᱜ ᱪᱚᱨᱚᱢ ᱯᱚᱛᱨᱚ ᱠᱟᱱᱟ, ᱢᱟᱹᱡᱷᱤ ᱥᱤᱥᱴᱮᱢ ᱨᱮᱱᱟᱜ ᱪᱚᱨᱚᱢ ᱯᱚᱛᱨᱚ ᱠᱟᱱᱟ᱾ ᱛᱟᱦᱞᱮ ᱩᱱᱠᱩ ᱚᱱᱟ ᱨᱟᱹᱯᱩᱫ ᱞᱟᱹᱜᱤᱫ ᱛᱮ ᱤᱥᱟᱹᱭ ᱠᱮᱫ ᱵᱚᱱᱟ ᱠᱚ, ᱟᱵᱚ ᱱᱚᱛᱮ ᱨᱮᱱ ᱠᱚ ᱛᱩᱲᱩᱠ ᱠᱮᱫ ᱵᱚᱱᱟ ᱠᱚ, ᱟᱵᱚ ᱟᱨᱚ ᱦᱤᱱᱫᱩ ᱠᱮᱫ ᱵᱚᱱᱟ ᱠᱚ᱾ ᱩᱱᱠᱩ ᱴᱷᱟᱹᱠᱩᱨ ᱢᱤᱫᱴᱟᱝ ᱩᱱᱠᱩ ᱦᱤᱱᱫᱩ ᱫᱤᱠᱩ ᱨᱮᱱ ᱵᱚᱸᱜᱟ ᱩᱰᱩᱠ ᱮᱱᱟ, ᱩᱱᱠᱩ ᱫᱮᱣᱜᱷᱚᱨ ᱨᱮ ᱩᱱᱠᱩ ᱠᱚᱱᱴᱷᱚ ᱚᱸᱰᱮ ᱠᱚ ᱫᱚᱦᱚ ᱠᱚᱣᱟ, ᱪᱷᱟᱭᱚᱢ ᱦᱚᱪᱚᱭᱮᱫ ᱵᱚᱱᱟ ᱠᱚ, ᱚᱲᱟᱜ ᱚᱲᱟᱜ ᱠᱚ ᱡᱚᱛᱚ ᱤᱫᱤᱭᱮᱫ ᱵᱚᱱᱟ ᱠᱚ, ᱚᱲᱟᱜ ᱚᱲᱟᱜ ᱥᱟᱸᱠ ᱠᱚ ᱵᱟᱡᱟᱣ ᱦᱚᱪᱚᱭᱮᱫ ᱵᱚᱱᱟ᱾ ᱟᱵᱚ ᱢᱩᱨᱛᱤ ᱯᱩᱡᱟᱹ ᱵᱚᱱ ᱟᱹᱜᱩᱭᱮᱫᱟ, ᱫᱩᱨᱜᱟᱹ ᱵᱚᱸᱜᱟ ᱵᱚᱱ ᱥᱮᱞᱮᱫᱚᱜ ᱠᱟᱱᱟ, ᱟᱵᱚ ᱥᱚᱨᱚᱥᱚᱛᱤ ᱵᱚᱸᱜᱟᱭ ᱫᱟᱵᱚᱱ, ᱟᱵᱚ ᱠᱟᱹᱞᱤ ᱵᱚᱸᱜᱟᱭ ᱫᱟᱵᱚᱱ, ᱟᱵᱚ ᱫᱩᱨᱜᱟᱹ ᱵᱚᱸᱜᱟᱭ ᱫᱟᱵᱚᱱ, ᱟᱵᱚ ᱵᱚᱸᱜᱟ ᱨᱮᱵᱚᱱ ᱵᱚᱞᱚᱱ ᱠᱟᱱᱟ᱾ ᱢᱮᱱᱠᱷᱟᱱ ᱟᱵᱚᱣᱟᱜ ᱱᱚᱜᱼᱚ ᱱᱟ ᱠᱷᱚᱱᱟᱜ ᱚᱪᱚᱜ ᱠᱟᱛᱮ ᱟᱵᱚᱣᱟᱜ ᱫᱟᱸᱥᱟᱭ ᱨᱮᱱᱟᱜ ᱟᱨᱟᱫᱷᱚᱱ ᱨᱮ ᱟᱵᱚ ᱫᱟᱸᱥᱟᱭ ᱪᱟᱸᱫᱚ ᱢᱩᱞᱩᱜ ᱥᱟᱶ ᱥᱟᱶᱛᱮ ᱢᱟᱹᱡᱷᱤᱭᱟᱜ ᱨᱟᱪᱟᱨᱮ, ᱢᱟᱹᱡᱷᱤ ᱟᱠᱷᱲᱟ ᱨᱮ ᱥᱮ ᱢᱟᱹᱡᱷᱤ ᱛᱷᱟᱱ ᱨᱮ ᱟᱵᱚ ᱫᱟᱸᱥᱟᱭ ᱨᱮᱱᱟᱜ ᱠᱟᱸᱥᱟ ᱵᱷᱩᱣᱟᱹᱝ, ᱠᱟᱸᱥᱟ ᱨᱮᱱᱟᱜ ᱵᱳᱞ ᱵᱚᱱ ᱛᱟᱨᱠᱚ ᱞᱮᱠᱷᱟᱱ ᱜᱮ ᱟᱵᱚ ᱢᱚᱧᱪᱚᱯᱩᱨᱤ ᱨᱮ ᱟᱵᱚ ᱞᱮᱠᱟᱛᱮᱵᱚᱱ ᱵᱟᱧᱪᱟᱣ ᱫᱟᱲᱮᱭᱟᱜᱼᱟ᱾ ᱱᱚᱜᱼᱚᱭ ᱱᱤᱛᱚᱜ ᱟᱵᱚ ᱠᱚ ᱦᱤᱱᱫᱩ ᱠᱚᱨᱚᱱ ᱨᱮᱱᱟᱜ UCC ᱠᱚ ᱟᱹᱜᱩ ᱠᱮᱫᱟ᱾ UCC ᱠᱚ ᱟᱹᱜᱩᱭᱮᱫᱟ, ᱢᱟᱱᱮ ᱱᱚᱝᱠᱟ ᱞᱟᱹᱲᱦᱟᱹᱭ ᱠᱟᱛᱮ ᱪᱤᱠᱟᱹᱛᱮᱢ ᱪᱟᱵᱟᱭᱟ? ᱟᱵᱚ ᱫᱚ ᱱᱚᱣᱟ ᱫᱚ ᱚᱲᱟᱜ ᱚᱲᱟᱜ ᱯᱨᱚᱛᱛᱮᱠᱴᱤ ᱡᱚᱱᱚᱯᱚᱫ ᱨᱮ ᱟᱵᱚ ᱢᱟᱹᱡᱷᱤ ᱠᱚ ᱡᱟᱜᱟᱣ ᱠᱚ ᱦᱩᱭᱩᱜᱼᱟ᱾ ᱱᱚᱝᱠᱟ ᱫᱟᱸᱥᱟᱭ ᱨᱮᱱᱟᱜ ᱠᱟᱹᱢᱤ ᱦᱚᱨᱟ ᱮᱦᱚᱵ ᱦᱩᱭᱩᱜᱼᱟ᱾ ᱛᱟᱦᱞᱮ UCC automatic ᱵᱚᱭᱠᱚᱴᱚᱜᱼᱟ᱾ ᱟᱵᱚ ᱚᱱᱟ ᱦᱚᱨ ᱛᱮᱜᱮ ᱵᱟᱵᱚᱱ ᱪᱟᱞᱟᱜᱼᱟ᱾ ᱟᱵᱚ ᱟᱵᱚ ᱞᱮᱠᱟ ᱛᱮᱵᱚᱱ ᱵᱟᱧᱪᱟᱜᱼᱟ᱾ ᱛᱟᱦᱞᱮ ᱚᱱᱮ ᱚᱱᱟ ᱛᱮ ᱱᱚᱣᱟ ᱫᱟᱸᱥᱟᱭ ᱨᱮᱱᱟᱜ ᱠᱟᱹᱢᱤ ᱢᱤᱫᱴᱟᱝ ᱥᱚᱢᱟᱡᱽ ᱨᱮᱱᱟᱜ ᱟᱹᱰᱤ ᱢᱟᱨᱟᱝ ᱠᱟᱹᱢᱤ ᱠᱟᱱᱟ᱾ ᱱᱚᱣᱟ ᱫᱚ ᱩᱱᱤ ᱦᱩᱫᱩᱲ ᱫᱩᱨᱜᱟᱹ ᱠᱚ ᱠᱮᱸᱪᱟ ᱜᱚᱡ ᱠᱮᱫᱮᱭᱟ, ᱚᱱᱟ ᱯᱚᱭᱫᱚᱝ ᱢᱤᱛᱷᱳᱞᱚᱡᱤ ᱦᱚᱲ ᱵᱟᱝ ᱠᱟᱱᱟ ᱵᱚᱱ᱾ ᱱᱚᱜᱼᱚ ᱱᱟ ᱢᱤᱛᱷᱳᱞᱚᱡᱤ ᱨᱮ ᱠᱷᱚᱱ ᱟᱵᱚ ᱫᱮ ᱥᱟᱦᱟ ᱠᱟᱛᱮ ᱟᱵᱚ ᱟᱥᱚᱞ ᱠᱟᱛᱷᱟ ᱨᱮᱵᱚᱱ ᱵᱚᱞᱚᱱ ᱢᱟ, ᱟᱵᱚᱣᱟᱜ ᱫᱤᱥᱚᱢ ᱵᱚᱸᱜᱟ ᱨᱮᱵᱚᱱ ᱵᱟᱹᱭᱚᱜ ᱢᱟ᱾ ᱫᱷᱟᱹᱨᱛᱤ ᱯᱩᱨᱤ ᱛᱤᱱᱟᱹᱜ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱢᱮᱱᱟᱜ ᱫᱚ ᱟᱵᱚ ᱴᱷᱮᱱ ᱠᱷᱚᱱ ᱫᱤᱠᱩ ᱴᱷᱮᱱ ᱥᱮᱱ ᱟᱠᱟᱱᱟ, ᱫᱤᱠᱩ ᱴᱷᱮᱱ ᱠᱷᱚᱱ ᱟᱵᱚ ᱴᱷᱮᱱ ᱵᱟᱝ ᱦᱮᱡ ᱟᱠᱟᱱᱟ᱾ ᱟᱵᱚᱣᱟᱜ ᱱᱚᱜᱼᱚᱭ ᱡᱮ ᱵᱟᱦᱟ ᱠᱟᱱ ᱫᱚ, ᱵᱟᱦᱟ ᱨᱮᱱ ᱡᱟᱦᱟᱸᱭ ᱢᱩᱞ ᱵᱚᱸᱜᱟ ᱠᱟᱱ ᱛᱟᱵᱚᱱᱟᱭ, ᱡᱟᱦᱮᱨ ᱛᱷᱟᱱ ᱠᱟᱱᱟ᱾ ᱡᱟᱦᱮᱨ ᱛᱷᱟᱱ ᱨᱮ ᱪᱮᱫ ᱵᱚᱱ ᱵᱚᱸᱜᱟᱜᱼᱟ? ᱥᱟᱨᱡᱚᱢ ᱫᱟᱨᱮ ᱵᱚᱱ ᱵᱚᱸᱜᱟᱜᱼᱟ᱾ ᱥᱟᱨᱡᱚᱢ ᱫᱟᱨᱮ ᱪᱮᱫ ᱠᱟᱱᱟ? ᱥᱚᱭᱚᱝ ᱥᱤᱥᱤᱨᱡᱟᱹᱣᱤᱡ ᱴᱷᱟᱹᱠᱩᱨ ᱠᱟᱱᱟᱭ, ᱱᱩᱭ ᱜᱮ ᱥᱟᱹᱨᱤ ᱥᱟᱨᱡᱚᱢ ᱠᱟᱱᱟᱭ᱾ ᱱᱩᱭᱟᱜ ᱡᱟᱦᱟᱸ ᱡᱮᱨ, ᱱᱚᱣᱟ ᱜᱮ ᱫᱷᱩᱲᱟᱹ ᱠᱟᱱᱟ᱾ ᱱᱩᱭᱟᱜ ᱡᱟᱦᱟᱸ ᱛᱤ, ᱚᱱᱟ ᱜᱮ ᱥᱟᱠᱟᱢ ᱠᱟᱱᱟ᱾ ᱱᱩᱭᱟᱜ ᱡᱟᱦᱟᱸ ᱵᱟᱦᱟ, ᱚᱱᱟ ᱜᱮ ᱵᱚᱸᱜᱟ ᱵᱟᱦᱟ ᱠᱟᱱᱟ᱾ ᱛᱟᱦᱞᱮ ᱥᱟᱹᱨᱤ ᱥᱟᱨᱡᱚᱢ ᱵᱩᱴᱟᱹ ᱨᱮ ᱟᱵᱚ ᱫᱷᱩᱲᱟᱹ ᱟᱛᱟᱨ ᱠᱟᱛᱮᱫ ᱵᱚᱱ ᱵᱚᱸᱜᱟ ᱵᱩᱨᱩᱭᱟ᱾ ᱱᱚᱣᱟ ᱫᱷᱩᱲᱟᱹ ᱛᱮᱦᱮᱧ ᱦᱤᱱᱫᱩ, ᱢᱩᱥᱞᱤᱢ, ᱤᱥᱟᱹᱭ ᱡᱚᱛᱚ ᱠᱚ ᱵᱚᱸᱜᱟᱭᱟ, ᱢᱮᱱᱠᱷᱟᱱ ᱥᱟᱨᱡᱚᱢ ᱫᱟᱨᱮ ᱠᱚ ᱵᱚᱸᱜᱟᱜᱼᱟ ᱚᱠᱚᱭ? ᱮᱠᱢᱟᱛᱨᱚ ᱡᱟᱦᱮᱨ ᱵᱚᱸᱜᱟ ᱥᱟᱱᱛᱟᱲ ᱠᱚ ᱟᱵᱚ ᱵᱚᱱ ᱵᱚᱸᱜᱟᱜᱼᱟ᱾ ᱛᱟᱦᱞᱮ ᱟᱵᱚᱣᱟᱜ ᱢᱤᱛᱷᱳᱞᱚᱡᱤ ᱚᱸᱰᱮ ᱥᱮᱱ ᱠᱟᱱᱟ, ᱚᱸᱰᱮ ᱢᱤᱛᱷᱳᱞᱚᱡᱤ ᱟᱵᱚ ᱴᱷᱮᱱ ᱫᱚ ᱵᱟᱝ ᱦᱮᱡ ᱟᱠᱟᱱᱟ᱾ ᱟᱵᱚᱨᱮᱱ ᱢᱟᱨᱟᱜ ᱯᱤᱧᱪᱟᱹᱨ ᱨᱩᱯ ᱨᱮ ᱥᱚᱭᱚᱝ ᱴᱷᱟᱹᱠᱩᱨ ᱢᱮᱱᱟᱭᱟ, ᱵᱚᱦᱚᱜ ᱨᱮᱵᱚᱱ ᱠᱚᱞ ᱜᱟᱹᱰᱩ ᱨᱮᱵᱚᱱ ᱫᱤᱯᱤᱞ ᱠᱟᱭᱟ᱾ ᱛᱮᱦᱮᱧ ᱱᱩᱠᱩ ᱨᱮᱱ, ᱟᱠᱚᱨᱮᱱ ᱠᱨᱤᱥᱱᱚ ᱵᱚᱦᱚᱜ ᱨᱮ ᱢᱮᱱᱟᱜᱼᱟ ᱢᱟᱨᱟᱜ ᱯᱤᱧᱪᱟᱹᱨ, ᱱᱩᱠᱩ ᱚᱱᱟ ᱢᱤᱛᱷᱳᱞᱚᱡᱤ ᱵᱟᱠᱚ ᱵᱟᱲᱟᱭᱟ᱾ ᱟᱵᱚ ᱛᱤᱨᱭᱳ ᱨᱩᱯ ᱨᱮ ᱴᱷᱟᱹᱠᱩᱨ ᱴᱷᱟᱹᱠᱨᱟᱹᱱ ᱢᱮᱱᱟᱜ ᱠᱤᱱᱟ, ᱡᱚᱲ ᱛᱤᱨᱭᱳ, ᱵᱟᱵᱟ ᱛᱤᱨᱭᱳ, ᱟᱭᱳ ᱨᱩᱯ ᱨᱮ, ᱟᱭᱳ ᱛᱤᱨᱭᱳ᱾ ᱛᱟᱦᱞᱮ ᱩᱱᱠᱩ ᱠᱨᱤᱥᱱᱚ ᱛᱤᱨᱭᱳ ᱛᱤᱨᱭᱳ ᱢᱮᱱᱟᱜᱼᱟ, ᱩᱱᱠᱩ ᱵᱟᱠᱚ ᱵᱟᱲᱟᱭᱟ ᱛᱤᱨᱭᱳ ᱨᱮᱱᱟᱜ ᱢᱤᱛᱷᱳᱞᱚᱡᱤ ᱪᱮᱫ ᱠᱟᱱᱟ᱾ ᱟᱵᱚᱣᱟᱜ ᱛᱤᱨᱭᱳ ᱦᱩᱭᱩᱜ ᱠᱟᱱᱟ ᱢᱟᱹᱱᱢᱤᱭᱟᱜ ᱦᱚᱲᱢᱚ ᱜᱮ ᱛᱤᱨᱭᱳ ᱠᱟᱱᱟ᱾ ᱢᱟᱹᱱᱢᱤᱭᱟᱜ ᱦᱚᱲᱢᱚ ᱨᱮ ᱛᱤᱨᱭᱳ ᱵᱟᱨᱟᱠ ᱜᱮ ᱱᱚᱝᱠᱟ ᱮᱭᱟᱭ ᱜᱚᱴᱟᱝ ᱵᱷᱩᱜᱟᱹᱜ ᱢᱮᱱᱟᱜᱼᱟ᱾ ᱢᱚᱪᱟ ᱢᱤᱫᱴᱟᱝ ᱵᱷᱩᱜᱟᱹᱜ, ᱢᱩ ᱵᱟᱨᱭᱟ ᱯᱮᱭᱟ, ᱞᱩᱛᱩᱨ ᱵᱟᱨᱭᱟ ᱢᱚᱬᱮ ᱜᱚᱴᱟᱝ, ᱫᱟᱜ ᱥᱮᱫ ᱡᱚᱝ ᱦᱚᱨ ᱟᱨ ᱨᱟᱪᱟ ᱥᱮᱫ ᱡᱚᱝ, ᱱᱚᱜᱼᱚᱭ ᱥᱟᱛᱴᱤ ᱵᱷᱩᱜᱟᱹᱜ, ᱛᱤᱨᱭᱳ ᱨᱮ ᱥᱟᱛᱴᱤ ᱵᱷᱩᱜᱟᱹᱜ ᱢᱮᱱᱟᱜᱼᱟ᱾ ᱱᱚᱣᱟ ᱴᱷᱟᱹᱠᱩᱨ ᱥᱚᱭᱚᱝ ᱮᱸᱜᱟ ᱠᱷᱚᱞ ᱟᱹᱰᱭᱟᱹ ᱠᱷᱚᱞ ᱛᱮ ᱡᱚᱲ ᱛᱤᱨᱭᱳ ᱵᱟᱨᱟᱠ ᱮ ᱭᱩ ᱟᱨ ᱵᱟᱵᱟᱭ ᱠᱩᱸᱫᱟᱹᱣ ᱠᱟᱫᱟ᱾ ᱥᱛᱨᱤ ᱠᱷᱚᱞ, ᱟᱵᱚ ᱟᱹᱰᱭᱟᱹ ᱠᱷᱚᱞ, ᱮᱸᱜᱟ ᱠᱷᱚᱞ, ᱱᱚᱣᱟ ᱡᱚᱲ ᱠᱟᱛᱮ ᱨᱟᱦᱟ ᱟᱹᱲᱛᱤᱜ ᱠᱟᱱᱟ᱾ ᱟᱵᱚ ᱱᱚᱝᱠᱟ ᱢᱚᱧᱪᱚᱯᱩᱨᱤ ᱨᱮ ᱱᱚᱣᱟ ᱢᱟᱹᱱᱢᱤᱭᱟᱜ ᱦᱚᱲᱢᱚ ᱟᱹᱛᱤᱧ ᱠᱟᱛᱮᱫ ᱜᱮ ᱛᱤᱨᱭᱳ ᱛᱮ ᱟᱥᱮᱱᱮ ᱠᱟᱱᱟ, ᱵᱟᱱᱟᱢ ᱛᱮ ᱟᱥᱮᱱᱮ ᱠᱟᱱᱟ, ᱦᱩᱫᱩᱲ ᱛᱤᱨᱭᱳ ᱛᱮ ᱚᱨᱚᱝ ᱵᱚᱱ ᱵᱟᱹᱜᱤ ᱠᱮᱫᱟ᱾ ᱫᱤᱠᱩ ᱩᱰᱩᱠ ᱮᱫᱟ ᱠᱮᱥᱤᱭᱳ ᱵᱮᱱᱰ, ᱟᱨ ᱵᱟ ᱚᱱᱟ ᱠᱚᱵᱚᱱ ᱵᱟᱡᱟᱣ ᱮᱫᱟ, ᱚᱨᱜᱮᱱ ᱵᱚᱱ ᱵᱟᱡᱟᱣ ᱮᱫᱟ᱾ ᱱᱚᱣᱟ ᱛᱮᱫᱚ ᱥᱚᱢᱟᱡᱽ ᱢᱩᱪᱟᱹᱫᱚᱜ ᱛᱟᱵᱚᱱᱟ᱾ ᱟᱵᱚ ᱫᱮ ᱫᱟᱸᱥᱟᱭ ᱵᱚᱱ ᱥᱮᱨᱮᱧ ᱢᱟ, ᱫᱟᱸᱥᱟᱭ ᱵᱚᱱ ᱮᱱᱮᱡ ᱢᱟ, ᱮᱠᱮᱱ ᱠᱟᱸᱥᱟ ᱛᱤᱨᱭᱳ ᱵᱟᱱᱟᱢ ᱛᱮᱜᱮ, ᱠᱟᱸᱥᱟ ᱯᱤᱛᱚᱞ ᱛᱮᱜᱮ, ᱵᱷᱩᱣᱟᱹᱝ ᱛᱮᱜᱮ ᱫᱤᱥᱚᱢ ᱛᱟᱨ ᱛᱷᱟᱨᱟᱜᱼᱟ᱾ ᱟᱨ ᱱᱚᱣᱟ ᱥᱮᱨᱮᱧ ᱨᱮᱜᱮ ᱵᱚᱸᱜᱟ ᱠᱚ ᱟᱬᱜᱚᱱᱟ, ᱮᱴᱟᱜ ᱥᱮᱨᱮᱧ ᱫᱷᱟᱹᱨᱛᱤ ᱨᱮ ᱪᱮᱫ ᱛᱮ ᱵᱚᱸᱜᱟ ᱵᱟᱠᱚ ᱟᱬᱜᱚᱱᱟ, ᱫᱤᱠᱩ ᱯᱩᱥᱤ ᱪᱤᱞᱤ ᱦᱚᱸ ᱵᱟᱠᱚ ᱟᱬᱜᱚᱱᱟ᱾ ᱱᱚᱜᱼᱚ ᱱᱚᱣᱟ ᱦᱩᱭᱩᱜ ᱠᱟᱱᱟ ᱫᱟᱸᱥᱟᱭ ᱨᱮᱱᱟᱜ ᱥᱟᱸᱫᱮᱥ᱾ ᱟᱵᱚ ᱥᱟᱱᱟᱢ ᱦᱚᱲ ᱵᱚᱱ ᱫᱟᱸᱥᱟᱭᱚᱜ ᱢᱟ, ᱟᱨ ᱢᱚᱧᱪᱚᱯᱩᱨᱤ ᱨᱮ ᱟᱵᱚ ᱵᱟᱧᱪᱟᱣ ᱵᱚᱱ ᱛᱟᱦᱮᱱᱟ᱾ ᱟᱭᱢᱟ ᱥᱟᱨᱦᱟᱣ ᱜᱚᱝᱠᱮ, ᱱᱚᱣᱟ ᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱮᱱᱠᱷᱟᱱ ᱫᱟᱸᱥᱟᱭ ᱨᱮᱱᱟᱜ ᱡᱟᱦᱟᱸ ᱠᱟᱹᱦᱱᱤ, ᱚᱱᱟ ᱵᱚᱱ ᱵᱟᱲᱟᱭ ᱠᱮᱫᱟ, ᱫᱟᱸᱥᱟᱭ ᱪᱮᱫᱟᱜ ᱢᱟᱱᱟᱣ ᱞᱟᱹᱠᱛᱤ ᱠᱟᱱ ᱛᱟᱵᱚᱱᱟ, ᱚᱱᱟ ᱦᱚᱸᱵᱚᱱ ᱵᱟᱲᱟᱭ ᱠᱮᱫᱟ᱾ ᱟᱨ ᱦᱟᱯᱮᱱ ᱫᱤᱱ ᱨᱮ ᱟᱨᱦᱚᱸ ᱡᱟᱦᱟᱱᱟᱜ ᱥᱟᱛᱟᱢ ᱠᱚ ᱤᱫᱤ ᱠᱟᱛᱮ ᱚᱵᱚᱥᱥᱳᱭ ᱦᱟᱸᱜ ᱜᱚᱝᱠᱮ ᱟᱹᱵᱤᱱ ᱞᱤᱧ ᱫᱩ ᱫᱮᱞᱟ ᱵᱤᱱᱟ, ᱥᱮᱴᱮᱨ ᱵᱤᱱ ᱛᱟᱦᱮᱱᱟ᱾ ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾